ᱥᱟᱱᱟᱢ ᱠᱚᱜᱮ ᱟᱵᱚᱣᱟᱜ ᱱᱚᱣᱟ ᱜᱟᱛᱮ ᱜᱟᱫᱮᱞ ᱠᱳᱪᱤᱝ ᱥᱮᱱᱴᱟᱨ ᱨᱮ ᱢᱟ ᱮᱱᱠᱷᱟᱱ ᱥᱟᱱᱟᱢ ᱠᱚᱜᱮ ᱥᱟᱹᱜᱩᱱ ᱫᱟᱨᱟᱢ ᱟᱨ ᱥᱟᱶᱛᱮ ᱥᱟᱹᱜᱩᱱ ᱥᱤᱸᱜᱟᱹᱲ᱾ ᱛᱚ ᱪᱚᱞᱚ ᱛᱮᱦᱮᱧᱟᱜ ᱠᱞᱟᱥ ᱫᱚᱵᱚᱱ ᱮᱛᱚᱦᱚᱵ ᱞᱮᱜᱮ᱾ ᱥᱩᱨᱩᱭᱟᱵᱚᱱ ᱛᱮᱦᱮᱧ ᱫᱚ ᱥᱤᱢᱯᱤᱞ ᱤᱱᱴᱟᱨᱮᱥᱴ, ᱢᱮᱱᱫᱚ ᱥᱚᱨᱚᱞ ᱥᱩᱫ᱾ ᱧᱩᱛᱩᱢ ᱨᱮ ᱡᱮᱢᱚᱱ ᱯᱨᱚᱛᱷᱚᱢ ᱨᱮᱜᱮ ᱢᱮᱱᱟᱜ ᱟᱠᱟᱫᱟ ᱥᱚᱨᱚᱞ, ᱛᱟᱦᱞᱮ ᱱᱚᱣᱟ ᱦᱚᱸ ᱟᱹᱰᱤ ᱥᱚᱨᱚᱞ ᱫᱚ ᱥᱚᱨᱚᱞ ᱪᱮᱯᱴᱟᱨ ᱠᱟᱱ ᱜᱮᱭᱟ, ᱟᱹᱰᱤ ᱥᱚᱦᱚᱡ ᱪᱮᱯᱴᱟᱨ ᱠᱟᱱᱟ᱾ ᱟᱨ ᱡᱚᱛᱚ ᱜᱮᱵᱚᱱ ᱠᱞᱟᱥ 9, 10 ᱠᱚᱨᱮ ᱵᱚᱱ ᱯᱟᱲᱦᱟᱣ ᱵᱟᱲᱟ ᱟᱠᱟᱱ ᱜᱮᱭᱟ ᱡᱮ ᱢᱤᱫᱴᱮᱱ ᱜᱮ ᱯᱷᱚᱨᱢᱩᱞᱟ ᱵᱚᱱ ᱵᱟᱲᱟᱭ ᱟᱠᱟᱫ ᱛᱟᱦᱮᱱᱟ ᱡᱮ ᱥᱩᱫ ᱥᱚᱢᱟᱱ, ᱢᱟᱱᱮ ᱥᱩᱫ ᱤᱱᱴᱟᱨᱮᱥᱴ, ᱱᱚᱣᱟ ᱫᱚ I ᱛᱮᱵᱚᱱ ᱰᱤᱱᱳᱴ ᱛᱟᱦᱮᱱᱟ, ᱥᱩᱫ ᱥᱚᱢᱟᱱ PTR ᱵᱟᱭ 100᱾ ᱛᱟᱦᱚᱞᱮ ᱠᱷᱟᱱ ᱫᱚ ᱡᱮᱦᱮᱛᱩ ᱢᱤᱫᱴᱮᱱ ᱜᱮ ᱯᱷᱚᱨᱢᱩᱞᱟ ᱢᱮᱱᱟᱜ ᱟᱠᱟᱫᱟ, ᱛᱟᱦᱚᱞᱮ ᱠᱷᱟᱱ ᱫᱚ ᱠᱳᱪᱤᱝ ᱠᱞᱟᱥ ᱨᱮᱱᱟᱜ ᱠᱤᱝᱵᱟ ᱠᱞᱟᱥ ᱨᱮᱱᱟᱜ ᱠᱳᱱᱳ ᱫᱚᱨᱠᱟᱨ ᱜᱮ ᱵᱟᱝ᱾ ᱤᱱᱠᱟ ᱫᱚ ᱵᱟᱝ ᱠᱟᱱᱟ, ᱡᱚᱫᱤᱭᱳ ᱢᱟᱱᱮ ᱪᱮᱫᱟᱜ ᱥᱮ ᱱᱚᱰᱮ ᱫᱚᱵᱚᱱ ᱥᱮᱬᱟᱭᱟ ᱡᱮ ᱪᱤᱠᱟ ᱠᱟᱛᱮ ᱡᱮ ᱠᱳᱱᱳ ᱠᱚᱢᱯᱤᱴᱤᱴᱤᱵᱷ ᱮᱠᱡᱟᱢ ᱨᱮ ᱪᱤᱠᱟ ᱠᱟᱛᱮ ᱥᱚᱢᱚᱭ ᱢᱟᱱᱮ ᱠᱚᱢ ᱥᱚᱢᱚᱭ ᱛᱮᱵᱚᱱ ᱠᱚᱨᱟᱣᱟ᱾ ᱛᱚᱵᱮ ᱠᱷᱟᱱ ᱟᱪᱪᱷᱟ, ᱱᱚᱰᱮ ᱡᱟᱦᱟᱸ P ᱢᱮᱱᱟᱜ ᱟᱠᱟᱫᱟ, P ᱢᱮᱱᱛᱮ ᱫᱚ ᱯᱨᱤᱱᱥᱤᱯᱟᱞ, ᱡᱟᱦᱟᱸ ᱫᱚᱵᱚᱱ ᱢᱮᱛᱟᱜ ᱠᱟᱱᱟ ᱟᱥᱚᱞ᱾ ᱯᱨᱤᱱᱥᱤᱯᱟᱞ ᱢᱮᱱᱛᱮ ᱫᱚ ᱟᱥᱚᱞ, ᱟᱨ T ᱫᱚ ᱦᱩᱭᱩᱜ ᱠᱟᱱᱟ ᱴᱟᱭᱤᱢ, ᱵᱟ ᱱᱚᱣᱟ ᱫᱚᱵᱚᱱ ᱢᱮᱛᱟᱜ ᱠᱟᱱᱟ ᱥᱚᱢᱚᱭ, ᱟᱨ R ᱫᱚ ᱦᱩᱭᱩᱜ ᱠᱟᱱᱟ ᱨᱮᱴ, ᱢᱟᱱᱮ ᱱᱚᱣᱟ ᱫᱚ ᱦᱩᱭᱩᱜ ᱠᱟᱱᱟ ᱥᱩᱫᱮᱨ ᱦᱟᱨ᱾ ᱛᱟᱦᱚᱞᱮ ᱪᱮᱫ ᱞᱮᱠᱟ ᱠᱟᱛᱮ ᱵᱚᱱ ᱱᱚᱣᱟ ᱥᱤᱢᱯᱤᱞ ᱤᱱᱴᱟᱨᱮᱥᱴ ᱠᱤᱝᱵᱟ ᱥᱚᱨᱚᱞ ᱥᱩᱫ ᱨᱮᱱᱟᱜ ᱚᱝᱠᱚ ᱢᱟᱱᱮ ᱪᱮᱫ ᱞᱮᱠᱟ ᱵᱚᱱ ᱠᱚᱨᱟᱣ ᱞᱮᱠᱷᱟᱱ ᱟᱹᱰᱤ ᱥᱚᱦᱚᱡ ᱛᱮᱵᱚᱱ ᱠᱚᱨᱟᱣᱟ ᱠᱤᱝᱵᱟ ᱠᱚᱢ ᱥᱚᱢᱚᱭ ᱛᱮ ᱪᱮᱫ ᱞᱮᱠᱟᱛᱮ ᱮᱱᱥᱟᱨ ᱵᱚᱱ ᱩᱰᱩᱠᱟ, ᱚᱱᱟ ᱜᱮᱵᱚᱱ ᱥᱮᱬᱟᱭᱟ᱾ ᱪᱚᱞᱚ, ᱛᱟᱦᱚᱞᱮ ᱠᱷᱟᱱ ᱫᱚ ᱠᱚᱥᱪᱮᱱ ᱨᱮᱵᱚᱱ ᱦᱮᱡ ᱞᱮᱱ ᱜᱮ᱾ ᱯᱨᱚᱛᱷᱚᱢ ᱠᱚᱥᱪᱮᱱ ᱨᱮ ᱢᱮᱱᱟᱜ ᱟᱠᱟᱫᱟ ᱡᱮ 300 টাকার 10% হারে 5 বছরের সুদ কত? ᱪᱮᱫ ᱢᱮᱱᱫᱟᱭ? 300 ᱴᱟᱠᱟᱨ ᱛᱟᱦᱚᱞᱮ ᱱᱚᱣᱟ ᱡᱩᱫᱤ ᱵᱚᱱ ᱠᱚᱨᱟᱣᱟ ᱯᱷᱚᱨᱢᱩᱞᱟ ᱛᱮ, ᱱᱚᱣᱟ ᱫᱚ P ᱢᱟᱱᱮ ᱟᱥᱚᱞ ᱦᱩᱭᱩᱜ ᱠᱟᱱᱟ ᱛᱤᱱᱟᱹᱜ? ᱟᱥᱚᱞ ᱦᱩᱭᱩᱜ ᱠᱟᱱᱟ 300 ᱴᱟᱠᱟ᱾ ᱥᱩᱫᱮᱨ ᱦᱟᱨ ᱢᱟᱱᱮ R ᱢᱮᱱᱟᱜ ᱟᱠᱟᱫᱟ 10%, ᱟᱨ ᱥᱚᱢᱚᱭ T ᱢᱮᱱᱟᱜ ᱟᱠᱟᱫᱟ 5 ᱵᱚᱪᱷᱚᱨ᱾ ᱛᱟᱦᱚᱞᱮ ᱪᱮᱫ ᱢᱮᱱᱫᱟᱭ? ᱥᱩᱫ ᱠᱚᱛᱚ? ᱛᱟᱦᱚᱞᱮ ᱥᱩᱫ ᱥᱚᱢᱟᱱ, ᱥᱩᱫ ᱥᱚᱢᱟᱱ ᱪᱮᱫ ᱵᱚᱱ ᱵᱟᱲᱟᱭᱟ? ᱡᱮ PTR by 100, ᱢᱟᱱᱮ P ᱦᱩᱭᱩᱜ ᱠᱟᱱᱟ 300, ᱥᱩᱫ ᱥᱚᱢᱟᱱ ᱪᱮᱫ ᱵᱚᱱ ᱵᱟᱲᱟᱭᱟ? PTR by 100᱾ ᱛᱟᱦᱚᱞᱮ ᱠᱷᱟᱱ ᱫᱚ ᱥᱩᱫ ᱦᱩᱭᱩᱜ ᱠᱟᱱᱟ, ᱟᱥᱚᱞ ᱦᱩᱭᱩᱜ ᱠᱟᱱᱟ ᱛᱤᱱᱟᱹᱜ? 300᱾ T ᱢᱟᱱᱮ ᱢᱮᱱᱟᱜ ᱟᱠᱟᱫᱟ 5 ᱵᱚᱪᱷᱚᱨ, ᱟᱨ R ᱢᱮᱱᱟᱜ ᱟᱠᱟᱫᱟ 10 ᱵᱟᱭ 100᱾ ᱛᱟᱦᱚᱞᱮ ᱱᱚᱣᱟ ᱡᱩᱫᱤ ᱵᱚᱱ ᱠᱟᱴᱟᱠᱟᱴᱤᱭᱟ, ᱛᱟᱦᱚᱞᱮ ᱥᱩᱫ ᱵᱚᱱ ᱩᱰᱩᱠ ᱫᱟᱲᱮᱭᱟᱜᱼᱟ᱾ ᱛᱟᱦᱚᱞᱮ ᱛᱤᱱᱟᱹᱜ ᱦᱩᱭᱩᱜ ᱠᱟᱱᱟ? 3 5 15, ᱢᱟᱱᱮ 150 ᱴᱟᱠᱟ᱾ ᱱᱤᱝᱠᱟ ᱵᱟᱝ ᱠᱚᱨᱟᱣ ᱠᱟᱛᱮ ᱡᱩᱫᱤ ᱰᱟᱭᱨᱮᱠᱴ ᱵᱚᱱ ᱠᱚᱨᱟᱣᱟ, ᱱᱚᱜᱼᱚᱭ ᱞᱟᱝ ᱡᱮ R by 100, ᱱᱚᱣᱟ ᱫᱚ ᱪᱮᱫ ᱠᱷᱟᱹᱛᱤᱨ ᱦᱤᱡᱩᱜ ᱛᱟᱦᱮᱱᱟ? ᱱᱚᱜᱼᱚᱭ ᱱᱚᱣᱟ ᱯᱟᱨᱥᱮᱱᱴᱮᱡᱽ ᱡᱮᱦᱮᱛᱩ ᱢᱮᱱᱟᱜ ᱟᱠᱟᱫᱟ, ᱥᱩᱫᱮᱨ ᱦᱟᱨ, ᱡᱮᱢᱚᱱ PTR ᱱᱤᱱᱟᱹᱜ ᱯᱟᱨᱥᱮᱱᱴ, ᱚᱱᱟ ᱯᱟᱨᱥᱮᱱᱴᱮᱡᱽ ᱠᱷᱟᱹᱛᱤᱨ ᱜᱮ ᱞᱟᱛᱟᱨ ᱨᱮᱫᱚ 100 ᱦᱤᱡᱩᱜ ᱛᱟᱦᱮᱱᱟ᱾ ᱛᱟᱦᱞᱮ ᱡᱮᱦᱮᱛᱩ ᱵᱚᱱ ᱵᱟᱲᱟᱭ ᱜᱮᱭᱟ, ᱚᱱᱟ ᱯᱟᱨᱥᱮᱱᱴᱮᱡᱽ ᱪᱮᱯᱴᱟᱨ ᱵᱚᱱ ᱪᱮᱫ ᱟᱠᱟᱫᱟ ᱡᱮ ᱯᱟᱨᱥᱮᱱᱴᱮᱡᱽ ᱠᱷᱚᱱᱟᱜ ᱵᱷᱚᱜᱽᱱᱟᱝᱥᱚ ᱨᱮ ᱟᱹᱜᱩ ᱠᱷᱟᱹᱛᱤᱨ ᱫᱚ ᱱᱚᱜᱼᱚᱭ ᱡᱮ ᱯᱟᱨᱥᱮᱱᱴᱮᱡᱽ, ᱱᱚᱣᱟ ᱯᱟᱨᱥᱮᱱᱴᱮᱡᱽ ᱵᱚᱫᱚᱞ ᱛᱮ ᱞᱟᱛᱟᱨ ᱪᱮᱫ ᱵᱚᱱ ᱚᱞ ᱛᱟᱦᱮᱱᱟ? ᱞᱟᱛᱟᱨ 100 ᱵᱚᱱ ᱚᱞ ᱛᱟᱦᱮᱱᱟ᱾ ᱟᱪᱪᱷᱟ, ᱱᱚᱣᱟ ᱫᱚ ᱡᱩᱫᱤ ᱥᱚᱦᱚᱡ ᱛᱮᱵᱚᱱ ᱠᱚᱨᱟᱣᱟ, ᱛᱟᱦᱚᱞᱮ ᱠᱷᱟᱱ ᱫᱚ ᱪᱮᱫ ᱞᱮᱠᱟ ᱵᱚᱱ ᱠᱚᱨᱟᱣ ᱫᱟᱲᱮᱭᱟᱜ ᱠᱮᱭᱟ? ᱛᱟᱦᱚᱞᱮ ᱱᱚᱜᱼᱚᱭ ᱞᱟᱝ ᱡᱮ 5 ᱵᱚᱪᱷᱚᱨ ᱨᱮ 10% ᱠᱟᱛᱮ ᱡᱩᱫᱤ ᱧᱟᱢᱟᱭ, 5 ᱵᱚᱪᱷᱚᱨ ᱨᱮ ᱡᱩᱫᱤ 10% ᱠᱟᱛᱮ ᱧᱟᱢᱟᱭ, ᱛᱟᱦᱚᱞᱮ ᱛᱤᱱᱟᱹᱜ ᱯᱟᱨᱥᱮᱱᱴ ᱦᱩᱭᱩᱜ ᱛᱟᱭᱟ ᱢᱩᱞᱫᱷᱚᱱ? 5% ᱱᱟ, 10% ᱠᱟᱛᱮ ᱡᱩᱫᱤ 5 ᱵᱚᱪᱷᱚᱨ ᱨᱮ ᱧᱟᱢᱟ, ᱛᱟᱦᱚᱞᱮ 5 10ᱮ 50% ᱥᱩᱫᱮ ᱧᱟᱢᱟ᱾ ᱛᱟᱦᱚᱞᱮ 50% ᱥᱩᱫ, ᱟᱪᱪᱷᱟ, 50% ᱡᱩᱫᱤ ᱟᱵᱚ ᱱᱚᱣᱟ ᱫᱚ ᱵᱷᱚᱜᱽᱱᱟᱝᱥᱚ ᱨᱮᱵᱚᱱ ᱟᱹᱜᱩᱭᱟ, ᱛᱟᱦᱚᱞᱮ 50% ᱢᱟᱱᱮ ᱪᱮᱫ ᱵᱚᱱ ᱵᱟᱲᱟᱭᱟ? 1 ᱵᱟᱭ 2᱾ 50% ᱦᱩᱭᱩᱜ ᱠᱟᱱᱟ 1/2᱾ ᱛᱟᱦᱞᱮ ᱢᱩᱞᱫᱷᱚᱱ ᱡᱩᱫᱤ 2 ᱦᱩᱭᱩᱜᱼᱟ, ᱢᱩᱞᱫᱷᱚᱱ ᱡᱩᱫᱤ 2 ᱤᱭᱩᱱᱤᱴ ᱦᱩᱭᱩᱜᱼᱟ, ᱛᱟᱦᱞᱮ 2 ᱨᱮᱱᱟᱜ 50% ᱦᱩᱭᱩᱜ ᱠᱟᱱᱟ 1 ᱴᱟᱠᱟ ᱥᱩᱫ ᱮ ᱧᱟᱢᱟ᱾ ᱛᱟᱦᱞᱮ 2 ᱤᱭᱩᱱᱤᱴ ᱡᱩᱫᱤ ᱢᱩᱞᱫᱷᱚᱱ ᱦᱩᱭᱩᱜᱼᱟ, ᱛᱟᱦᱞᱮ 2 ᱨᱮᱱᱟᱜ 50% ᱢᱟᱱᱮ 1 ᱴᱟᱠᱟ ᱨᱮᱱᱟᱜ ᱥᱩᱫ ᱮ ᱧᱟᱢᱟ᱾ ᱛᱟᱦᱞᱮ ᱱᱚᱰᱮ ᱢᱩᱞᱫᱷᱚᱱ ᱡᱟᱭᱜᱟ ᱨᱮ ᱛᱤᱱᱟᱹᱜ ᱮᱢ ᱢᱮᱱᱟᱜ ᱟᱠᱟᱫᱟ? 2 ᱤᱭᱩᱱᱤᱴ ᱡᱟᱭᱜᱟ ᱨᱮ ᱢᱩᱞᱫᱷᱚᱱ ᱧᱮᱞ ᱛᱟᱵᱚᱱ ᱯᱮ, ᱱᱚᱰᱮ ᱛᱤᱱᱟᱹᱜ ᱮᱢ ᱢᱮᱱᱟᱜ ᱟᱠᱟᱫᱟ? 300 ᱴᱟᱠᱟ᱾ ᱛᱟᱦᱞᱮ 2 ᱤᱭᱩᱱᱤᱴ ᱦᱩᱭᱩᱜ ᱠᱟᱱᱟ 300 ᱴᱟᱠᱟ᱾ ᱛᱟᱦᱞᱮ 1 1 ᱤᱭᱩᱱᱤᱴ ᱛᱤᱱᱟᱹᱜ ᱦᱩᱭᱩᱜᱼᱟ? 1 1 ᱤᱭᱩᱱᱤᱴ, ᱛᱟᱦᱞᱮ 2 ᱤᱭᱩᱱᱤᱴ ᱡᱩᱫᱤ 300 ᱴᱟᱠᱟ ᱦᱩᱭᱩᱜᱼᱟ, ᱛᱟᱦᱞᱮ 1 ᱤᱭᱩᱱᱤᱴ ᱦᱩᱭᱩᱜ ᱛᱟᱵᱚᱱᱟ ᱛᱤᱱᱟᱹᱜ? 2 ᱤᱭᱩᱱᱤᱴ ᱡᱩᱫᱤ 300 ᱦᱩᱭᱩᱜᱼᱟ, ᱛᱟᱦᱞᱮ 1 ᱤᱭᱩᱱᱤᱴ ᱛᱤᱱᱟᱹᱜ ᱦᱩᱭᱩᱜᱼᱟ? 300 ᱵᱟᱭ 2, ᱢᱟᱱᱮ 150᱾ ᱛᱟᱦᱞᱮ ᱥᱩᱫ ᱛᱤᱱᱟᱹᱜ ᱮ ᱧᱟᱢ ᱮᱫᱟ? ᱥᱩᱫ ᱦᱩᱭᱩᱜ ᱠᱟᱱᱟ 1 ᱤᱭᱩᱱᱤᱴ, 1 ᱤᱭᱩᱱᱤᱴ ᱦᱩᱭᱩᱜ ᱠᱟᱱᱟ 150 ᱴᱟᱠᱟ᱾ ᱵᱩᱡᱷᱟᱹᱣ ᱧᱟᱢ ᱠᱮᱫᱟ ᱯᱮ ᱥᱮ ᱵᱟᱝ? ᱱᱟᱥᱮᱱᱟᱜ ᱵᱚᱱ ᱞᱟᱹᱭ ᱢᱟᱵᱚᱱ᱾ ᱦᱳᱭ ᱜᱚᱝᱠᱮ, ᱵᱩᱡᱷᱟᱹᱣ ᱠᱟᱱᱟ᱾ ᱴᱷᱤᱠ ᱜᱮᱭᱟ᱾ ᱟᱪᱪᱷᱟ, ᱱᱮᱠᱥᱴ ᱠᱚᱥᱪᱮᱱ ᱵᱚᱱ ᱧᱮᱞ ᱢᱟ᱾ ᱥᱮᱠᱮᱱᱰ ᱠᱚᱥᱪᱮᱱ ᱢᱮᱱᱫᱟᱭ, 100 টাকা 3 বছরের সুদ 36 টাকা হলে সুদের হার কত? ᱛᱟᱦᱞᱮ ᱱᱚᱣᱟ ᱡᱩᱫᱤ ᱵᱚᱱ ᱠᱚᱨᱟᱣᱟ, ᱟᱥᱚᱞ ᱥᱚᱢᱟᱱ ᱛᱤᱱᱟᱹᱜ ᱢᱮᱱᱟᱜ ᱟᱠᱟᱫᱟ? 100 ᱴᱟᱠᱟ ᱢᱮᱱᱟᱜ ᱟᱠᱟᱫᱟ᱾ ᱥᱚᱢᱚᱭ ᱛᱤᱱᱟᱹᱜ ᱢᱮᱱᱟᱜ ᱟᱠᱟᱫᱟ? 3 ᱵᱚᱪᱷᱚᱨ᱾ ᱟᱨ ᱪᱮᱫ ᱢᱮᱱᱫᱟᱭ? ᱥᱩᱫ ᱢᱮᱱᱟᱜ ᱟᱠᱟᱫᱟ, ᱢᱟᱱᱮ ᱱᱚᱣᱟ ᱥᱚᱨᱚᱞ ᱥᱩᱫ, ᱥᱩᱫ ᱢᱮᱱᱟᱜ ᱟᱠᱟᱫᱟ ᱛᱤᱱᱟᱹᱜ? 36 ᱴᱟᱠᱟ᱾ ᱛᱟᱦᱚᱞᱮ ᱢᱮᱱᱫᱟᱭ সুদের হার কত? ᱱᱚᱣᱟ ᱡᱩᱫᱤ ᱯᱷᱚᱨᱢᱩᱞᱟ ᱛᱮᱵᱚᱱ ᱠᱚᱨᱟᱣᱟ, ᱛᱟᱦᱞᱮ ᱪᱮᱫ ᱵᱚᱱ ᱵᱟᱲᱟᱭᱟ? ᱥᱩᱫ ᱥᱚᱢᱟᱱ, ᱢᱟᱱᱮ ᱥᱩᱫ ᱥᱚᱢᱟᱱ ᱢᱟᱱᱮ ᱛᱤᱱᱟᱹᱜ ᱠᱟᱱᱟ? 36 ᱴᱟᱠᱟ ᱥᱚᱢᱟᱱ, ᱟᱪᱪᱷᱟ, ᱚᱞ ᱞᱤᱫᱟᱹᱧ ᱯᱨᱚᱛᱷᱚᱢ ᱨᱮᱜᱮ, ᱥᱩᱫ ᱥᱚᱢᱟᱱ ᱪᱮᱫ ᱵᱚᱱ ᱵᱟᱲᱟᱭᱟ? ᱡᱮ PTR ᱵᱟᱭ 100᱾ ᱛᱟᱦᱚᱞᱮ ᱥᱩᱫ ᱛᱤᱱᱟᱹᱜ ᱢᱮᱱᱟᱜ ᱟᱠᱟᱫᱟ? 36 ᱴᱟᱠᱟ᱾ P ᱢᱮᱱᱟᱜ ᱟᱠᱟᱫᱟ 100 ᱴᱟᱠᱟ, T ᱢᱮᱱᱟᱜ ᱟᱠᱟᱫᱟ 3 ᱵᱚᱪᱷᱚᱨ, ᱟᱨ ᱪᱮᱫ ᱠᱷᱚᱡ ᱠᱟᱱᱟ? R, ᱢᱟᱱᱮ R ᱠᱷᱚᱡ ᱠᱟᱱᱟ, ᱟᱨ ᱞᱟᱛᱟᱨ ᱨᱮ ᱛᱤᱱᱟᱹᱜ ᱢᱮᱱᱟᱜ ᱟᱠᱟᱫᱟ? 100᱾ ᱛᱟᱦᱚᱞᱮ ᱱᱚᱣᱟ ᱡᱩᱫᱤ ᱵᱚᱱ ᱠᱟᱴᱟᱠᱟᱴᱤᱭᱟ, ᱛᱟᱦᱞᱮ 100 ᱫᱤᱭᱮ 100 ᱠᱮᱱᱥᱮᱞ, ᱛᱟᱦᱞᱮ 3 ᱫᱤᱭᱮ 3, 12, 36᱾ ᱛᱟᱦᱞᱮ R ᱥᱚᱢᱟᱱ ᱛᱤᱱᱟᱹᱜ ᱦᱩᱭᱩᱜ ᱠᱟᱱᱟ? R ᱥᱚᱢᱟᱱ ᱦᱩᱭᱩᱜ ᱠᱟᱱ ᱛᱟᱵᱚᱱᱟ 12%᱾ ᱱᱚᱣᱟ ᱫᱚ ᱡᱩᱫᱤ ᱟᱵᱚ ᱯᱷᱚᱨᱢᱩᱞᱟ ᱛᱮᱵᱚᱱ ᱠᱚᱨᱟᱣᱟ, ᱛᱟᱦᱞᱮ ᱠᱷᱟᱱ ᱫᱚ ᱱᱤᱝᱠᱟ ᱵᱚᱱ ᱠᱚᱨᱟᱣ ᱫᱟᱲᱮᱭᱟᱜᱼᱟ᱾ ᱟᱪᱪᱷᱟ, ᱱᱟᱥᱮᱱᱟᱜ ᱡᱩᱫᱤ ᱵᱚᱱ ᱥᱚᱨᱴᱠᱟᱴ ᱵᱚᱱ ᱠᱷᱚᱡᱚᱜᱼᱟ, ᱛᱟᱦᱞᱮ ᱵᱚᱱ ᱪᱮᱫ ᱞᱮᱠᱟ ᱵᱚᱱ ᱠᱚᱨᱟᱣ ᱫᱟᱲᱮᱭᱟᱜ ᱠᱮᱭᱟ? ᱡᱮ 36 ᱴᱟᱠᱟ ᱥᱩᱫ ᱮ ᱧᱟᱢ ᱠᱟᱫᱟ ᱛᱤᱱᱟᱹᱜ ᱨᱮ? 3 ᱵᱚᱪᱷᱚᱨ ᱨᱮ᱾ 36 ᱴᱟᱠᱟ ᱥᱩᱫ ᱮ ᱧᱟᱢ ᱠᱟᱫᱟ ᱛᱤᱱᱟᱹᱜ ᱨᱮ? 3 ᱵᱚᱪᱷᱚᱨ ᱨᱮ᱾ ᱛᱟᱦᱚᱞᱮ 1 ᱵᱚᱪᱷᱚᱨ ᱨᱮ ᱛᱤᱱᱟᱹᱜ ᱥᱩᱫ ᱮ ᱧᱟᱢᱟ? 1 ᱵᱚᱪᱷᱚᱨ ᱨᱮ ᱛᱤᱱᱟᱹᱜ ᱥᱩᱫ ᱮ ᱧᱟᱢᱟ? 36 ᱵᱟᱭ 3᱾ 3 ᱵᱚᱪᱷᱚᱨ ᱨᱮ ᱡᱮᱦᱮᱛᱩ ᱥᱩᱫ ᱮ ᱧᱟᱢ ᱠᱟᱫᱟ 36 ᱴᱟᱠᱟ, ᱛᱟᱦᱞᱮ 1 ᱵᱚᱪᱷᱚᱨ ᱨᱮ ᱛᱤᱱᱟᱹᱜ ᱥᱩᱫ ᱮ ᱧᱟᱢᱟ? ᱛᱟᱦᱞᱮ ᱠᱷᱟᱱ ᱫᱚ 36 ᱵᱚᱱ ᱵᱷᱟᱜᱟ 3 ᱛᱮ, ᱛᱟᱦᱞᱮ 3 12 36, ᱛᱟᱦᱞᱮ 12 ᱴᱟᱠᱟ ᱥᱩᱫ ᱮ ᱧᱟᱢ ᱠᱟᱫᱟ 1 ᱵᱚᱪᱷᱚᱨ ᱨᱮ᱾ ᱛᱟᱦᱞᱮ 12 ᱴᱟᱠᱟ ᱥᱩᱫ ᱮ ᱧᱟᱢ ᱠᱟᱫᱟ ᱛᱤᱱᱟᱹᱜ ᱨᱮ? ᱱᱚᱰᱮ 100 ᱴᱟᱠᱟ ᱨᱮ 12 ᱴᱟᱠᱟ ᱥᱩᱫ᱾ ᱛᱟᱦᱚᱞᱮ 12 ᱴᱟᱠᱟ ᱥᱩᱫ ᱮ ᱧᱟᱢ ᱠᱟᱫᱟ ᱛᱤᱱᱟᱹᱜ ᱨᱮ? 100 ᱨᱮ᱾ ᱛᱟᱦᱞᱮ 100 ᱨᱮ 12 ᱴᱟᱠᱟ ᱢᱟᱱᱮ ᱛᱤᱱᱟᱹᱜ ᱯᱟᱨᱥᱮᱱᱴ ᱦᱩᱭᱩᱜ ᱠᱟᱱᱟ? 12%᱾ 100 ᱨᱮ ᱡᱟᱦᱟᱸ ᱛᱤᱱᱟᱹᱜ ᱥᱩᱫ ᱮ ᱧᱟᱢᱟ, ᱚᱱᱟ ᱜᱮᱛᱚ ᱯᱟᱨᱥᱮᱱᱴᱮᱡᱽ ᱵᱚᱱ ᱵᱟᱲᱟᱭᱟ᱾ ᱛᱟᱦᱞᱮ ᱫᱚ 12%᱾ ᱛᱟᱦᱞᱮ ᱥᱩᱫᱮᱨ ᱦᱟᱨ ᱛᱤᱱᱟᱹᱜ ᱦᱩᱭᱩᱜ ᱠᱟᱱᱟ? 12%᱾ ᱴᱷᱤᱠ ᱜᱮᱭᱟ, ᱵᱩᱡᱽ ᱧᱟᱢ ᱠᱟᱫᱟ ᱯᱮ? ᱦᱳᱭ ᱜᱚᱝᱠᱮ᱾ ᱱᱮᱠᱥᱴ ᱠᱚᱥᱪᱮᱱ ᱢᱮᱱᱟᱜ ᱟᱠᱟᱫᱟ, ᱵᱟᱨᱥᱤᱠ 4.5% হারে 450 টাকার কত বছরে সুদ 81 টাকা? ᱛᱟᱦᱚᱞᱮ 450 ᱴᱟᱠᱟ, ᱛᱟᱦᱞᱮ ᱟᱥᱚᱞ ᱛᱤᱱᱟᱹᱜ ᱢᱮᱱᱟᱜ ᱟᱠᱟᱫᱟ? 450᱾ ᱥᱩᱫᱮᱨ ᱦᱟᱨ R ᱢᱮᱱᱟᱜ ᱟᱠᱟᱫᱟ 4.5%᱾ ᱥᱩᱫ ᱢᱮᱱᱟᱜ ᱟᱠᱟᱫᱟ 81 ᱴᱟᱠᱟ᱾ ᱛᱟᱦᱚᱞᱮ ᱪᱮᱫ ᱠᱷᱚᱡ ᱠᱟᱱᱟ? ᱴᱟᱭᱤᱢ ᱥᱚᱢᱟᱱ ᱛᱤᱱᱟᱹᱜ ᱦᱩᱭᱩᱜᱼᱟ? ᱠᱚᱨᱟᱣ ᱩᱰᱩᱠ ᱠᱟᱛᱮ ᱞᱟᱹᱭ ᱛᱟᱵᱚᱱ ᱯᱮ, ᱛᱤᱱᱟᱹᱜ ᱦᱩᱭᱩᱜᱼᱟ? ᱜᱚᱝᱠᱮ, 4 ᱵᱚᱪᱷᱚᱨ᱾ 4 ᱵᱚᱪᱷᱚᱨ᱾ ᱟᱪᱪᱷᱟ, ᱥᱩᱫ ᱥᱚᱢᱟᱱ ᱛᱤᱱᱟᱹᱜ ᱢᱮᱱᱟᱜ ᱟᱠᱟᱫᱟ? 81᱾ ᱛᱟᱦᱞᱮ ᱥᱩᱫ ᱥᱚᱢᱟᱱ ᱪᱮᱫ ᱵᱚᱱ ᱵᱟᱲᱟᱭᱟ? ᱥᱩᱫ ᱥᱚᱢᱟᱱ PTR by 100᱾ ᱛᱟᱦᱚᱞᱮ P ᱢᱟᱱᱮ ᱢᱩᱞᱫᱷᱚᱱ ᱛᱤᱱᱟᱹᱜ ᱠᱟᱱᱟ? 450᱾ ᱛᱟᱦᱚᱞᱮ 81 ᱥᱚᱢᱟᱱ ᱛᱤᱱᱟᱹᱜ ᱦᱩᱭᱩᱜ ᱠᱟᱱᱟ? ᱥᱩᱫ ᱥᱚᱢᱟᱱ P ᱛᱤᱱᱟᱹᱜ ᱢᱮᱱᱟᱜ ᱠᱟᱫᱟ? 450᱾ T ᱫᱚ ᱩᱰᱩᱠ ᱞᱟᱜᱟᱜᱼᱟ᱾ R ᱢᱮᱱᱟᱜ ᱟᱠᱟᱫᱟ 4.5 ᱵᱟᱭ 100᱾ ᱱᱟᱥᱮᱱᱟᱜ ᱣᱮᱴ ᱦᱟᱛᱟᱲ ᱛᱟᱵᱚᱱ ᱯᱮ, ᱟᱣᱟᱡᱽ ᱵᱟᱝ ᱦᱤᱡᱩᱜ ᱠᱟᱱᱟ᱾ ᱟᱪᱪᱷᱟ, ᱠᱚᱨᱟᱣ ᱞᱟᱹᱜᱤᱫ ᱞᱟᱹᱭ ᱛᱟᱵᱚᱱ ᱯᱮ, ᱛᱤᱱᱟᱹᱜ ᱦᱩᱭᱱᱟ? 0 ᱛᱮ 0 ᱠᱮᱱᱥᱮᱞ, 9 ᱛᱮ ᱡᱩᱫᱤ ᱵᱚᱱ ᱠᱟᱴᱟᱣᱟ, 9 9 81, 5 9 45, 5 ᱫᱩᱜᱩᱱᱮ 10᱾ ᱟᱪᱪᱷᱟ, ᱛᱟᱨᱯᱚᱨᱮ ᱟᱪᱪᱷᱟ, ᱱᱚᱣᱟ ᱡᱩᱫᱤ ᱵᱚᱱ ᱫᱚᱥᱚᱢᱤᱠ ᱡᱩᱫᱤ ᱵᱚᱱ ᱛᱩᱞᱟᱹᱣ ᱠᱚᱜᱼᱟ, ᱛᱟᱦᱞᱮ ᱞᱟᱛᱟᱨ ᱨᱮ 10 ᱦᱩᱭᱩᱜᱼᱟ᱾ 5 9 45, 5 ᱫᱩᱜᱩᱱᱮ 10, ᱢᱟᱱᱮ T ᱥᱚᱢᱟᱱ ᱛᱤᱱᱟᱹᱜ ᱦᱩᱭᱩᱜ ᱠᱟᱱᱟ? 2 ᱫᱩᱜᱩᱱᱮ 4᱾ ᱛᱟᱦᱞᱮ ᱥᱚᱢᱚᱭ ᱦᱩᱭᱩᱜ ᱠᱟᱱ ᱛᱟᱵᱚᱱᱟ 4 ᱵᱚᱪᱷᱚᱨ᱾ ᱴᱷᱤᱠ ᱜᱮᱭᱟ? ᱱᱮᱠᱥᱴ ᱵᱚᱱ ᱧᱮᱞ ᱢᱟ ᱦᱟᱸᱜ᱾ ᱪᱮᱫ ᱢᱮᱱᱫᱟ? বার্ষিক 5% হারে সরল সুদে কত টাকা 4 বছরে সুদে মূলে 1200 টাকা হবে? ᱱᱚᱣᱟ ᱫᱚ ᱪᱮᱫ ᱞᱮᱠᱟ ᱵᱚᱱ ᱠᱚᱨᱟᱣᱟ? ᱥᱩᱫᱮ ᱢᱩᱞᱮ ᱪᱮᱫ ᱢᱮᱱ ᱠᱟᱫᱟᱭ? 1200 ᱴᱟᱠᱟ ᱦᱩᱭᱩᱜ ᱠᱟᱱᱟ᱾ ᱛᱟᱦᱚᱞᱮ ᱥᱩᱫᱮᱨ ᱦᱟᱨ ᱛᱤᱱᱟᱹᱜ ᱢᱮᱱᱟᱜ ᱟᱠᱟᱫᱟ? 5%᱾ ᱥᱚᱢᱚᱭ ᱢᱮᱱᱟᱜ ᱟᱠᱟᱫᱟ 4 ᱵᱚᱪᱷᱚᱨ᱾ ᱛᱟᱦᱚᱞᱮ ᱴᱳᱴᱟᱞ ᱥᱩᱫ ᱛᱤᱱᱟᱹᱜ ᱧᱟᱢᱟ? 4 ᱤᱱᱴᱩ 5%, ᱢᱟᱱᱮ ᱦᱩᱭᱩᱜ ᱠᱟᱱᱟ 20%᱾ ᱛᱟᱦᱞᱮ 5% ᱠᱟᱛᱮ 4 ᱵᱚᱪᱷᱚᱨ ᱡᱩᱫᱤ ᱥᱩᱫ ᱮ ᱧᱟᱢᱟ, ᱛᱟᱦᱞᱮ 4 5 20% ᱥᱩᱫ ᱮ ᱧᱟᱢ ᱮᱫᱟ᱾ ᱛᱟᱦᱚᱞᱮ 20% ᱡᱩᱫᱤ ᱵᱚᱱ ᱵᱷᱚᱜᱽᱱᱟᱝᱥᱚ ᱨᱮᱵᱚᱱ ᱵᱷᱟᱸᱜᱟᱣᱟ, ᱛᱟᱦᱚᱞᱮ ᱠᱷᱟᱱ ᱫᱚ 20% ᱢᱟᱱᱮ ᱪᱮᱫ ᱵᱚᱱ ᱵᱟᱲᱟᱭᱟ? 1/5᱾ ᱛᱟᱦᱚᱞᱮ ᱡᱩᱫᱤ ᱢᱩᱞᱫᱷᱚᱱ 5 ᱴᱟᱠᱟ ᱦᱩᱭᱩᱜᱼᱟ ᱠᱤᱝᱵᱟ 5 ᱤᱭᱩᱱᱤᱴ ᱦᱩᱭᱩᱜᱼᱟ, ᱛᱟᱦᱞᱮ 5 ᱨᱮᱱᱟᱜ 20% ᱢᱟᱱᱮ 1 ᱤᱭᱩᱱᱤᱴ ᱫᱚ ᱥᱩᱫ ᱮ ᱧᱟᱢ ᱮᱫᱟ᱾ ᱛᱟᱦᱚᱞᱮ ᱴᱳᱴᱟᱞ ᱢᱩᱞᱫᱷᱚᱱ ᱛᱟᱦᱮᱸ ᱠᱟᱱᱟ 5 ᱤᱭᱩᱱᱤᱴ, ᱟᱨ ᱚᱱᱟᱨᱮ ᱥᱩᱫ ᱮ ᱧᱟᱢ ᱮᱫᱟ 1 ᱤᱭᱩᱱᱤᱴ᱾ ᱛᱟᱦᱚᱞᱮ ᱪᱮᱫ ᱢᱮᱱᱫᱟ? 5 ᱟᱨ 1 ᱛᱤᱱᱟᱹᱜ ᱦᱩᱭᱩᱜ ᱠᱟᱱᱟ? ᱥᱩᱫᱮ ᱢᱩᱞᱮ ᱛᱤᱱᱟᱹᱜ ᱦᱩᱭ ᱠᱟᱱᱟ? ᱥᱩᱫᱮ ᱢᱩᱞᱮ ᱦᱩᱭ ᱠᱟᱱᱟ 1200 ᱴᱟᱠᱟ᱾ ᱟᱨ ᱱᱚᱰᱮ ᱥᱩᱫᱮ ᱢᱩᱞᱮ ᱛᱤᱱᱟᱹᱜ ᱦᱩᱭᱩᱜ ᱠᱟᱱᱟ? 5 ᱤᱭᱩᱱᱤᱴ ᱡᱩᱫᱤ ᱢᱩᱞᱫᱷᱚᱱ ᱛᱟᱦᱮᱸ ᱠᱟᱱᱟ, ᱛᱟᱦᱚᱞᱮ 5 ᱨᱮᱱᱟᱜ 20% ᱢᱟᱱᱮ 1 ᱨᱮᱱᱟᱜ ᱥᱩᱫ ᱮ ᱧᱟᱢ ᱮᱫᱟ᱾ ᱛᱟᱦᱚᱞᱮ ᱴᱳᱴᱟᱞ ᱦᱩᱭᱩᱜ ᱠᱟᱱᱟ ᱛᱤᱱᱟᱹᱜ? 5 ᱮᱠᱮ 6 ᱤᱭᱩᱱᱤᱴ᱾ ᱛᱟᱦᱚᱞᱮ 6 ᱤᱭᱩᱱᱤᱴ ᱥᱚᱢᱟᱱ ᱛᱤᱱᱟᱹᱜ ᱮᱢ ᱢᱮᱱᱟᱜ ᱟᱠᱟᱫᱟ ᱱᱚᱰᱮ? ᱧᱮᱞ ᱛᱟᱵᱚᱱ ᱯᱮ, ᱮᱢ ᱢᱮᱱᱟᱜ ᱟᱠᱟᱫᱟ 1200 ᱴᱟᱠᱟ᱾ ᱛᱟᱦᱚᱞᱮ ᱪᱮᱫ ᱠᱷᱚᱡ ᱠᱟᱱᱟᱭ? ᱡᱮ ᱠᱚᱛᱚ ᱴᱟᱠᱟ, ᱢᱟᱱᱮ ᱟᱥᱚᱞ ᱛᱤᱱᱟᱹᱜ ᱠᱟᱱᱟ ᱚᱱᱟᱭ ᱠᱷᱚᱡ ᱠᱟᱱᱟ᱾ ᱛᱟᱦᱚᱞᱮ ᱟᱥᱚᱞ ᱫᱚ ᱛᱤᱱᱟᱹᱜ ᱵᱚᱱ ᱥᱟᱵ ᱟᱠᱟᱫᱟ? 5 ᱤᱭᱩᱱᱤᱴ᱾ ᱛᱟᱦᱚᱞᱮ 6 ᱤᱭᱩᱱᱤᱴ ᱡᱩᱫᱤ 1200 ᱴᱟᱠᱟ ᱦᱩᱭᱩᱜᱼᱟ, ᱛᱟᱦᱚᱞᱮ 1 ᱤᱭᱩᱱᱤᱴ ᱦᱩᱭᱩᱜ ᱛᱟᱵᱚᱱᱟ ᱛᱤᱱᱟᱹᱜ? 6 ᱫᱩᱜᱩᱱᱮ 12, ᱢᱟᱱᱮ 1 ᱤᱭᱩᱱᱤᱴ ᱦᱩᱭᱩᱜ ᱠᱟᱱᱟ 200 ᱴᱟᱠᱟ᱾ ᱛᱟᱦᱚᱞᱮ ᱟᱥᱚᱞ ᱛᱤᱱᱟᱹᱜ ᱠᱟᱱᱟ? 5 ᱤᱭᱩᱱᱤᱴ᱾ ᱛᱟᱦᱚᱞᱮ 5 ᱤᱱᱴᱩ 200, ᱢᱟᱱᱮ ᱟᱥᱚᱞ ᱦᱩᱭᱩᱜ ᱠᱟᱱᱟ 1000 ᱴᱟᱠᱟ᱾ ᱵᱩᱡᱷᱟᱹᱣ ᱧᱟᱢ ᱠᱮᱫᱟ ᱯᱮ ᱥᱮ ᱵᱟᱝ? ᱱᱟᱥᱮᱱᱟᱜ ᱞᱟᱹᱭ ᱛᱟᱵᱚᱱ ᱯᱮ᱾ ᱜᱚᱝᱠᱮ, ᱟᱨ ᱢᱤᱫ ᱫᱷᱟᱣ ᱞᱟᱹᱭ ᱵᱮᱱ ᱥᱮ, ᱦᱟᱱᱟᱴᱟᱜ ᱱᱤᱭᱚᱢ ᱞᱮᱠᱟ ᱫᱚ ᱵᱟᱝ ᱪᱟᱞᱟᱜᱼᱟ ᱱᱚᱣᱟ ᱫᱚ? ᱦᱟᱱᱟ ᱢᱟᱱᱮ ᱟᱪᱪᱷᱟ, ᱱᱚᱣᱟ ᱧᱮᱞ ᱛᱟᱵᱚᱱ ᱯᱮ, ᱱᱚᱣᱟ ᱫᱚ ᱥᱚᱦᱚᱡ ᱛᱮ ᱪᱮᱫ ᱞᱮᱠᱟ ᱵᱚᱱ ᱠᱚᱨᱟᱣᱟ, ᱚᱱᱟ ᱜᱮᱵᱚᱱ ᱪᱮᱠ ᱢᱟ ᱦᱟᱸᱜ᱾ ᱡᱮ 5% ᱪᱮᱫ ᱢᱮᱱ ᱠᱟᱫᱟᱭ? ᱟᱪᱪᱷᱟ, ᱥᱚᱨᱚᱞ ᱥᱩᱫ ᱠᱷᱮᱛᱨᱮ ᱨᱮᱫᱚ ᱪᱮᱫ ᱞᱮᱠᱟ ᱵᱚᱱ ᱧᱟᱢᱟ? ᱡᱮ ᱯᱨᱚᱛᱷᱚᱢ ᱵᱚᱪᱷᱚᱨ ᱡᱩᱫᱤ 10% ᱮ ᱧᱟᱢ ᱮᱫᱟ, ᱛᱟᱦᱞᱮ ᱫᱤᱛᱤᱭᱚ ᱵᱚᱪᱷᱚᱨ ᱦᱚᱸ 10% ᱜᱮ ᱧᱟᱢᱟᱭ, ᱛᱨᱤᱛᱤᱭᱚ ᱵᱚᱪᱷᱚᱨ ᱦᱚᱸ 10% ᱜᱮ ᱧᱟᱢᱟᱭ᱾ ᱛᱟᱦᱞᱮ 3 ᱵᱚᱪᱷᱚᱨ ᱨᱮ ᱛᱤᱱᱟᱹᱜ ᱦᱩᱭᱩᱜ ᱠᱟᱱᱟ? 10 ᱯᱞᱟᱥ 10 ᱯᱞᱟᱥ 10, ᱠᱤᱝᱵᱟ ᱰᱟᱭᱨᱮᱠᱴ 3 ᱵᱚᱪᱷᱚᱨ ᱨᱮ ᱛᱤᱱᱟᱹᱜ ᱵᱚᱱ ᱠᱚᱨᱟᱣ ᱫᱟᱲᱮᱭᱟᱜ ᱠᱟᱱᱟ? 3 ᱤᱱᱴᱩ 10, ᱢᱟᱱᱮ 30%᱾ ᱟᱪᱪᱷᱟ, ᱱᱚᱰᱮ ᱦᱚᱸ ᱚᱱᱠᱟ ᱜᱮ ᱪᱮᱫ, ᱛᱤᱱᱟᱹᱜ ᱠᱟᱛᱮ ᱧᱟᱢ ᱠᱟᱫᱟᱭ? 5% ᱠᱟᱛᱮ ᱧᱟᱢ ᱮᱫᱟᱭ, ᱥᱩᱫ ᱛᱤᱱᱟᱹᱜ ᱯᱟᱨᱥᱮᱱᱴ ᱠᱟᱱᱟ? ᱵᱟᱨᱥᱤᱠ ᱥᱩᱫᱮᱨ ᱦᱟᱨ ᱦᱩᱭᱩᱜ ᱠᱟᱱᱟ 5%᱾ ᱛᱟᱦᱞᱮ 4 ᱵᱚᱪᱷᱚᱨ ᱨᱮ ᱛᱤᱱᱟᱹᱜ ᱥᱩᱫ ᱮ ᱧᱟᱢᱟ? 4 5, 4 ᱤᱱᱴᱩ 5% ᱢᱟᱱᱮ ᱛᱤᱱᱟᱹᱜ ᱯᱟᱨᱥᱮᱱᱴ ᱮ ᱧᱟᱢ ᱮᱫᱟ? 20%᱾ ᱵᱩᱡᱷᱟᱹᱣ ᱧᱟᱢ ᱠᱮᱫᱟ ᱯᱮ ᱥᱮ ᱵᱟᱝ? ᱤᱱᱟᱹᱜ ᱜᱟᱱ ᱞᱟᱹᱭ ᱛᱟᱵᱚᱱ ᱯᱮ᱾ ᱡᱮᱦᱮᱛᱩ 5% ᱠᱟᱛᱮ 4 ᱵᱚᱪᱷᱚᱨ, ᱦᱮᱸ, ᱛᱟᱦᱞᱮ 20% ᱮ ᱧᱟᱢ ᱮᱫᱟ ᱥᱩᱫ᱾ ᱛᱟᱦᱞᱮ 20%, ᱛᱟᱦᱞᱮ 20% ᱫᱚᱵᱚᱱ ᱪᱤᱠᱟᱹᱭᱟᱵᱚᱱ? 20% ᱵᱷᱚᱜᱽᱱᱟᱝᱥᱚ ᱵᱚᱱ ᱠᱚᱨᱟᱣ ᱢᱟ᱾ ᱛᱟᱦᱞᱮ 20% ᱵᱚᱱ ᱵᱟᱲᱟᱭᱟ ᱛᱤᱱᱟᱹᱜ ᱦᱩᱭᱩᱜᱼᱟ? 1/5᱾ ᱛᱟᱦᱚᱞᱮ 20% ᱦᱩᱭᱩᱜ ᱠᱟᱱᱟ 1/5 ᱡᱩᱫᱤ ᱦᱩᱭᱩᱜᱼᱟ, ᱛᱟᱦᱚᱞᱮ ᱱᱚᱰᱮ ᱠᱷᱚᱱᱟᱜ ᱫᱚ ᱪᱮᱫ ᱵᱚᱱ ᱢᱮᱱ ᱫᱟᱲᱮᱭᱟᱜᱼᱟ ᱡᱮ ᱟᱥᱚᱞ ᱡᱩᱫᱤ 5 ᱤᱭᱩᱱᱤᱴ ᱦᱩᱭᱩᱜᱼᱟ, ᱛᱟᱦᱞᱮ 5 ᱨᱮᱱᱟᱜ 20% ᱢᱟᱱᱮ 1 ᱴᱟᱠᱟ ᱨᱮᱱᱟᱜ ᱥᱩᱫ ᱮ ᱧᱟᱢ ᱮᱫᱟ᱾ ᱛᱟᱦᱚᱞᱮ ᱡᱩᱫᱤ ᱢᱩᱞᱫᱷᱚᱱ ᱡᱩᱫᱤ 5 ᱴᱟᱠᱟ ᱛᱟᱦᱮᱸ ᱠᱟᱱ ᱛᱟᱭᱟ ᱠᱤᱝᱵᱟ 5 ᱤᱭᱩᱱᱤᱴ ᱛᱟᱦᱮᱸ ᱠᱟᱱ ᱛᱟᱭᱟ, ᱚᱱᱟᱨᱮ ᱥᱩᱫ ᱛᱤᱱᱟᱹᱜ ᱧᱟᱢ ᱮᱫᱟ? 1 ᱤᱭᱩᱱᱤᱴ᱾ ᱛᱟᱦᱚᱞᱮ ᱪᱮᱫ ᱢᱮᱱ ᱠᱟᱫᱟ ᱱᱚᱰᱮ? ᱥᱩᱫᱮ ᱢᱩᱞᱮ, ᱥᱩᱫ ᱯᱞᱟᱥ ᱢᱩᱞ ᱢᱤᱞᱟᱣ ᱠᱟᱛᱮ ᱛᱤᱱᱟᱹᱜ ᱦᱩᱭ ᱠᱟᱱᱟ? 1200 ᱴᱟᱠᱟ᱾ ᱟᱨ ᱛᱟᱦᱚᱞᱮ ᱥᱩᱫ ᱢᱩᱞ ᱛᱤᱱᱟᱹᱜ ᱠᱟᱱ ᱛᱟᱵᱚᱱᱟ ᱱᱚᱰᱮ? 5 ᱤᱭᱩᱱᱤᱴ, ᱟᱨ ᱥᱩᱫ ᱦᱩᱭᱩᱜ ᱠᱟᱱᱟ 1 ᱤᱭᱩᱱᱤᱴ᱾ ᱛᱟᱦᱚᱞᱮ ᱥᱩᱫᱮ ᱢᱩᱞᱮ ᱛᱤᱱᱟᱹᱜ ᱦᱩᱭᱩᱜ ᱠᱟᱱᱟ? ᱥᱩᱫᱮ ᱢᱩᱞᱮ ᱦᱩᱭᱩᱜ ᱠᱟᱱ ᱛᱟᱵᱚᱱᱟ ᱮᱢᱟᱣᱩᱱᱴ, ᱢᱟᱱᱮ ᱦᱩᱭᱩᱜ ᱠᱟᱱᱟ ᱪᱮᱫ? ᱡᱮ ᱯᱨᱤᱱᱥᱤᱯᱟᱞ ᱯᱞᱟᱥ ᱥᱩᱫ, ᱢᱟᱱᱮ ᱯᱨᱤᱱᱥᱤᱯᱟᱞ ᱦᱩᱭᱩᱜ ᱠᱟᱱᱟ, ᱟᱥᱚᱞ ᱦᱩᱭᱩᱜ ᱠᱟᱱᱟ 5 ᱤᱭᱩᱱᱤᱴ ᱵᱚᱱ ᱥᱟᱵ ᱟᱠᱟᱫᱟ, ᱚᱱᱟ ᱥᱟᱶᱛᱮ ᱥᱩᱫ ᱦᱩᱭᱩᱜ ᱠᱟᱱᱟ 1 ᱤᱭᱩᱱᱤᱴ, ᱢᱟᱱᱮ ᱴᱳᱴᱟᱞ ᱦᱩᱭᱩᱜ ᱠᱟᱱᱟ ᱛᱤᱱᱟᱹᱜ? 6 ᱤᱭᱩᱱᱤᱴ᱾ ᱛᱟᱦᱞᱮ 6 ᱤᱭᱩᱱᱤᱴ ᱡᱟᱭᱜᱟ ᱨᱮ ᱱᱚᱰᱮ ᱛᱤᱱᱟᱹᱜ ᱮᱢ ᱢᱮᱱᱟᱜ ᱟᱠᱟᱫᱟ? 6 ᱤᱭᱩᱱᱤᱴ ᱦᱩᱭᱩᱜ ᱠᱟᱱᱟ 1200 ᱴᱟᱠᱟ᱾ ᱥᱩᱫᱮ ᱢᱩᱞᱮ ᱪᱮᱫ ᱢᱮᱱᱟᱜ ᱟᱠᱟᱫᱟ? ᱛᱤᱱᱟᱹᱜ ᱦᱩᱭᱩᱜ ᱠᱟᱱᱟ? 1200 ᱴᱟᱠᱟ᱾ ᱛᱟᱦᱞᱮ 1 ᱤᱭᱩᱱᱤᱴ ᱛᱤᱱᱟᱹᱜ ᱦᱩᱭᱩᱜᱼᱟ? 1 ᱤᱭᱩᱱᱤᱴ ᱛᱤᱱᱟᱹᱜ ᱦᱩᱭᱩᱜᱼᱟ? 200 ᱴᱟᱠᱟ᱾ ᱛᱟᱦᱚᱞᱮ ᱪᱮᱫ ᱠᱷᱚᱡ ᱠᱟᱱᱟ ᱱᱚᱰᱮ? ᱡᱮ ᱠᱚᱛᱚ ᱴᱟᱠᱟᱨ, ᱢᱟᱱᱮ ᱮᱠᱪᱩᱭᱮᱞᱤ ᱫᱚ ᱪᱮᱫ ᱠᱷᱚᱡ ᱠᱟᱱᱟ? ᱡᱮ ᱢᱩᱞᱫᱷᱚᱱ ᱫᱚ ᱛᱤᱱᱟᱹᱜ ᱠᱟᱱᱟ? ᱛᱟᱦᱞᱮ ᱢᱩᱞᱫᱷᱚᱱ ᱛᱤᱱᱟᱹᱜ ᱵᱚᱱ ᱥᱟᱵ ᱠᱟᱫᱟ? 5 ᱤᱭᱩᱱᱤᱴ᱾ ᱛᱟᱦᱞᱮ 5 ᱤᱱᱴᱩ 200, ᱢᱟᱱᱮ 5 ᱫᱩᱜᱩᱱᱮ 10, ᱢᱟᱱᱮ 1000 ᱴᱟᱠᱟ᱾ ᱵᱩᱡᱷᱟᱹᱣ ᱧᱟᱢ ᱠᱮᱫᱟ ᱯᱮ ᱥᱮ ᱵᱟᱝ? ᱞᱟᱹᱭ ᱛᱟᱵᱚᱱ ᱯᱮ᱾ ᱦᱳᱭ ᱜᱚᱝᱠᱮ, ᱵᱩᱡᱷᱟᱹᱣ ᱠᱟᱱᱟ᱾ ᱜᱚᱝᱠᱮ, ᱤᱧ ᱞᱟᱹᱭ ᱡᱮ, ᱡᱩᱫᱤ ᱥᱩᱫ ᱦᱩᱭᱩᱜ ᱠᱟᱱᱟ 4 5 20, ᱟᱨ ᱟᱥᱚᱞ ᱡᱩᱫᱤ ᱵᱚᱱ ᱥᱟᱵᱟ 100, ᱥᱩᱫ ᱫᱚ ᱟᱥᱚᱞᱮ 120 ᱦᱩᱭᱱᱟ᱾ ᱟᱪᱪᱷᱟ, ᱚᱱᱠᱟ ᱛᱮᱦᱚᱸ ᱦᱩᱭᱩᱜᱼᱟ, ᱡᱮᱢᱚᱱ ᱦᱩᱭᱩᱜᱼᱟ᱾ ᱟᱢ ᱡᱮᱢᱚᱱᱮᱢ ᱢᱮᱱᱫᱟ ᱡᱮ ᱱᱚᱣᱟ ᱫᱚ ᱪᱮᱫ ᱠᱟᱱᱟ, ᱱᱚᱣᱟ 20% ᱫᱚ ᱥᱩᱫ ᱠᱟᱱᱟ᱾ ᱛᱟᱦᱞᱮ ᱟᱥᱚᱞ ᱡᱩᱫᱤ ᱦᱩᱭᱩᱜ ᱠᱟᱱᱟ 100, ᱛᱟᱦᱞᱮ 20 ᱫᱚ ᱛᱤᱱᱟᱹᱜ ᱮ ᱧᱟᱢ ᱮᱫᱟ? ᱥᱩᱫ ᱮ ᱧᱟᱢ ᱮᱫᱟ᱾ ᱛᱟᱦᱞᱮ ᱴᱳᱴᱟᱞ ᱥᱩᱫᱮ ᱟᱥᱚᱞᱮ ᱛᱤᱱᱟᱹᱜ ᱦᱩᱭᱩᱜ ᱠᱟᱱᱟ? 120᱾ ᱛᱟᱦᱞᱮ 120 ᱤᱭᱩᱱᱤᱴ ᱡᱟᱭᱜᱟ ᱨᱮ ᱛᱤᱱᱟᱹᱜ ᱢᱮᱱᱟᱜ ᱟᱠᱟᱫᱟ? 1200᱾ 1200᱾ ᱛᱟᱦᱞᱮ ᱮᱠ ᱮᱠ ᱤᱭᱩᱱᱤᱴ ᱛᱤᱱᱟᱹᱜ ᱦᱩᱭᱩᱜ ᱠᱟᱱᱟ? ᱮᱠ ᱮᱠ ᱤᱭᱩᱱᱤᱴ ᱛᱤᱱᱟᱹᱜ ᱦᱩᱭᱩᱜ ᱠᱟᱱᱟ? 10 ᱴᱟᱠᱟ᱾ ᱛᱟᱦᱞᱮ 100 ᱤᱭᱩᱱᱤᱴ ᱛᱤᱱᱟᱹᱜ ᱦᱩᱭᱩᱜᱼᱟ? 100 ᱤᱱᱴᱩ 10, ᱢᱟᱱᱮ 1000᱾ ᱛᱟᱦᱞᱮ ᱱᱚᱰᱮ ᱫᱚ ᱪᱮᱫᱟᱜ ᱠᱟᱹᱴᱤᱡ ᱦᱩᱭᱩᱜ ᱠᱟᱱᱟ? ᱡᱟᱛᱮ ᱠᱮᱞᱠᱩᱞᱮᱥᱚᱱ ᱦᱚᱸᱛᱚ ᱟᱢᱜᱮ ᱠᱚᱨᱟᱣ ᱞᱟᱜᱟᱣ ᱟᱢᱟ᱾ ᱛᱟᱦᱚᱞᱮ ᱠᱷᱟᱱ ᱫᱚ ᱱᱚᱰᱮ ᱡᱮᱢᱚᱱ 120 ᱦᱩᱭᱩᱜ ᱠᱟᱱᱟ, 100 ᱦᱩᱭᱩᱜ ᱠᱟᱱᱟ, ᱠᱮᱞᱠᱩᱞᱮᱥᱚᱱ ᱛᱮ ᱡᱩᱫᱤᱭᱳ ᱥᱚᱢᱚᱭ ᱞᱟᱜᱟᱜ ᱠᱷᱟᱱ ᱫᱚ ᱱᱚᱣᱟᱴᱟᱜ ᱫᱚ ᱪᱤᱠᱟᱹᱜ ᱠᱟᱱᱟ ᱡᱮ ᱟᱹᱰᱤ ᱟᱨᱦᱚᱸ ᱠᱚᱢ ᱦᱩᱭᱩᱜ ᱠᱟᱱᱟ ᱟᱨᱠᱤ, ᱡᱮᱦᱮᱛᱩ ᱛᱟᱦᱞᱮ ᱱᱚᱝᱠᱟ ᱛᱮᱫᱚ ᱠᱮᱞᱠᱩᱞᱮᱥᱚᱱ ᱫᱚ ᱱᱟᱥᱮᱱᱟᱜ ᱠᱚᱢᱚᱜ ᱠᱟᱱᱟ, ᱥᱚᱢᱚᱭ ᱦᱚᱸ ᱱᱟᱥᱮᱱᱟᱜ ᱠᱚᱢ ᱞᱟᱜᱟᱜᱼᱟ, ᱚᱱᱟ ᱠᱷᱟᱹᱛᱤᱨ ᱛᱮ ᱱᱚᱣᱟ ᱯᱨᱚᱥᱮᱥ ᱫᱚ ᱠᱚᱨᱟᱣ ᱦᱩᱭᱩᱜ ᱠᱟᱱᱟ᱾ ᱴᱷᱤᱠ ᱜᱮ ᱵᱩᱡᱷᱟᱹᱣ ᱧᱟᱢ ᱠᱟᱱᱟ? ᱛᱟᱦᱞᱮ ᱱᱮᱠᱥᱴ ᱠᱚᱥᱪᱮᱱ ᱤᱧ ᱟᱹᱜᱩᱭᱮᱫᱟ᱾ ᱦᱳᱭ ᱜᱚᱢᱠᱮ, ᱵᱩᱡᱷᱟᱹᱣ ᱠᱟᱱᱟ᱾ কোনো আসল ও বার্ষিক সুদের বার্ষিক সমৃদ্ধি মূলের অনুপাত 4:5 হলে বার্ষিক সুদের হার কত? ᱛᱟᱦᱚᱞᱮ ᱪᱮᱫ ᱢᱮᱱ ᱠᱟᱫᱟᱭ? ᱟᱥᱚᱞ ᱮᱢ ᱢᱮᱱᱟᱜ ᱟᱠᱟᱫᱟ ᱟᱨ ᱥᱚᱢᱨᱤᱫᱷᱤ ᱢᱩᱞ ᱢᱟᱱᱮ ᱥᱩᱫᱮ ᱟᱥᱚᱞᱮ ᱛᱤᱱᱟᱹᱜ ᱦᱩᱭ ᱠᱟᱱᱟ? 5 ᱦᱩᱭ ᱠᱟᱱᱟ᱾ ᱛᱟᱦᱞᱮ ᱟᱥᱚᱞ ᱢᱮᱱᱟᱜ ᱟᱠᱟᱫᱟ 4 ᱟᱨ ᱥᱩᱫᱮ ᱟᱥᱚᱞᱮ ᱢᱟᱱᱮ ᱮᱢᱟᱣᱩᱱᱴ ᱦᱩᱭᱩᱜ ᱠᱟᱱᱟ 5᱾ ᱛᱟᱦᱚᱞᱮ ᱥᱩᱫ ᱛᱤᱱᱟᱹᱜ ᱦᱩᱭᱩᱜ ᱠᱟᱱᱟ? 1᱾ ᱱᱚᱰᱮ ᱫᱚ ᱪᱮᱫ ᱢᱮᱱᱟᱜ ᱟᱠᱟᱫᱟ? 5 ᱤᱭᱩᱱᱤᱴ ᱢᱟᱱᱮ ᱥᱩᱫ ᱦᱩᱭᱩᱜ ᱠᱟᱱᱟ ᱛᱟᱦᱞᱮ 1 ᱤᱭᱩᱱᱤᱴ ᱠᱤᱝᱵᱟ 1 ᱴᱟᱠᱟ, ᱡᱟᱜᱮᱢ ᱥᱟᱵ᱾ ᱛᱟᱦᱞᱮ 1 ᱵᱚᱪᱷᱚᱨ ᱨᱮ ᱟᱥᱚᱞ ᱡᱩᱫᱤ 4 ᱛᱟᱦᱮᱸ ᱠᱟᱱᱟ, ᱛᱟᱦᱞᱮ ᱥᱩᱫᱮ ᱟᱥᱚᱞᱮ ᱦᱩᱭ ᱠᱟᱱᱟ 5, ᱟᱨ ᱛᱟᱦᱞᱮ ᱥᱩᱫ ᱛᱤᱱᱟᱹᱜ ᱦᱩᱭᱩᱜ ᱠᱟᱱᱟ? 5 ᱢᱟᱭᱱᱟᱥ 4, ᱢᱟᱱᱮ ᱥᱩᱫ ᱦᱩᱭᱩᱜ ᱠᱟᱱᱟ 1᱾ ᱛᱟᱦᱞᱮ 1 ᱴᱟᱠᱟ ᱨᱮᱱᱟᱜ ᱥᱩᱫ ᱛᱤᱱᱟᱹᱜ ᱨᱮ? 4 ᱨᱮ᱾ ᱯᱟᱨᱥᱮᱱᱴᱮᱡᱽ ᱡᱮᱦᱮᱛᱩ ᱪᱮᱫ ᱠᱷᱚᱡ ᱠᱟᱱᱟ? ᱵᱟᱨᱥᱤᱠ ᱥᱩᱫᱮᱨ ᱦᱟᱨ ᱠᱚᱛᱚ? ᱛᱟᱦᱞᱮ 4 ᱴᱟᱠᱟ ᱨᱮ ᱥᱩᱫ ᱮ ᱧᱟᱢ ᱮᱫᱟ 1 ᱴᱟᱠᱟ᱾ ᱛᱟᱦᱞᱮ ᱯᱟᱨᱥᱮᱱᱴᱮᱡᱽ ᱠᱷᱟᱹᱛᱤᱨ ᱛᱮᱵᱚᱱ ᱪᱤᱠᱟᱹᱭᱟ? 100 ᱫᱤᱭᱮ ᱵᱚᱱ ᱜᱩᱱᱟ᱾ ᱛᱟᱦᱞᱮ 4 25ᱮ 100, ᱢᱟᱱᱮ ᱦᱩᱭᱩᱜ ᱠᱟᱱᱟ 25%᱾ ᱠᱤᱝᱵᱟ ᱱᱚᱰᱮ ᱠᱷᱚᱱᱟᱜ ᱫᱚ ᱡᱩᱫᱤ ᱯᱷᱚᱨᱢᱩᱞᱟ ᱛᱮᱵᱚᱱ ᱠᱚᱨᱟᱣᱟ, ᱛᱚ ᱱᱤᱝᱠᱟᱹ ᱦᱚᱸ ᱠᱚᱨᱟᱣ ᱜᱟᱱᱚᱜᱼᱟ ᱡᱮ ᱥᱩᱫ ᱛᱤᱱᱟᱹᱜ ᱦᱩᱭᱩᱜ ᱠᱟᱱᱟ? 1᱾ ᱛᱟᱦᱞᱮ ᱥᱩᱫ ᱥᱚᱢᱟᱱ ᱪᱮᱫ ᱵᱚᱱ ᱵᱟᱲᱟᱭᱟ? ᱥᱩᱫ ᱥᱚᱢᱟᱱ ᱦᱩᱭᱩᱜ ᱠᱟᱱᱟ PPR by 100᱾ ᱛᱟᱦᱞᱮ ᱥᱩᱫ ᱥᱩᱫ ᱦᱩᱭᱩᱜ ᱠᱟᱱᱟ 1 ᱴᱟᱠᱟ, ᱟᱥᱚᱞ ᱛᱤᱱᱟᱹᱜ ᱢᱮᱱᱟᱜ ᱟᱠᱟᱫᱟ? 4᱾ ᱥᱚᱢᱚᱭ ᱡᱮᱦᱮᱛᱩ ᱪᱮᱫ ᱢᱮᱱᱫᱟ? ᱵᱟᱨᱥᱤᱠ, ᱢᱟᱱᱮ 1 ᱵᱚᱪᱷᱚᱨ, ᱛᱟᱦᱞᱮ 4 ᱤᱱᱴᱩ 1, ᱪᱮᱫ ᱠᱷᱚᱡ ᱠᱟᱱᱟ? ᱟᱨ ᱵᱟᱭ 100, ᱛᱟᱦᱞᱮ 4 25ᱮ 100, ᱛᱟᱦᱞᱮ ᱚᱱᱟ 25 ᱫᱚ ᱚᱠᱟ ᱥᱮᱱ ᱜᱩᱱᱚᱜᱼᱟ? ᱱᱚᱛᱮ 1 ᱥᱚᱸᱜᱮ ᱪᱟᱞᱟᱜᱼᱟ, ᱛᱟᱦᱞᱮ ᱟᱨ ᱥᱚᱢᱟᱱ ᱛᱤᱱᱟᱹᱜ ᱦᱩᱭᱩᱜ ᱠᱟᱱᱟ? 25%᱾ ᱴᱷᱤᱠ ᱜᱮᱭᱟ, ᱵᱩᱡᱷᱟᱹᱣ ᱧᱟᱢ ᱠᱟᱱᱟ? ᱦᱳᱭ ᱜᱚᱝᱠᱮ᱾ ᱟᱪᱪᱷᱟ, 1200 টাকার 4% সরল সুদে 16 মাসের সমৃদ্ধি মূল কত? ᱟᱪᱪᱷᱟ, ᱱᱚᱰᱮ ᱫᱚ ᱪᱮᱫ ᱢᱮᱱᱟᱜ ᱠᱟᱫᱟ? 16 ᱢᱟᱥ ᱨᱮ ᱢᱮᱱᱟᱜ ᱟᱠᱟᱫᱟ᱾ ᱛᱟᱦᱞᱮ 16 ᱢᱟᱥ, ᱛᱟᱦᱞᱮ ᱴᱟᱭᱤᱢ ᱫᱚ ᱪᱮᱫ ᱨᱮᱵᱚᱱ ᱟᱹᱜᱩᱭᱟ? ᱵᱚᱪᱷᱚᱨ ᱨᱮ ᱠᱚᱨᱟᱣ ᱦᱩᱭᱩᱜᱼᱟ᱾ ᱛᱟᱦᱞᱮ ᱟᱥᱚᱞ ᱛᱤᱱᱟᱹᱜ ᱢᱮᱱᱟᱜ ᱟᱠᱟᱫᱟ? ᱟᱥᱚᱞ ᱦᱩᱭᱩᱜ ᱠᱟᱱᱟ 1200 ᱴᱟᱠᱟ᱾ ᱴᱟᱭᱤᱢ ᱛᱤᱱᱟᱹᱜ ᱢᱮᱱᱟᱜ ᱟᱠᱟᱫᱟ? 16 ᱢᱟᱥ᱾ ᱛᱟᱦᱞᱮ 16 ᱢᱟᱥ, ᱱᱚᱣᱟ ᱡᱩᱫᱤ ᱵᱚᱪᱷᱚᱨ ᱨᱮ ᱡᱩᱫᱤ ᱵᱚᱱ ᱟᱹᱜᱩᱭᱟ, ᱛᱟᱦᱞᱮ ᱠᱷᱟᱱ ᱫᱚ 12 ᱫᱤᱭᱮ ᱪᱤᱠᱟᱹ ᱦᱩᱭᱩᱜᱼᱟ? ᱵᱷᱟᱜᱽ ᱞᱟᱜᱟᱜᱼᱟ᱾ ᱴᱷᱤᱠ ᱛᱚ? ᱛᱟᱦᱞᱮ ᱛᱤᱱᱟᱹᱜ ᱦᱩᱭᱩᱜ ᱠᱟᱱᱟ? 4 4 16, 4 3 12, ᱢᱟᱱᱮ 4 ᱵᱟᱭ 3 ᱵᱚᱪᱷᱚᱨ᱾ ᱛᱟᱦᱞᱮ ᱪᱮᱫ ᱢᱮᱱ ᱠᱟᱫᱟ? ᱥᱚᱢᱨᱤᱫᱷᱤ ᱢᱩᱞ᱾ ᱛᱟᱦᱞᱮ ᱥᱩᱫ ᱛᱤᱱᱟᱹᱜ ᱦᱩᱭᱩᱜᱼᱟ? ᱟᱪᱪᱷᱟ, ᱥᱩᱫᱮᱨ ᱦᱟᱨ ᱛᱤᱱᱟᱹᱜ ᱢᱮᱱᱟᱜ ᱟᱠᱟᱫᱟ? 4%᱾ ᱛᱟᱦᱞᱮ ᱥᱩᱫ ᱡᱩᱫᱤ ᱵᱚᱱ ᱩᱰᱩᱠᱟ, ᱛᱟᱦᱞᱮ ᱥᱩᱫ ᱥᱚᱢᱟᱱ ᱪᱮᱫ ᱵᱚᱱ ᱵᱟᱲᱟᱭᱟ? PTR ᱵᱟᱭ 100᱾ ᱛᱟᱦᱞᱮ P ᱢᱮᱱᱟᱜ ᱟᱠᱟᱫᱟ ᱛᱤᱱᱟᱹᱜ? 1200 ᱤᱱᱴᱩ T ᱦᱩᱭᱩᱜ ᱠᱟᱱ ᱛᱟᱢᱟ 4 ᱵᱟᱭ 3 ᱤᱱᱴᱩ R ᱢᱮᱱᱟᱜ ᱟᱠᱟᱫᱟ 4, ᱟᱨ ᱯᱟᱨᱥᱮᱱᱴ ᱞᱟᱛᱟᱨ ᱨᱮ ᱛᱤᱱᱟᱹᱜ ᱢᱮᱱᱟᱜᱼᱟ? 100᱾ ᱛᱟᱦᱞᱮ 0 0 ᱠᱮᱱᱥᱮᱞ, 3 4 12, ᱛᱟᱦᱞᱮ ᱛᱤᱱᱟᱹᱜ ᱦᱩᱭᱩᱜ ᱠᱟᱱᱟ? 4 4 16, 4 16 64 ᱴᱟᱠᱟ᱾ ᱟᱪᱪᱷᱟ, ᱪᱮᱫ ᱢᱮᱱ ᱠᱟᱫᱟ ᱮᱠᱪᱩᱭᱮᱞᱤ? ᱚ, ᱥᱚᱢᱨᱤᱫᱽᱫᱷᱤ ᱢᱩᱞ ᱢᱟᱱᱮ ᱥᱩᱫ ᱯᱞᱟᱥ ᱟᱥᱚᱞ᱾ ᱛᱟᱦᱚᱞᱮ ᱟᱥᱚᱞ ᱛᱤᱱᱟᱹᱜ ᱢᱮᱱᱟᱜ ᱟᱠᱟᱫᱟ? 1200᱾ 1200 ᱥᱟᱶᱛᱮ ᱥᱩᱫ ᱛᱤᱱᱟᱹᱜ ᱡᱳᱜᱚᱜᱼᱟ? 64᱾ ᱛᱟᱦᱞᱮ 1200 ᱯᱞᱟᱥ 64, ᱛᱟᱦᱞᱮ ᱥᱩᱫᱮ ᱢᱩᱞᱮ ᱦᱩᱭᱩᱜᱼᱟ 1264 ᱴᱟᱠᱟ᱾ ᱴᱷᱤᱠ ᱜᱮ ᱵᱩᱡᱷᱟᱹᱣ ᱧᱟᱢ ᱠᱟᱱᱟ ᱥᱮ ᱵᱟᱝ? ᱱᱟᱥᱮᱱᱟᱜ ᱯᱮ ᱞᱟᱹᱭ ᱛᱟᱵᱚᱱᱟ᱾ ᱦᱳᱭ ᱜᱚᱝᱠᱮ, ᱵᱩᱡᱷᱟᱹᱣ ᱠᱟᱱᱟ᱾ ᱟᱪᱪᱷᱟ, ᱱᱚᱰᱮ ᱪᱮᱫ ᱢᱮᱱᱫᱟ? বার্ষিক কত হারে সুদে 4 বছরে 1000 টাকা থেকে 1400 টাকা পাওয়া যাবে? বার্ষিক কত হারে সুদে 4 বছরে 1000 টাকা 1400 টাকা পাওয়া যাবে? ᱛᱟᱦᱞᱮ 1000 ᱴᱟᱠᱟ ᱠᱷᱚᱱᱟᱜ ᱛᱤᱱᱟᱹᱜ ᱦᱩᱭᱩᱜ ᱠᱟᱱᱟ? ᱥᱩᱫᱮ ᱢᱩᱞᱮ ᱛᱤᱱᱟᱹᱜ ᱦᱩᱭᱩᱜ ᱠᱟᱱᱟ? 1400 ᱴᱟᱠᱟ᱾ ᱛᱟᱦᱞᱮ ᱥᱩᱫ ᱛᱤᱱᱟᱹᱜ ᱦᱩᱭᱩᱜᱼᱟ? ᱮᱠᱪᱩᱭᱮᱞᱤ ᱢᱩᱞᱫᱷᱚᱱ ᱛᱤᱱᱟᱹᱜ ᱢᱮᱱᱟᱜ ᱟᱠᱟᱫᱟ? ᱢᱩᱞᱫᱷᱚᱱ ᱢᱮᱱᱟᱜ ᱟᱠᱟᱫᱟ 1000 ᱴᱟᱠᱟ᱾ ᱟᱨ ᱥᱩᱫᱮ ᱟᱥᱚᱞᱮ ᱛᱤᱱᱟᱹᱜ ᱦᱩᱭ ᱠᱟᱱᱟ? 1400 ᱴᱟᱠᱟ᱾ ᱛᱟᱦᱚᱞᱮ ᱥᱚᱢᱚᱭ ᱛᱤᱱᱟᱹᱜ ᱮᱢ ᱢᱮᱱᱟᱜ ᱟᱠᱟᱫᱟ? ᱥᱚᱢᱚᱭ ᱢᱮᱱᱟᱜ ᱟᱠᱟᱫᱟ 4 ᱵᱚᱪᱷᱚᱨ᱾ ᱛᱟᱦᱚᱞᱮ ᱥᱩᱫ ᱛᱤᱱᱟᱹᱜ ᱦᱩᱭᱩᱜ ᱠᱟᱱᱟ? ᱪᱮᱫ ᱠᱷᱚᱡ ᱠᱟᱱᱟ ᱱᱚᱰᱮ? ᱥᱩᱫᱮᱨ ᱦᱟᱨ ᱛᱤᱱᱟᱹᱜ ᱠᱟᱱᱟ? ᱛᱟᱦᱚᱞᱮ ᱥᱩᱫ ᱛᱤᱱᱟᱹᱜ ᱦᱩᱭᱩᱜ ᱠᱟᱱᱟ ᱧᱮᱞ ᱛᱟᱵᱚᱱ ᱯᱮᱥᱮ᱾ ᱛᱟᱦᱚᱞᱮ ᱥᱩᱫᱮ ᱢᱩᱞᱮ ᱡᱩᱫᱤ 1400 ᱦᱩᱭᱩᱜᱼᱟ ᱟᱨ ᱟᱥᱚᱞ ᱛᱤᱱᱟᱹᱜ ᱢᱮᱱᱟᱜ ᱟᱠᱟᱫᱟ? 1000᱾ ᱛᱟᱦᱚᱞᱮ 1400 ᱢᱟᱭᱱᱟᱥ 1000 ᱥᱚᱢᱟᱱ 400᱾ 400 ᱴᱟᱠᱟ᱾ ᱟᱪᱪᱷᱟ, ᱱᱚᱣᱟ ᱫᱚ ᱥᱚᱦᱚᱡ ᱛᱮᱵᱚᱱ ᱠᱚᱨᱟᱣ ᱞᱮᱠᱷᱟᱱ ᱵᱚᱱ ᱪᱤᱠᱟᱹᱭᱟ ᱡᱮ 400 ᱴᱟᱠᱟ ᱥᱩᱫ ᱮ ᱧᱟᱢ ᱠᱟᱫᱟ ᱛᱤᱱᱟᱹᱜ ᱵᱚᱪᱷᱚᱨ ᱨᱮ? 4 ᱵᱚᱪᱷᱚᱨ ᱨᱮ᱾ ᱥᱚᱢᱚᱭ ᱛᱤᱱᱟᱹᱜ ᱢᱮᱱᱟᱜ ᱟᱠᱟᱫᱟ? 4 ᱵᱚᱪᱷᱚᱨ ᱨᱮ᱾ ᱛᱟᱦᱚᱞᱮ 4 ᱵᱚᱪᱷᱚᱨ ᱨᱮ ᱡᱩᱫᱤ 400 ᱴᱟᱠᱟᱭ ᱧᱟᱢᱟ, ᱛᱟᱦᱚᱞᱮ 1 ᱵᱚᱪᱷᱚᱨ ᱨᱮ ᱛᱤᱱᱟᱹᱜ ᱮ ᱧᱟᱢ ᱮᱫᱟ? 4 ᱵᱚᱪᱷᱚᱨ ᱨᱮ 400 ᱴᱟᱠᱟ, ᱛᱟᱦᱚᱞᱮ 1 ᱵᱚᱪᱷᱚᱨ ᱨᱮ ᱛᱤᱱᱟᱹᱜ? ᱛᱟᱦᱚᱞᱮ 400 ᱰᱤᱵᱷᱟᱭᱤᱰ ᱵᱟᱭ 4, ᱛᱟᱦᱞᱮ ᱛᱤᱱᱟᱹᱜ ᱦᱩᱭᱩᱜ ᱠᱟᱱᱟ? 1 ᱵᱚᱪᱷᱚᱨ ᱨᱮ 100 ᱴᱟᱠᱟ ᱥᱩᱫ ᱮ ᱧᱟᱢ ᱮᱫᱟ᱾ 1 ᱵᱚᱪᱷᱚᱨ ᱨᱮ 100 ᱴᱟᱠᱟ ᱥᱩᱫ ᱮ ᱧᱟᱢ ᱮᱫᱟ᱾ ᱛᱟᱦᱚᱞᱮ ᱟᱥᱚᱞ ᱛᱤᱱᱟᱹᱜ ᱠᱟᱱᱟ? 1000᱾ ᱛᱟᱦᱞᱮ 100 ᱴᱟᱠᱟ ᱥᱩᱫ ᱮ ᱧᱟᱢ ᱠᱟᱫᱟ ᱛᱤᱱᱟᱹᱜ ᱨᱮ? 1000 ᱨᱮ᱾ ᱛᱟᱦᱞᱮ ᱯᱟᱨᱥᱮᱱᱴᱮᱡᱽ ᱠᱷᱟᱹᱛᱤᱨ ᱵᱚᱱ ᱪᱤᱠᱟᱹᱭ ᱛᱟᱦᱮᱱᱟ? 100 ᱫᱤᱭᱮ ᱵᱚᱱ ᱜᱩᱱ ᱛᱟᱦᱮᱱᱟ᱾ ᱛᱟᱦᱞᱮ 0 0, ᱛᱟᱦᱞᱮ ᱥᱟᱨᱮᱡ ᱮᱱᱟ ᱛᱤᱱᱟᱹᱜ? 10%᱾ ᱛᱟᱦᱞᱮ ᱥᱩᱫᱮᱨ ᱦᱟᱨ ᱛᱤᱱᱟᱹᱜ ᱦᱩᱭᱩᱜᱼᱟ? 10%᱾ ᱪᱤᱠᱟᱹ ᱠᱮᱫᱟ ᱵᱚᱱ ᱡᱮ ᱟᱥᱚᱞ ᱛᱤᱱᱟᱹᱜ ᱢᱮᱱᱟᱜ ᱟᱠᱟᱫᱟ? 1000 ᱴᱟᱠᱟ᱾ ᱛᱟᱦᱞᱮ 4 ᱵᱚᱪᱷᱚᱨ ᱨᱮ ᱛᱤᱱᱟᱹᱜ ᱦᱩᱭ ᱠᱟᱱᱟ? ᱥᱩᱫᱮ ᱟᱥᱚᱞᱮ 1400 ᱴᱟᱠᱟ ᱦᱩᱭ ᱠᱟᱱᱟ᱾ ᱛᱟᱦᱚᱞᱮ 1 ᱵᱚᱪᱷᱚᱨ ᱨᱮ ᱛᱤᱱᱟᱹᱜ ᱥᱩᱫᱮ ᱧᱟᱢ ᱮᱫᱟ? 100 ᱴᱟᱠᱟ᱾ 1 ᱵᱚᱪᱷᱚᱨ ᱨᱮ 100 ᱴᱟᱠᱟ᱾ ᱛᱟᱦᱞᱮ 100 ᱴᱟᱠᱟ ᱥᱩᱫᱮ ᱧᱟᱢ ᱠᱟᱫᱟ ᱛᱤᱱᱟᱹᱜ ᱨᱮᱱᱟᱜ? 1000 ᱨᱮ ᱥᱩᱫ 100᱾ ᱛᱟᱦᱞᱮ ᱯᱟᱨᱥᱮᱱᱴᱮᱡᱽ ᱠᱷᱟᱹᱛᱤᱨ ᱵᱚᱱ ᱪᱤᱠᱟᱹᱭᱟ? 100 ᱫᱤᱭᱮ ᱵᱚᱱ ᱜᱩᱱᱟ᱾ ᱛᱟᱦᱞᱮ 10% ᱦᱩᱭᱩᱜ ᱠᱟᱱᱟ᱾ ᱴᱷᱤᱠ ᱜᱮᱭᱟ? ᱦᱳᱭ ᱜᱚᱝᱠᱮ᱾ পরের কোশ্চেন ᱢᱮᱱᱫᱟ, সুদের হার কত হলে কোনো টাকার 5 বছরের সুদ আসলের 2/5 অংশ হবে? ᱢᱮᱱᱫᱚ ᱪᱮᱫ ᱢᱮᱱᱫᱟᱭ? ᱡᱮ ᱥᱩᱫᱮ ᱟᱥᱚᱞᱮᱨ, ᱥᱩᱫ ᱟᱥᱚᱞᱮᱨ 2-এর 5 অংশ। সুদের হার কত হলে কোনো টাকার 5 বছরের সুদ, 5 ᱵᱚᱪᱷᱚᱨ ᱨᱮᱱᱟᱜ ᱡᱟᱦᱟᱸ ᱥᱩᱫ, ᱚᱱᱟ ᱛᱤᱱᱟᱹᱜ ᱦᱩᱭᱩᱜ ᱠᱟᱱᱟ? ᱟᱥᱚᱞ ᱨᱮᱱᱟᱜ 2/5 ᱚᱝᱥᱚ ᱦᱩᱭᱩᱜ ᱠᱟᱱᱟ᱾ ᱛᱟᱦᱚᱞᱮ 2/5, 2/5 ᱢᱮᱱᱛᱮ ᱫᱚ ᱪᱮᱫ ᱵᱩᱡᱷᱟᱹᱜ ᱠᱟᱱᱟ? ᱡᱮ ᱟᱥᱚᱞ ᱡᱩᱫᱤ 5 ᱦᱩᱭᱩᱜᱼᱟ, ᱛᱟᱦᱚᱞᱮ ᱚᱱᱟᱨᱮ ᱥᱩᱫ ᱮ ᱧᱟᱢ ᱮᱫᱟ 2᱾ ᱛᱟᱦᱞᱮ ᱟᱥᱚᱞ ᱡᱩᱫᱤ 5 ᱦᱩᱭᱩᱜᱼᱟ, ᱛᱟᱦᱞᱮ ᱥᱩᱫ ᱮ ᱧᱟᱢ ᱮᱫᱟ, ᱡᱩᱫᱤ ᱟᱥᱚᱞ ᱡᱩᱫᱤ 5 ᱴᱟᱠᱟ ᱦᱩᱭᱩᱜᱼᱟ, ᱛᱟᱦᱞᱮ ᱥᱩᱫ ᱮ ᱧᱟᱢ ᱮᱫᱟ ᱛᱤᱱᱟᱹᱜ? 2 ᱴᱟᱠᱟ᱾ ᱥᱚᱢᱚᱭ ᱛᱤᱱᱟᱹᱜ ᱦᱩᱭ ᱠᱟᱱᱟ? 5 ᱵᱚᱪᱷᱚᱨ᱾ ᱛᱟᱦᱞᱮ ᱱᱚᱰᱮ ᱵᱚᱱ ᱚᱞ ᱫᱟᱲᱮᱭᱟᱜᱼᱟ, ᱟᱥᱚᱞ ᱛᱤᱱᱟᱹᱜ ᱦᱩᱭᱩᱜ ᱠᱟᱱᱟ? 5 ᱴᱟᱠᱟ᱾ ᱛᱟᱦᱞᱮ ᱥᱩᱫ ᱛᱤᱱᱟᱹᱜ ᱦᱩᱭᱩᱜ ᱠᱟᱱᱟ? ᱥᱩᱫ ᱦᱩᱭᱩᱜ ᱠᱟᱱᱟ 2᱾ ᱥᱚᱢᱚᱭ ᱛᱤᱱᱟᱹᱜ ᱢᱮᱱᱟᱜ ᱟᱠᱟᱫᱟ? ᱥᱚᱢᱚᱭ ᱢᱮᱱᱟᱜ ᱟᱠᱟᱫᱟ 5 ᱵᱚᱪᱷᱚᱨ᱾ ᱛᱟᱦᱚᱞᱮ ᱥᱩᱫᱮᱨ ᱦᱟᱨ ᱥᱚᱦᱚᱡ ᱛᱮᱜᱮ ᱵᱚᱱ ᱩᱰᱩᱠ ᱫᱟᱲᱮᱭᱟᱜᱼᱟ ᱱᱚᱰᱮ ᱠᱷᱚᱱᱟᱜ᱾ ᱞᱟᱹᱭ ᱛᱟᱵᱚᱱ ᱯᱮ ᱛᱤᱱᱟᱹᱜ ᱦᱩᱭᱩᱜ ᱠᱟᱱᱟ? 8% ᱜᱚᱝᱠᱮ᱾ ᱟᱪᱪᱷᱟ, ᱛᱟᱦᱞᱮ ᱪᱮᱫ ᱵᱚᱱ ᱵᱟᱲᱟᱭᱟ? ᱥᱩᱫ ᱥᱚᱢᱟᱱ, ᱛᱟᱦᱞᱮ 2 ᱥᱚᱢᱟᱱ ᱛᱤᱱᱟᱹᱜ ᱦᱩᱭᱩᱜ ᱠᱟᱱᱟ? 5 ᱤᱱᱴᱩ, ᱢᱟᱱᱮ ᱟᱥᱚᱞ ᱛᱤᱱᱟᱹᱜ ᱠᱟᱱᱟ? 5᱾ ᱥᱚᱢᱚᱭ ᱦᱚᱸ ᱛᱤᱱᱟᱹᱜ ᱠᱟᱱᱟ? 5᱾ ᱛᱟᱦᱞᱮ ᱯᱤ ᱤᱱᱴᱩ, ᱢᱟᱱᱮ PTR, ᱛᱟᱦᱞᱮ 5 ᱤᱱᱴᱩ 5 ᱤᱱᱴᱩ R ᱵᱟᱭ ᱛᱤᱱᱟᱹᱜ ᱦᱩᱭᱩᱜ ᱠᱟᱱᱟ? 100᱾ ᱛᱟᱦᱞᱮ 5 20 100, 5 4 20, ᱛᱟᱦᱞᱮ R ᱥᱚᱢᱟᱱ ᱛᱤᱱᱟᱹᱜ ᱦᱩᱭᱩᱜ ᱠᱟᱱᱟ? 4 ᱫᱩᱜᱩᱱᱮ 8%᱾ ᱴᱷᱤᱠ ᱜᱮᱭᱟ, ᱵᱩᱡᱷᱟᱹᱣ ᱧᱟᱢ ᱠᱟᱱᱟ? ᱱᱮᱠᱥᱴ ᱵᱚᱱ ᱦᱤᱡᱩᱜᱼᱟ᱾ সুদের হার কত হলে কোনো টাকার 10 বছরে দ্বিগুণ হবে? সুদের হার কত হলে কোনো টাকা 10 বছরে দ্বিগুণ হবে? ᱢᱟᱱᱮ 10 ᱵᱚᱪᱷᱚᱨᱮ ᱫᱤᱜᱩᱱ ᱢᱟᱱᱮ ᱫᱚ ᱪᱮᱫ ᱦᱩᱭᱩᱜ ᱠᱟᱱᱟ? ᱡᱮ ᱟᱥᱚᱞ ᱡᱩᱫᱤ 1 ᱴᱟᱠᱟ ᱦᱩᱭᱩᱜᱼᱟ, ᱛᱟᱦᱞᱮ ᱥᱩᱫᱮ ᱟᱥᱚᱞᱮ ᱛᱤᱱᱟᱹᱜ ᱦᱩᱭᱩᱜᱼᱟ? ᱥᱩᱫᱮ ᱟᱥᱚᱞ ᱦᱩᱭᱩᱜ ᱠᱟᱱᱟ 2 ᱴᱟᱠᱟ᱾ ᱛᱟᱦᱞᱮ ᱟᱥᱚᱞ ᱡᱩᱫᱤ, ᱢᱟᱱᱮ ᱯᱨᱤᱱᱥᱤᱯᱟᱞ ᱡᱩᱫᱤ 1 ᱴᱟᱠᱟ ᱦᱩᱭᱩᱜᱼᱟ, ᱛᱟᱦᱞᱮ ᱥᱩᱫᱮ ᱟᱥᱚᱞᱮ, ᱢᱟᱱᱮ ᱮᱢᱟᱣᱩᱱᱴ-ᱴᱟ ᱦᱩᱭᱩᱜ ᱠᱟᱱ ᱛᱟᱵᱚᱱᱟ 2 ᱴᱟᱠᱟ᱾ ᱛᱟᱦᱚᱞᱮ 1 ᱴᱟᱠᱟ ᱠᱷᱚᱱᱟᱜ 2 ᱴᱟᱠᱟ ᱦᱩᱭ ᱠᱟᱱᱟ, ᱛᱟᱦᱚᱞᱮ ᱥᱩᱫ ᱫᱚ ᱛᱤᱱᱟᱹᱜ ᱦᱩᱭᱩᱜ ᱠᱟᱱᱟ? ᱥᱩᱫ ᱦᱩᱭᱩᱜ ᱠᱟᱱᱟ 1 ᱴᱟᱠᱟ᱾ ᱛᱟᱦᱞᱮ ᱱᱚᱰᱮ ᱠᱷᱚᱱᱟᱜ ᱟᱨ ᱥᱚᱢᱚᱭ ᱛᱤᱱᱟᱹᱜ ᱢᱮᱱᱟᱜ ᱟᱠᱟᱫᱟ? ᱥᱚᱢᱚᱭ ᱢᱮᱱᱟᱜ ᱟᱠᱟᱫᱟ 10 ᱵᱚᱪᱷᱚᱨ᱾ ᱛᱟᱦᱚᱞᱮ ᱱᱚᱰᱮ ᱠᱷᱚᱱ ᱟᱹᱰᱤ ᱥᱚᱦᱚᱡ ᱛᱮᱜᱮ ᱥᱩᱫᱮᱨ ᱦᱟᱨ ᱵᱚᱱ ᱩᱰᱩᱠ ᱫᱟᱲᱮᱭᱟᱜᱼᱟ᱾ ᱛᱟᱦᱞᱮ ᱥᱩᱫ ᱥᱚᱢᱟᱱ ᱪᱮᱫ ᱵᱚᱱ ᱵᱟᱲᱟᱭᱟ? PTR ᱵᱟᱭ 100᱾ ᱛᱟᱦᱞᱮ ᱥᱩᱫ ᱦᱩᱭᱩᱜ ᱠᱟᱱᱟ 1 ᱴᱟᱠᱟ, P ᱛᱤᱱᱟᱹᱜ ᱢᱮᱱᱟᱜ ᱟᱠᱟᱫᱟ? 1, T ᱢᱮᱱᱟᱜ ᱟᱠᱟᱫᱟ 10 ᱵᱚᱪᱷᱚᱨ, R ᱫᱚ ᱩᱰᱩᱠ ᱮ ᱢᱮᱱᱫᱟ ᱵᱟᱭ 100, ᱛᱟᱦᱞᱮ 10, 0 0 ᱠᱮᱱᱥᱮᱞ, ᱢᱟᱱᱮ R ᱥᱚᱢᱟᱱ ᱛᱤᱱᱟᱹᱜ ᱦᱩᱭᱩᱜ ᱠᱟᱱᱟ? R ᱥᱚᱢᱟᱱ ᱦᱩᱭᱮᱱ ᱛᱟᱵᱚᱱᱟ 10%᱾ ᱴᱷᱤᱠ ᱜᱮᱭᱟ? ᱦᱳᱭ ᱜᱚᱢᱠᱮ᱾ ᱱᱚᱣᱟᱴᱟᱜ ᱠᱚᱨᱟᱣ ᱠᱟᱛᱮ ᱞᱟᱹᱭ ᱛᱟᱵᱚᱱ ᱯᱮ ᱡᱮ বার্ষিক 6.1/4% সরল সুদে কত বছরে কোনো আসল সুদে আসলের দ্বিগুণ হবে? সুদের হার ᱛᱤᱱᱟᱹᱜ ᱢᱮᱱᱟᱜ ᱟᱠᱟᱫᱟ? 6.1/4% সরল সুদের হারে কোনো আসল সুদে আসলের দ্বিগুণ হবে। ᱟᱪᱪᱷᱟ, ᱱᱚᱣᱟ 6.1/4% ᱵᱚᱱ ᱵᱟᱲᱟᱭᱟ ᱛᱤᱱᱟᱹᱜ ᱱᱚᱣᱟ ᱨᱮᱱᱟᱜ ᱵᱷᱚᱜᱽᱱᱟᱝᱥᱚ? ᱛᱤᱱᱟᱹᱜ ᱦᱚᱭ ᱞᱟᱹᱭ ᱛᱟᱵᱚᱱ ᱯᱮᱥᱮ, 6.1/4%, ᱯᱟᱨᱥᱮᱱᱴᱮᱡᱽ ᱨᱮᱵᱚᱱ ᱪᱮᱫ ᱟᱠᱟᱫ ᱛᱟᱦᱮᱱᱟ ᱡᱮ 6.1/4% ᱥᱚᱢᱟᱱ ᱵᱷᱚᱜᱽᱱᱟᱝᱥᱚ ᱛᱤᱱᱟᱹᱜ ᱦᱩᱭᱩᱜᱼᱟ? ᱵᱟᱱᱟᱨ ᱯᱨᱚᱥᱮᱥ ᱛᱮᱜᱮ ᱵᱚᱱ ᱠᱚᱨᱟᱣᱟ, ᱡᱮ 6.1/4 ᱢᱟᱱᱮ ᱦᱩᱭᱩᱜ ᱠᱟᱱᱟ 1/16, 1/16 ᱦᱩᱭᱩᱜ ᱛᱟᱦᱮᱱᱟ᱾ ᱛᱟᱦᱚᱞᱮ ᱢᱩᱞᱫᱷᱚᱱ ᱡᱩᱫᱤ 16 ᱤᱭᱩᱱᱤᱴ ᱦᱩᱭᱩᱜᱼᱟ, ᱛᱟᱦᱚᱞᱮ ᱢᱩᱞᱫᱷᱚᱱ ᱡᱩᱫᱤ 16 ᱤᱭᱩᱱᱤᱴ ᱦᱩᱭᱩᱜᱼᱟ, ᱛᱟᱦᱚᱞᱮ 16 ᱨᱮᱱᱟᱜ 6.1/4% ᱢᱟᱱᱮ 1 ᱴᱟᱠᱟ ᱥᱩᱫᱮ ᱧᱟᱢ ᱮᱫᱟ᱾ 1 ᱵᱚᱪᱷᱚᱨ ᱨᱮ ᱛᱤᱱᱟᱹᱜ ᱥᱩᱫᱮ ᱧᱟᱢ ᱮᱫᱟ? ᱛᱟᱦᱚᱞᱮ 6.1/4 ᱢᱟᱱᱮ ᱡᱩᱫᱤ ᱢᱩᱞᱫᱷᱚᱱ ᱡᱩᱫᱤ 16 ᱤᱭᱩᱱᱤᱴ ᱦᱩᱭᱩᱜᱼᱟ, ᱛᱟᱦᱚᱞᱮ ᱚᱱᱟᱨᱮ 6.1/4% ᱡᱩᱫᱤ ᱥᱩᱫᱮ ᱧᱟᱢᱟ, ᱛᱟᱦᱚᱞᱮ 1 ᱵᱚᱪᱷᱚᱨ ᱨᱮ 1 ᱴᱟᱠᱟ ᱥᱩᱫᱮ ᱧᱟᱢᱟ᱾ ᱛᱟᱦᱚᱞᱮ ᱫᱤᱜᱩᱱ, ᱫᱤᱜᱩᱱ ᱢᱮᱱᱛᱮ ᱫᱚ ᱡᱩᱫᱤ ᱡᱮᱦᱮᱛᱩ 16, ᱛᱟᱦᱚᱞᱮ ᱟᱥᱚᱞ ᱡᱩᱫᱤ 16 ᱦᱩᱭᱩᱜᱼᱟ, ᱟᱥᱚᱞ ᱡᱩᱫᱤ 16 ᱤᱭᱩᱱᱤᱴ ᱦᱩᱭᱩᱜᱼᱟ, ᱛᱟᱦᱚᱞᱮ ᱥᱩᱫᱮ ᱟᱥᱚᱞᱮ ᱪᱮᱫ ᱢᱮᱱᱫᱟ? ᱫᱤᱜᱩᱱ ᱦᱩᱭᱩᱜᱼᱟ, ᱢᱟᱱᱮ ᱮᱢᱟᱣᱩᱱᱴ ᱛᱤᱱᱟᱹᱜ ᱦᱩᱭᱩᱜᱼᱟ? 16 ᱫᱩᱜᱩᱱᱮ 32, ᱛᱚᱵᱮ ᱛᱚ ᱫᱤᱜᱩᱱ ᱦᱩᱭᱩᱜ ᱠᱟᱱᱟ᱾ ᱛᱟᱦᱚᱞᱮ ᱥᱩᱫ ᱛᱤᱱᱟᱹᱜ ᱮ ᱧᱟᱢᱟ? ᱥᱩᱫ ᱦᱚᱸ 16 ᱤᱭᱩᱱᱤᱴ ᱜᱮ ᱧᱟᱢ ᱮᱫᱟ᱾ ᱛᱟᱦᱚᱞᱮ 1 ᱵᱚᱪᱷᱚᱨ ᱨᱮ ᱛᱤᱱᱟᱹᱜ ᱥᱩᱫ ᱮ ᱧᱟᱢ ᱮᱫᱟ? 1 ᱵᱚᱪᱷᱚᱨ ᱨᱮ ᱥᱩᱫ ᱮ ᱧᱟᱢ ᱮᱫᱟ 1 ᱤᱭᱩᱱᱤᱴ᱾ ᱛᱟᱦᱚᱞᱮ 1 ᱵᱚᱪᱷᱚᱨ ᱨᱮ ᱥᱩᱫ ᱮ ᱧᱟᱢ ᱮᱫᱟ 1 ᱤᱭᱩᱱᱤᱴ᱾ ᱛᱟᱦᱞᱮ 16 ᱤᱭᱩᱱᱤᱴ ᱥᱩᱫ ᱧᱟᱢ ᱛᱮ 1 ᱤᱭᱩᱱᱤᱴ ᱥᱩᱫᱮ ᱧᱟᱢ ᱮᱫᱟ ᱛᱤᱱᱟᱹᱜ ᱨᱮ? 1 ᱵᱚᱪᱷᱚᱨ ᱨᱮ᱾ ᱛᱟᱦᱞᱮ 16 ᱤᱭᱩᱱᱤᱴ ᱥᱩᱫᱮ ᱧᱟᱢᱟ ᱛᱤᱱᱟᱹᱜ ᱨᱮ? 16 ᱵᱚᱪᱷᱚᱨ ᱨᱮ᱾ ᱵᱩᱡᱷᱟᱹᱣ ᱧᱟᱢ ᱠᱮᱫᱟ ᱯᱮ ᱥᱮ ᱵᱟᱝ? ᱱᱟᱥᱮᱱᱟᱜ ᱞᱟᱹᱭ ᱛᱟᱵᱚᱱ ᱯᱮ ᱦᱟᱸᱜ᱾ ᱦᱳᱭ ᱜᱚᱢᱠᱮ, ᱵᱩᱡᱷᱟᱹᱣ ᱠᱟᱱᱟ᱾ ᱟᱪᱪᱷᱟ, ᱟᱨ ᱵᱟᱝᱠᱷᱟᱱ ᱫᱚ ᱡᱩᱫᱤ ᱵᱚᱱ ᱠᱚᱨᱟᱣᱟ ᱱᱚᱝᱠᱟ ᱵᱟᱝ ᱠᱟᱛᱮ, ᱟᱪᱪᱷᱟ, ᱱᱚᱣᱟ ᱫᱚᱵᱚᱱ ᱪᱮᱫ ᱵᱚᱱ ᱢᱮᱱ ᱠᱮᱫᱟ ᱡᱮ 6.14% ᱢᱟᱱᱮ ᱦᱩᱭᱩᱜ ᱠᱟᱱᱟ 1/16, 1/16 ᱦᱩᱭᱩᱜ ᱠᱟᱱᱟ᱾ ᱛᱟᱦᱞᱮ ᱢᱩᱞᱫᱷᱚᱱ ᱡᱩᱫᱤ 16 ᱤᱭᱩᱱᱤᱴ ᱦᱩᱭᱩᱜᱼᱟ, ᱛᱟᱦᱞᱮ ᱥᱩᱫᱮ ᱟᱥᱚᱞᱮ ᱪᱮᱫ ᱢᱮᱱ ᱠᱟᱫᱟ? ᱥᱩᱫᱮ ᱟᱥᱚᱞᱮ ᱫᱤᱜᱩᱱ, ᱢᱟᱱᱮ 16 ᱫᱩᱜᱩᱱᱮ 32 ᱦᱩᱭᱩᱜᱼᱟ᱾ ᱛᱟᱦᱞᱮ ᱟᱥᱚᱞ ᱛᱤᱱᱟᱹᱜ ᱮ ᱧᱟᱢ ᱮᱫᱟ? ᱢᱟᱱᱮ ᱥᱩᱫ ᱛᱤᱱᱟᱹᱜ ᱮ ᱧᱟᱢ ᱮᱫᱟ? 16 ᱤᱭᱩᱱᱤᱴ᱾ ᱛᱟᱦᱞᱮ ᱱᱚᱰᱮ ᱠᱷᱚᱱᱟᱜ ᱪᱮᱫ ᱵᱚᱱ ᱵᱩᱡᱽ ᱫᱟᱲᱮᱭᱟᱜ ᱠᱟᱱᱟ ᱡᱮ 16 ᱤᱭᱩᱱᱤᱴ ᱨᱮ 6.14 ᱢᱟᱱᱮ 1 ᱤᱭᱩᱱᱤᱴ ᱨᱮᱱᱟᱜ ᱥᱩᱫ ᱮ ᱧᱟᱢ ᱮᱫᱟ᱾ ᱛᱟᱦᱚᱞᱮ 1 ᱤᱭᱩᱱᱤᱴ ᱥᱩᱫ ᱮ ᱧᱟᱢ ᱮᱫᱟ 1 ᱵᱚᱪᱷᱚᱨ ᱨᱮ᱾ ᱛᱟᱦᱞᱮ 16 ᱤᱭᱩᱱᱤᱴ ᱥᱩᱫ ᱮ ᱧᱟᱢᱟ ᱛᱤᱱᱟᱹᱜ ᱵᱚᱪᱷᱚᱨ ᱨᱮ? 16 ᱵᱚᱪᱷᱚᱨ᱾ ᱠᱤᱝᱵᱟ ᱡᱩᱫᱤ ᱱᱚᱣᱟ ᱫᱚ ᱱᱚᱝᱠᱟ ᱵᱚᱱ ᱠᱚᱨᱟᱣᱟ ᱡᱮ R ᱥᱚᱢᱟᱱ ᱛᱤᱱᱟᱹᱜ ᱢᱮᱱᱟᱜ ᱟᱠᱟᱫᱟ? 6.1/4%᱾ ᱟᱥᱚᱞ ᱡᱩᱫᱤ 1 ᱤᱭᱩᱱᱤᱴ ᱵᱚᱱ ᱥᱟᱵᱟ, ᱛᱟᱦᱞᱮ ᱥᱩᱫ ᱦᱚᱸ ᱛᱤᱱᱟᱹᱜ ᱦᱩᱭᱩᱜ ᱠᱟᱱᱟ? ᱥᱩᱫ ᱦᱚᱸ ᱦᱩᱭᱩᱜ ᱠᱟᱱᱟ 1 ᱤᱭᱩᱱᱤᱴ᱾ ᱛᱟᱦᱚᱞᱮ ᱥᱩᱫ ᱥᱚᱢᱟᱱ, ᱛᱟᱦᱞᱮ ᱥᱩᱫ ᱦᱩᱭᱩᱜ ᱠᱟᱱᱟ 1 ᱤᱭᱩᱱᱤᱴ, ᱛᱟᱦᱞᱮ ᱟᱥᱚᱞ ᱦᱚᱸ ᱦᱩᱭᱩᱜ ᱠᱟᱱᱟ ᱛᱤᱱᱟᱹᱜ? ᱟᱥᱚᱞ ᱦᱚᱸ ᱦᱩᱭᱩᱜ ᱠᱟᱱᱟ 1᱾ ᱴᱟᱭᱤᱢ ᱩᱫᱩᱜ ᱮ ᱢᱮᱱᱫᱟ᱾ ᱛᱟᱦᱞᱮ R ᱛᱤᱱᱟᱹᱜ ᱢᱮᱱᱟᱜ ᱟᱠᱟᱫᱟ? 6.1/4%᱾ ᱛᱟᱦᱞᱮ 1 ᱥᱚᱢᱟᱱ ᱦᱩᱭᱩᱜ ᱠᱟᱱᱟ 1 ᱤᱱᱴᱩ T into 16.1/4% ᱢᱟᱱᱮ ᱦᱩᱭᱩᱜ ᱠᱟᱱᱟ 1/16᱾ ᱛᱟᱦᱞᱮ T ᱥᱚᱢᱟᱱ ᱛᱤᱱᱟᱹᱜ ᱦᱩᱭᱩᱜ ᱠᱟᱱᱟ? T ᱥᱚᱢᱟᱱ ᱦᱩᱭᱩᱜ ᱠᱟᱱᱟ 16᱾ ᱮᱠᱪᱩᱭᱮᱞᱤ ᱡᱟᱦᱟᱸ ᱯᱷᱚᱨᱢᱩᱞᱟ ᱡᱟᱦᱟᱸ ᱵᱚᱱ ᱢᱮᱱ ᱮᱫᱟ, ᱚᱱᱟ ᱥᱩᱫ ᱥᱚᱢᱟᱱ ᱫᱚ ᱦᱩᱭᱩᱜ ᱠᱟᱱᱟ PTR percent. ᱚᱱᱟ ᱯᱟᱨᱥᱮᱱᱴᱮᱡᱽ ᱠᱷᱟᱹᱛᱤᱨ ᱞᱟᱛᱟᱨ ᱨᱮᱫᱚ 100 ᱵᱚᱱ ᱚᱞ ᱛᱟᱦᱮᱱᱟ, ᱴᱷᱤᱠ ᱜᱮᱭᱟ? ᱵᱩᱡᱷᱟᱹᱣ ᱧᱟᱢ ᱠᱟᱱᱟ? ᱦᱳᱭ ᱜᱚᱢᱠᱮ᱾ ᱴᱷᱤᱠ᱾ ᱜᱚᱝᱠᱮ, ᱚᱸᱰᱮ 16 ᱪᱤᱠᱟᱹᱛᱮ ᱦᱩᱭᱱᱟ? ᱟᱪᱪᱷᱟ, ᱱᱚᱜᱼᱚᱭ ᱱᱚᱣᱟ ᱡᱮᱵᱚᱱ ᱚᱞ ᱞᱮᱫᱟ ᱛᱤᱱᱟᱹᱜ? 6.1/4%᱾ 6.1/4%, ᱱᱚᱣᱟ ᱡᱩᱫᱤ ᱵᱚᱱ ᱵᱷᱚᱜᱽᱱᱟᱝᱥᱚ ᱨᱮᱵᱚᱱ ᱵᱷᱟᱸᱜᱟᱣᱟ, ᱛᱟᱦᱞᱮ ᱛᱤᱱᱟᱹᱜ ᱦᱩᱭᱩᱜ ᱛᱟᱦᱮᱸᱱ? 6, 4 ᱪᱷᱚᱠ 24 ᱟᱨ 1 25, 25/4, ᱟᱨ ᱯᱟᱨᱥᱮᱱᱴᱮᱡᱽ ᱠᱷᱟᱹᱛᱤᱨ 1/100, 25, 4 25ᱮ 100, ᱢᱟᱱᱮ ᱦᱩᱭᱩᱜ ᱠᱟᱱᱟ 1/, 4 4 ᱛᱤᱱᱟᱹᱜ ᱦᱩᱭᱩᱜ ᱠᱟᱱᱟ? 16᱾ ᱚᱱᱟ ᱯᱟᱨᱥᱮᱱᱴᱮᱡᱽ ᱪᱮᱯᱴᱟᱨ ᱨᱮ ᱡᱟᱦᱟᱸ ᱵᱚᱱ ᱪᱮᱫ ᱟᱠᱟᱫ ᱛᱟᱦᱮᱱᱟ ᱡᱮ 1/2 ᱥᱚᱢᱟᱱ ᱛᱤᱱᱟᱹᱜ ᱯᱟᱨᱥᱮᱱᱴ, 1/3 ᱰᱚᱴ ᱰᱚᱴ ᱠᱟᱛᱮ 1/20 ᱯᱚᱨᱡᱚᱱᱛᱚ ᱭᱟ 24 ᱯᱚᱨᱡᱚᱱᱛᱚ ᱡᱟᱦᱟᱸ ᱵᱚᱱ ᱪᱮᱫ ᱟᱠᱟᱫ ᱛᱟᱦᱮᱱᱟ, ᱚᱱᱟᱜᱮ ᱚᱱᱟ ᱫᱚ ᱡᱮ 6.1/4% ᱥᱚᱢᱟᱱ 1/16 ᱦᱩᱭᱩᱜᱼᱟ᱾ ᱴᱷᱤᱠ ᱜᱮᱭᱟ? ᱵᱩᱡᱽ᱾ ᱴᱷᱤᱠ᱾ ᱟᱨ ᱡᱟᱦᱟᱸ ᱯᱷᱚᱨᱢᱩᱞᱟ, ᱡᱟᱦᱟᱸ ᱥᱩᱫ ᱥᱚᱢᱟᱱ ᱡᱮ ᱵᱚᱱ ᱩᱰᱩᱠ ᱮᱫᱟ, ᱥᱩᱫ ᱥᱚᱢᱟᱱ ᱫᱚ ᱦᱩᱭᱩᱜ ᱠᱟᱱᱟ PTR percent. ᱱᱚᱜᱼᱚ ᱱᱚᱣᱟ ᱯᱟᱨᱥᱮᱱᱴᱮᱡᱽ ᱠᱷᱟᱹᱛᱤᱨ ᱜᱮ ᱞᱟᱛᱟᱨ ᱨᱮᱫᱚ 100 ᱦᱩᱭᱩᱜ ᱛᱟᱦᱮᱱᱟ᱾ ᱱᱚᱣᱟ ᱯᱟᱨᱥᱮᱱᱴᱮᱡᱽ ᱵᱚᱱ ᱚᱪᱚᱜᱟ, ᱛᱟᱦᱞᱮ ᱞᱟᱛᱟᱨ ᱨᱮ 100 ᱵᱚᱱ ᱮᱢᱟ᱾ ᱟᱨ ᱡᱩᱫᱤ ᱵᱟᱝ ᱵᱚᱱ ᱚᱪᱚᱜᱟ, ᱛᱟᱦᱞᱮ ᱯᱟᱨᱥᱮᱱᱴᱮᱡᱽ ᱛᱟᱦᱮᱱᱟ᱾ ᱟᱪᱪᱷᱟ, ᱱᱚᱰᱮ ᱪᱮᱫ ᱢᱮᱱ ᱟᱠᱟᱫᱟᱭ? যে কোনো টাকা 6 বছরে সুদে আসলে 8/5 গুণ হয়, তাহলে সুদের হার কত? তাহলে কোনো টাকা 6 বছরে সুদে আসলে 8/5 গুণ হয়, তাহলে সুদের হার কত? সুদ, কোনো টাকা 6 বছরে সুদ আসলে সুদে আসলে এত হচ্ছে। ᱟᱪᱪᱷᱟ, ᱱᱚᱣᱟ ᱢᱮᱱ ᱫᱚ ᱪᱮᱫ ᱢᱮᱱᱫᱟᱭ? ᱡᱮ ᱥᱩᱫᱮ ᱟᱥᱚᱞᱮ 8/5 ᱜᱩᱱ, ᱢᱟᱱᱮ ᱟᱥᱚᱞ ᱡᱩᱫᱤ 5 ᱦᱩᱭᱩᱜ ᱠᱟᱱᱟ, ᱟᱥᱚᱞ ᱡᱩᱫᱤ 5 ᱦᱩᱭᱩᱜ ᱠᱟᱱᱟ, ᱛᱟᱦᱞᱮ ᱥᱩᱫᱮ ᱟᱥᱚᱞᱮ ᱛᱤᱱᱟᱹᱜ ᱦᱩᱭᱩᱜ ᱠᱟᱱᱟ? ᱥᱩᱫᱮ ᱟᱥᱚᱞᱮ ᱢᱟᱱᱮ ᱮᱢᱟᱣᱩᱱᱴ ᱦᱩᱭᱩᱜ ᱠᱟᱱᱟ 8 ᱤᱭᱩᱱᱤᱴ᱾ ᱥᱮ ᱢᱮᱱᱫᱟ সুদে আসলের 8/5 গুণ হয়, তাহলে সুদের হার কত? ᱛᱟᱦᱚᱞᱮ ᱱᱚᱰᱮ ᱠᱷᱚᱱᱟᱜ ᱥᱩᱫ ᱵᱚᱱ ᱩᱰᱩᱠ ᱫᱟᱲᱮᱭᱟᱜᱼᱟ᱾ ᱥᱩᱫ ᱛᱤᱱᱟᱹᱜ ᱦᱩᱭᱩᱜᱼᱟ? 8 ᱢᱟᱭᱱᱟᱥ 5 ᱢᱟᱱᱮ 3᱾ ᱛᱟᱦᱚᱞᱮ 6 ᱵᱚᱪᱷᱚᱨ ᱨᱮ ᱥᱩᱫ ᱮ ᱧᱟᱢ ᱠᱟᱫᱟ ᱛᱤᱱᱟᱹᱜ? ᱛᱟᱦᱚᱞᱮ ᱥᱩᱫᱮᱨ ᱦᱟᱨ ᱵᱚᱱ ᱩᱰᱩᱠ ᱫᱟᱲᱮᱭᱟᱜᱼᱟ, ᱛᱤᱱᱟᱹᱜ ᱦᱩᱭᱩᱜᱼᱟ? ᱛᱟᱦᱚᱞᱮ 3 ᱥᱚᱢᱟᱱ ᱛᱤᱱᱟᱹᱜ ᱦᱩᱭᱩᱜ ᱠᱟᱱᱟ? P ᱢᱟᱱᱮ ᱦᱩᱭᱩᱜ ᱠᱟᱱᱟ 5, T ᱢᱮᱱᱟᱜ ᱟᱠᱟᱫᱟ 6, R ᱩᱰᱩᱠ ᱮ ᱢᱮᱱᱫᱟ ᱵᱟᱭ 100᱾ ᱛᱟᱦᱚᱞᱮ 3 ᱫᱩᱜᱩᱱᱮ 6, 5 20 100 ᱟᱨ 2 10ᱮ 20, ᱢᱟᱱᱮ ᱦᱩᱭᱩᱜ ᱠᱟᱱᱟ R ᱥᱚᱢᱟᱱ ᱛᱤᱱᱟᱹᱜ ᱦᱩᱭᱩᱜ ᱠᱟᱱᱟ? 10%᱾ ᱵᱩᱡᱷᱟᱹᱣ ᱧᱟᱢ ᱠᱮᱫᱟ ᱯᱮ ᱥᱮ ᱵᱟᱝ? ᱥᱮ ᱞᱟᱹᱭ ᱛᱟᱵᱚᱱ ᱯᱮ᱾ কত বছরে 10% হারে কোনো আসল ও তার প্রাপ্ত সুদের অনুপাত 10:3 হবে? ᱛᱟᱦᱚᱞᱮ ᱥᱩᱫᱮᱨ ᱦᱟᱨ ᱦᱩᱭᱩᱜ ᱠᱟᱱᱟ 10%᱾ ᱛᱟᱦᱚᱞᱮ 10% ᱥᱩᱫᱮᱨ ᱦᱟᱨ ᱨᱮ ᱟᱥᱚᱞ ᱟᱨ ᱥᱩᱫ ᱨᱮᱱᱟᱜ ᱚᱱᱩᱯᱟᱛ ᱢᱮᱱᱟᱜ ᱟᱠᱟᱫᱟ 10:3᱾ ᱛᱟᱦᱚᱞᱮ ᱟᱥᱚᱞ ᱡᱩᱫᱤ 10 ᱦᱩᱭᱩᱜᱼᱟ, ᱥᱩᱫ ᱢᱮᱱᱟᱜ ᱟᱠᱟᱫᱟ 3, ᱥᱩᱫᱮᱨ ᱦᱟᱨ ᱢᱮᱱᱟᱜ ᱟᱠᱟᱫᱟ 10%᱾ ᱛᱟᱦᱚᱞᱮ ᱪᱮᱫ ᱢᱮᱱ ᱟᱠᱟᱫᱟᱭ ᱡᱮ ᱴᱟᱭᱤᱢ ᱥᱚᱢᱟᱱ ᱛᱤᱱᱟᱹᱜ ᱦᱩᱭᱩᱜᱼᱟ? ᱞᱟᱹᱭ ᱛᱟᱵᱚᱱ ᱯᱮ ᱱᱚᱣᱟ ᱫᱚ᱾ ᱜᱚᱝᱠᱮ, 3 ᱵᱚᱪᱷᱚᱨ ᱦᱩᱭᱩᱜᱼᱟ᱾ 3 ᱵᱚᱪᱷᱚᱨ ᱦᱩᱭᱩᱜᱼᱟ᱾ ᱱᱚᱣᱟ ᱯᱷᱚᱨᱢᱩᱞᱟ ᱛᱮᱵᱚᱱ ᱠᱚᱨᱟᱣᱟ, ᱯᱷᱚᱨᱢᱩᱞᱟ ᱛᱮ ᱡᱩᱫᱤ ᱵᱚᱱ ᱠᱚᱨᱟᱣᱟ, ᱛᱟᱦᱚᱞᱮ ᱵᱚ ᱪᱮᱫ ᱵᱚᱱ ᱵᱟᱲᱟᱭᱟ? ᱥᱩᱫ ᱥᱚᱢᱟᱱ ᱦᱩᱭᱩᱜ ᱠᱟᱱᱟ PTR ᱵᱟᱭ 100᱾ ᱛᱟᱦᱚᱞᱮ ᱥᱩᱫ ᱦᱩᱭᱩᱜ ᱠᱟᱱᱟ 3᱾ ᱛᱟᱦᱚᱞᱮ P ᱛᱤᱱᱟᱹᱜ ᱢᱮᱱᱟᱜ ᱟᱠᱟᱫᱟ? ᱟᱥᱚᱞ ᱢᱮᱱᱟᱜ ᱟᱠᱟᱫᱟ 10 ᱤᱱᱴᱩ T ᱩᱰᱩᱠ ᱮ ᱢᱮᱱ ᱮᱫᱟ, R ᱦᱩᱭᱩᱜ ᱠᱟᱱᱟ 10 ᱵᱟᱭ 100᱾ ᱛᱟᱦᱞᱮ 0 ᱫᱤᱭᱮ 0 ᱠᱮᱱᱥᱮᱞ, 0 ᱫᱤᱭᱮ 0 ᱠᱮᱱᱥᱮᱞ, ᱛᱟᱦᱞᱮ T ᱥᱚᱢᱟᱱ ᱦᱩᱭᱩᱜ ᱠᱟᱱᱟ 3 ᱵᱚᱪᱷᱚᱨ᱾ ᱠᱤᱝᱵᱟ ᱪᱮᱫ ᱵᱚᱱ ᱵᱟᱲᱟᱭᱟ, 10%, 10% ᱥᱚᱢᱟᱱ ᱛᱤᱱᱟᱹᱜ ᱦᱩᱭᱩᱜ ᱠᱟᱱᱟ? 1/10᱾ 10% ᱥᱚᱢᱟᱱ 1/10᱾ ᱛᱟᱦᱚᱞᱮ 1 ᱵᱚᱪᱷᱚᱨ ᱨᱮ ᱡᱩᱫᱤ ᱢᱩᱞᱫᱷᱚᱱ ᱡᱩᱫᱤ 10 ᱤᱭᱩᱱᱤᱴ ᱛᱟᱦᱮᱱ ᱠᱟᱱ ᱛᱟᱭᱟ, ᱛᱟᱦᱚᱞᱮ ᱠᱷᱟᱱ ᱫᱚ 1 ᱵᱚᱪᱷᱚᱨ ᱨᱮ ᱛᱤᱱᱟᱹᱜ ᱥᱩᱫ ᱮ ᱧᱟᱢ ᱮᱫᱟ? 1 ᱴᱟᱠᱟ ᱥᱩᱫ ᱮ ᱧᱟᱢ ᱮᱫᱟ᱾ ᱛᱟᱦᱚᱞᱮ 3 ᱴᱟᱠᱟ ᱥᱩᱫ ᱛᱮ ᱛᱤᱱᱟᱹᱜ ᱥᱚᱢᱚᱭ ᱞᱟᱜᱟᱣ ᱟᱭᱟ? ᱱᱤᱥᱪᱚᱭ 3 ᱵᱚᱪᱷᱚᱨ ᱥᱚᱢᱚᱭ ᱞᱟᱜᱟᱜᱼᱟ᱾ ᱛᱟᱦᱞᱮ ᱵᱩᱡᱷᱟᱹᱣ ᱧᱟᱢ ᱠᱮᱫᱟ ᱯᱮ ᱥᱮ ᱵᱟᱝ? ᱱᱟᱥᱮᱱᱟᱜ ᱞᱟᱹᱭ ᱛᱟᱵᱚᱱ ᱯᱮ ᱱᱚᱰᱮ, ᱡᱮ 10% ᱢᱟᱱᱮ 1/10, ᱟᱨ ᱱᱚᱰᱮ ᱢᱩᱞᱫᱷᱚᱱ ᱦᱚᱸ ᱛᱤᱱᱟᱹᱜ ᱢᱮᱱᱟᱜ ᱟᱠᱟᱫᱟ? 10 ᱜᱮ ᱮᱢ ᱢᱮᱱᱟᱜ ᱟᱠᱟᱫᱟ᱾ ᱛᱟᱦᱞᱮ ᱢᱩᱞᱫᱷᱚᱱ ᱡᱩᱫᱤ 10 ᱦᱩᱭᱩᱜᱼᱟ, ᱛᱟᱦᱞᱮ 10 ᱨᱮᱱᱟᱜ 10% ᱢᱟᱱᱮ 1 ᱴᱟᱠᱟ ᱥᱩᱫ ᱮ ᱧᱟᱢ ᱮᱫᱟ 1 ᱵᱚᱪᱷᱚᱨ ᱨᱮ᱾ ᱛᱟᱦᱞᱮ 3 ᱴᱟᱠᱟ ᱥᱩᱫ ᱛᱤᱱᱟᱹᱜ ᱵᱚᱪᱷᱚᱨ ᱨᱮ ᱧᱟᱢᱟᱭ? 3 ᱵᱚᱪᱷᱚᱨ ᱨᱮ᱾ ᱵᱩᱡᱷᱟᱹᱣ ᱧᱟᱢ ᱠᱟᱱᱟ? ᱢᱟᱥᱮ ᱞᱟᱹᱭ ᱛᱟᱵᱚᱱ ᱯᱮ᱾ ᱦᱮᱸ ᱜᱚᱝᱠᱮ᱾ ᱦᱳᱭ ᱜᱚᱝᱠᱮ᱾ ᱟᱪᱪᱷᱟ, ᱪᱮᱫ ᱢᱮᱱᱫᱟᱭ? যে বার্ষিক সুদের হার 5% থেকে বেড়ে 6% হওয়ায় প্রাপ্ত সুদ 20 টাকা বাড়লো, তাহলে আসল কত? ᱛᱟᱦᱚᱞᱮ 5% ᱠᱷᱚᱱᱟᱜ ᱡᱩᱫᱤ 6% ᱦᱩᱭᱩᱜᱼᱟ ᱥᱩᱫ, ᱛᱟᱦᱚᱞᱮ 5% ᱠᱷᱚᱱᱟᱜ ᱡᱩᱫᱤ 6% ᱦᱩᱭᱩᱜᱼᱟ, ᱛᱟᱦᱚᱞᱮ ᱥᱩᱫ ᱛᱤᱱᱟᱹᱜ ᱵᱟᱹᱲᱛᱤᱜ ᱠᱟᱱᱟ? ᱛᱤᱱᱟᱹᱜ ᱵᱟᱹᱲᱛᱤ ᱧᱟᱢ ᱫᱟᱭ? 20 ᱴᱟᱠᱟ ᱥᱩᱫ ᱵᱟᱹᱲᱛᱤ ᱧᱟᱢ ᱫᱟᱭ᱾ ᱛᱟᱦᱚᱞᱮ ᱢᱮᱱᱫᱟᱭ ᱪᱮᱫ? ᱡᱮ ᱟᱥᱚᱞ ᱛᱤᱱᱟᱹᱜ ᱦᱩᱭᱩᱜᱼᱟ? ᱛᱟᱦᱚᱞᱮ 5% ᱠᱷᱚᱱᱟᱜ ᱡᱩᱫᱤ 6% ᱦᱩᱭᱩᱜᱼᱟ, ᱛᱟᱦᱚᱞᱮ ᱛᱤᱱᱟᱹᱜ ᱯᱟᱨᱥᱮᱱᱴ ᱵᱟᱹᱲᱛᱤᱜ ᱠᱟᱱᱟ? 1%᱾ ᱛᱟᱦᱚᱞᱮ 1% ᱵᱟᱹᱲᱛᱤᱜ ᱠᱟᱱᱟ, ᱚᱱᱟ ᱠᱷᱟᱹᱛᱤᱨ ᱛᱮ ᱥᱩᱫ ᱛᱤᱱᱟᱹᱜ ᱵᱟᱹᱲᱛᱤ ᱧᱟᱢ ᱮᱫᱟᱭ? 20 ᱴᱟᱠᱟ᱾ ᱛᱟᱦᱚᱞᱮ 1% ᱵᱟᱹᱲᱛᱤᱜ ᱠᱟᱱᱟ, ᱚᱱᱟ ᱠᱷᱟᱹᱛᱤᱨ ᱪᱮᱫ ᱢᱮᱱᱫᱟᱭ? ᱡᱮ ᱡᱮᱦᱮᱛᱩ 5% ᱠᱷᱚᱱᱟᱜ ᱡᱩᱫᱤ 6% ᱦᱩᱭᱩᱜᱼᱟ, ᱛᱟᱦᱚᱞᱮ ᱥᱩᱫ ᱯᱟᱨᱥᱮᱱᱴᱮᱡᱽ ᱛᱤᱱᱟᱹᱜ ᱵᱟᱹᱲᱛᱤᱜ ᱠᱟᱱᱟ? 1% ᱵᱟᱹᱲᱛᱤᱜ ᱠᱟᱱᱟ᱾ ᱟᱨ 1% ᱵᱟᱹᱲᱛᱤᱜ ᱠᱟᱱᱟ, ᱚᱱᱟ ᱠᱷᱟᱹᱛᱤᱨ ᱛᱮ ᱛᱤᱱᱟᱹᱜ ᱵᱟᱹᱲᱛᱤ ᱥᱩᱫ ᱮ ᱧᱟᱢ ᱮᱫᱟ? 20 ᱴᱟᱠᱟ᱾ ᱛᱟᱦᱚᱞᱮ 1% ᱥᱚᱢᱟᱱ ᱛᱤᱱᱟᱹᱜ ᱦᱩᱭᱩᱜ ᱠᱟᱱᱟ? 20 ᱴᱟᱠᱟ᱾ ᱛᱟᱦᱚᱞᱮ 1%, ᱱᱚᱜᱼᱚᱭ ᱱᱚᱣᱟ ᱯᱟᱨᱥᱮᱱᱴᱮᱡᱽ ᱫᱚ ᱚᱠᱟ ᱠᱷᱚᱱᱟᱜ ᱚᱠᱟᱴᱟᱜ ᱨᱮᱱᱟᱜ ᱯᱟᱨᱥᱮᱱᱴᱮᱡᱽ ᱵᱚᱱ ᱩᱰᱩᱠ ᱮᱫᱟ? ᱮᱠᱪᱩᱭᱮᱞᱤ ᱫᱚ ᱱᱚᱣᱟ ᱫᱚ ᱦᱩᱭᱩᱜ ᱠᱟᱱᱟ ᱟᱥᱚᱞ ᱨᱮᱱᱟᱜ 1%᱾ ᱛᱟᱦᱞᱮ ᱟᱥᱚᱞ ᱫᱚ ᱥᱚᱵ ᱥᱚᱢᱚᱭ ᱛᱤᱱᱟᱹᱜ ᱵᱚᱱ ᱥᱟᱵᱟ? 100%᱾ ᱛᱟᱦᱞᱮ 1% ᱥᱚᱢᱟᱱ ᱡᱩᱫᱤ 20 ᱴᱟᱠᱟ ᱦᱩᱭᱩᱜᱼᱟ, ᱛᱟᱦᱞᱮ 100% ᱥᱚᱢᱟᱱ ᱛᱤᱱᱟᱹᱜ ᱦᱩᱭᱩᱜᱼᱟ? 20 ᱤᱱᱴᱩ 100, ᱢᱟᱱᱮ ᱦᱩᱭᱩᱜ ᱠᱟᱱᱟ 2000 ᱴᱟᱠᱟ᱾ ᱴᱷᱤᱠ ᱜᱮᱭᱟ? ᱦᱳᱭ ᱜᱚᱝᱠᱮ᱾ ᱟᱪᱪᱷᱟ, ᱵᱟᱨᱥᱤᱠ 6% ᱦᱟᱨ ᱥᱚᱨᱚᱞ ᱥᱩᱫᱮ, ᱟᱪᱪᱷᱟ, ᱵᱟᱨᱥᱤᱠ 6%᱾ ᱟᱪᱪᱷᱟ, ᱱᱟᱥᱮ ᱱᱚᱰᱮ ᱫᱚ ᱴᱟᱭᱯᱤᱝ ᱢᱤᱥᱴᱮᱠ ᱢᱮᱱᱟᱜ ᱟᱠᱟᱫᱟ᱾ ᱛᱟᱦᱞᱮ ᱵᱟᱨᱥᱤᱠ 6% ᱥᱩᱫᱮᱨ ᱦᱟᱨᱮ 3 ᱵᱚᱪᱷᱚᱨᱮᱨ ᱥᱚᱢᱨᱤᱫᱫᱷᱤ ᱢᱩᱞ ᱡᱩᱫᱤ 3540 ᱴᱟᱠᱟ ᱦᱚᱭ, ᱛᱟᱦᱞᱮ ᱥᱩᱫ ᱠᱚᱛᱚ? ᱛᱟᱦᱞᱮ ᱥᱩᱫᱮᱨ ᱦᱟᱨ ᱛᱤᱱᱟᱹᱜ ᱢᱮᱱᱟᱜ ᱟᱠᱟᱫᱟ? 6%᱾ ᱛᱤᱱᱟᱹᱜ ᱵᱚᱪᱷᱚᱨ ᱨᱮ? 3 ᱵᱚᱪᱷᱚᱨ ᱨᱮ᱾ ᱛᱟᱦᱞᱮ ᱥᱩᱫᱮ ᱢᱩᱞᱮ ᱛᱤᱱᱟᱹᱜ ᱦᱩᱭ ᱠᱟᱱᱟ? 3540 ᱴᱟᱠᱟ᱾ ᱛᱟᱦᱞᱮ ᱥᱩᱫ ᱛᱤᱱᱟᱹᱜ ᱦᱩᱭᱩᱜᱼᱟ? ᱱᱟᱥᱮᱱᱟᱜ ᱠᱚᱨᱟᱣ ᱠᱟᱛᱮ ᱞᱟᱹᱭ ᱛᱟᱵᱚᱱ ᱯᱮ᱾ ᱪᱤᱠᱟᱹᱭᱟᱵᱚᱱ ᱡᱮ ᱥᱩᱫᱮᱨ ᱦᱟᱨ ᱛᱤᱱᱟᱹᱜ ᱢᱮᱱᱟᱜ ᱟᱠᱟᱫᱟ? 6%᱾ ᱛᱟᱦᱞᱮ 6% ᱥᱩᱫᱮᱨ ᱦᱟᱨᱮ 3 ᱵᱚᱪᱷᱚᱨ ᱨᱮ ᱛᱤᱱᱟᱹᱜ ᱥᱩᱫᱮ ᱧᱟᱢᱟ? ᱛᱟᱦᱞᱮ 6% ᱥᱩᱫᱮᱨ ᱦᱟᱨᱮ 3 ᱵᱚᱪᱷᱚᱨ ᱨᱮ ᱛᱤᱱᱟᱹᱜ ᱥᱩᱫᱮ ᱧᱟᱢᱟ? 3 ᱪᱷᱚᱠ 18%᱾ ᱛᱟᱦᱞᱮ ᱢᱩᱞᱫᱷᱚᱱ, ᱟᱪᱪᱷᱟ, 18% ᱱᱚᱣᱟ ᱟᱨᱦᱚᱸ ᱵᱚᱱ ᱠᱟᱹᱴᱤᱡ ᱫᱟᱲᱮᱭᱟᱜᱼᱟ, ᱠᱤᱝᱵᱟ 18 ᱠᱷᱚᱱ ᱟᱨᱦᱚᱸ ᱵᱚᱱ ᱠᱟᱹᱴᱤᱡ ᱫᱟᱲᱮᱭᱟᱜᱼᱟ, ᱠᱤᱝᱵᱟ ᱡᱩᱫᱤ ᱵᱚᱱ ᱠᱚᱨᱟᱣᱟ 18%, ᱛᱟᱦᱞᱮ ᱟᱥᱚᱞ ᱫᱚ ᱛᱤᱱᱟᱹᱜ ᱥᱟᱵ ᱞᱟᱜᱟᱣ ᱵᱚᱱ? ᱟᱥᱚᱞ ᱦᱩᱭᱩᱜ ᱠᱟᱱᱟ 100%᱾ ᱛᱟᱦᱞᱮ ᱥᱩᱫᱮ ᱢᱩᱞᱮ ᱛᱤᱱᱟᱹᱜ ᱦᱩᱭᱩᱜ ᱠᱟᱱᱟ? ᱥᱩᱫᱮ ᱢᱩᱞᱮ ᱛᱤᱱᱟᱹᱜ ᱦᱩᱭᱩᱜ ᱠᱟᱱᱟ? ᱡᱮ 3 ᱵᱚᱪᱷᱚᱨ ᱨᱮ 18% ᱮ ᱧᱟᱢ ᱮᱫᱟ, ᱟᱨ ᱥᱩᱫᱮ ᱢᱩᱞᱮ ᱛᱟᱦᱞᱮ 100 ᱯᱞᱟᱥ 18, ᱢᱟᱱᱮ ᱥᱩᱫᱮ ᱢᱩᱞᱮ ᱛᱤᱱᱟᱹᱜ ᱦᱩᱭᱩᱜ ᱠᱟᱱᱟ? 118᱾ ᱟᱨ 118% ᱥᱚᱢᱟᱱ ᱛᱤᱱᱟᱹᱜ ᱦᱩᱭᱩᱜ ᱠᱟᱱᱟ? 3540 ᱴᱟᱠᱟ᱾ ᱛᱟᱦᱞᱮ 1% ᱥᱚᱢᱟᱱ ᱛᱤᱱᱟᱹᱜ ᱦᱩᱭᱩᱜᱼᱟ? ᱟᱨ ᱪᱮᱫ ᱠᱷᱚᱡ ᱠᱟᱱᱟ? ᱟᱪᱪᱷᱟ, ᱥᱩᱫ ᱠᱚᱛᱚ? ᱛᱟᱦᱞᱮ ᱥᱩᱫ ᱛᱤᱱᱟᱹᱜ ᱮ ᱧᱟᱢ ᱮᱫᱟ? 18%᱾ ᱛᱟᱦᱞᱮ 1% ᱥᱚᱢᱟᱱ ᱛᱤᱱᱟᱹᱜ ᱦᱩᱭᱩᱜ ᱠᱟᱱᱟ? 3540 ᱵᱟᱭ 118᱾ ᱛᱟᱦᱞᱮ 118, 3 18 54, ᱢᱟᱱᱮ 1 ᱤᱭᱩᱱᱤᱴ ᱦᱩᱭᱩᱜ ᱠᱟᱱᱟ 30 ᱴᱟᱠᱟ᱾ ᱛᱟᱦᱞᱮ ᱥᱩᱫ ᱛᱤᱱᱟᱹᱜ ᱮ ᱧᱟᱢ ᱠᱟᱫᱟ? 18%, ᱢᱟᱱᱮ 18% ᱥᱚᱢᱟᱱ ᱦᱩᱭᱩᱜ ᱠᱟᱱᱟ 30 ᱤᱱᱴᱩ 18, ᱢᱟᱱᱮ 3 18 54, ᱢᱟᱱᱮ 540 ᱴᱟᱠᱟ᱾ ᱵᱩᱡᱷᱟᱹᱣ ᱧᱟᱢ ᱠᱟᱱᱟ ᱥᱮ ᱵᱟᱝ? ᱱᱟᱥᱮᱱᱟᱜ ᱞᱟᱹᱭ ᱢᱟᱵᱚᱱ ᱦᱟᱸᱜ᱾ ᱵᱩᱡᱷᱟᱹᱣ ᱠᱟᱱᱟ, ᱠᱞᱤᱭᱟᱨ᱾ ᱴᱷᱤᱠ᱾ কত হার সুদে কোনো আসল 6 বছরে বেড়ে আসলের 75% বেশি হবে? ᱪᱮᱫ ᱢᱮᱱᱫᱟ ᱡᱮ কত হার সুদে কোনো আসল 6 বছরে বেড়ে আসলের 75% বেশি হবে? ᱛᱟᱦᱞᱮ 75% ᱢᱟᱱᱮ ᱟᱥᱚᱞ ᱡᱩᱫᱤ 100 ᱦᱩᱭᱩᱜᱼᱟ, ᱛᱟᱦᱞᱮ ᱥᱩᱫ ᱦᱩᱭᱩᱜ ᱠᱟᱱᱟ ᱛᱤᱱᱟᱹᱜ? 75᱾ ᱠᱤᱝᱵᱟ ᱱᱚᱛᱮ ᱠᱷᱚᱱᱟᱜ ᱦᱚᱸ ᱡᱩᱫᱤ ᱵᱚᱱ ᱠᱟᱹᱴᱤᱡ ᱟᱵᱚᱱ ᱠᱷᱟᱱ ᱫᱚ 75% ᱥᱚᱢᱟᱱ ᱛᱤᱱᱟᱹᱜ ᱦᱩᱭᱩᱜ ᱠᱟᱱᱟ? 3 ᱵᱟᱭ 4᱾ ᱡᱮᱢᱚᱱ ᱚᱠᱟ ᱡᱟᱦᱟᱸᱴᱟᱜ ᱜᱮ ᱥᱩᱵᱤᱫᱷᱟ, ᱚᱱᱠᱟ ᱚᱱᱩᱡᱟᱭᱤ ᱵᱚᱱ ᱠᱚᱨᱟᱣ ᱠᱟᱛᱮ ᱵᱚᱱ ᱞᱟᱹᱭ ᱢᱟᱵᱚᱱ ᱦᱟᱸᱜ᱾ ᱛᱟᱦᱚᱞᱮ ᱟᱥᱚᱞ ᱡᱩᱫᱤ 100 ᱦᱩᱭᱩᱜᱼᱟ, ᱛᱟᱦᱚᱞᱮ ᱥᱩᱫ ᱮ ᱧᱟᱢ ᱮᱫᱟ 75᱾ ᱥᱚᱢᱚᱭ ᱢᱮᱱᱟᱜ ᱟᱠᱟᱫᱟ, ᱥᱚᱢᱚᱭ ᱢᱮᱱᱟᱜ ᱟᱠᱟᱫᱟ 6 ᱵᱚᱪᱷᱚᱨ᱾ ᱛᱟᱦᱚᱞᱮ ᱥᱩᱫᱮᱨ ᱦᱟᱨ ᱛᱤᱱᱟᱹᱜ ᱦᱩᱭᱩᱜ ᱠᱟᱱᱟ, ᱠᱚᱨᱟᱣ ᱠᱟᱛᱮ ᱵᱚᱱ ᱞᱟᱹᱭ ᱢᱟ᱾ ᱚ, ᱪᱮᱫ ᱢᱮᱱ ᱠᱟᱫᱟᱭ? ᱴᱷᱤᱠ᱾ ᱛᱟᱦᱚᱞᱮ ᱥᱩᱫ ᱥᱚᱢᱟᱱ ᱛᱤᱱᱟᱹᱜ ᱦᱩᱭᱩᱜ ᱠᱟᱱᱟ? ᱥᱩᱫ ᱡᱩᱫᱤ 3 ᱦᱩᱭᱩᱜᱼᱟ, ᱟᱥᱚᱞ ᱦᱩᱭᱩᱜ ᱠᱟᱱᱟ 4 ᱤᱱᱴᱩ 3 ᱤᱱᱴᱩ R ᱵᱟᱭ 100᱾ ᱛᱟᱦᱞᱮ 3 ᱫᱤᱭᱮ 3 ᱠᱮᱱᱥᱮᱞ, 4 ᱫᱤᱭᱮ, 4 25ᱮ 100, ᱛᱟᱦᱞᱮ R ᱥᱚᱢᱟᱱ ᱛᱤᱱᱟᱹᱜ ᱦᱩᱭᱩᱜᱼᱟ? 25%᱾ ᱛᱟᱦᱞᱮ ᱥᱩᱫᱮᱨ ᱦᱟᱨ ᱦᱩᱭᱩᱜ ᱛᱟᱵᱚᱱᱟ 25%, ᱠᱤᱝᱵᱟ ᱱᱚᱰᱮ ᱠᱷᱚᱱᱟᱜ ᱦᱚᱸᱵᱚᱱ ᱠᱚᱨᱟᱣ ᱫᱟᱲᱮᱭᱟᱜᱼᱟ ᱤᱱᱠᱟᱹᱜᱮ᱾ ᱳ ᱥᱚᱨᱤ, 3 ᱵᱚᱪᱷᱚᱨ ᱫᱚ ᱵᱟᱹᱱᱩᱜ ᱟᱠᱟᱫᱟ, ᱱᱚᱰᱮ ᱫᱚ ᱢᱮᱱᱟᱜ ᱟᱠᱟᱫᱟ 6 ᱵᱚᱪᱷᱚᱨ᱾ ᱟᱪᱪᱷᱟ, ᱛᱟᱦᱞᱮ ᱟᱥᱚᱞ ᱡᱩᱫᱤ ᱵᱚᱱ ᱠᱚᱨᱟᱣᱟ, ᱟᱥᱚᱞ ᱛᱤᱱᱟᱹᱜ ᱦᱩᱭᱩᱜ ᱠᱟᱱᱟ? ᱟᱥᱚᱞ ᱡᱩᱫᱤ 100, ᱛᱟᱦᱞᱮ ᱪᱮᱫ ᱢᱮᱱ ᱠᱟᱫᱟ? 100 ᱢᱟᱱᱮ 75%, ᱢᱟᱱᱮ ᱥᱩᱫ ᱛᱤᱱᱟᱹᱜ ᱮ ᱧᱟᱢ ᱮᱫᱟ? 75 ᱴᱟᱠᱟ᱾ ᱠᱤᱝᱵᱟ ᱡᱩᱫᱤ ᱱᱚᱣᱟ ᱫᱚ ᱟᱨᱦᱚᱸ ᱵᱚᱱ ᱠᱟᱹᱴᱤᱡ ᱜᱮᱭᱟ, 75% ᱢᱟᱱᱮ ᱦᱩᱭᱩᱜ ᱠᱟᱱᱟ 3 ᱵᱟᱭ 4᱾ ᱛᱟᱦᱞᱮ ᱟᱥᱚᱞ ᱡᱩᱫᱤ 4 ᱦᱩᱭᱩᱜᱼᱟ, ᱛᱟᱦᱞᱮ ᱥᱩᱫ ᱜᱮ ᱧᱟᱢ ᱮᱫᱟᱭ ᱛᱤᱱᱟᱹᱜ? ᱥᱩᱫ ᱮ ᱧᱟᱢ ᱮᱫᱟ 3᱾ ᱥᱚᱢᱚᱭ ᱮᱢ ᱢᱮᱱᱟᱜ ᱟᱠᱟᱫᱟ ᱛᱤᱱᱟᱹᱜ? 6 ᱵᱚᱪᱷᱚᱨ᱾ ᱛᱟᱦᱞᱮ ᱥᱩᱫᱮᱨ ᱦᱟᱨ R ᱥᱚᱢᱟᱱ ᱛᱤᱱᱟᱹᱜ ᱦᱩᱭᱩᱜᱼᱟ? ᱛᱟᱦᱞᱮ ᱪᱮᱫ ᱵᱚᱱ ᱵᱟᱲᱟᱭᱟ? ᱥᱩᱫ ᱥᱚᱢᱟᱱ ᱦᱩᱭᱩᱜ ᱠᱟᱱᱟ PTR ᱵᱟᱭ 100᱾ ᱛᱟᱦᱞᱮ ᱥᱩᱫ ᱦᱩᱭᱩᱜ ᱠᱟᱱᱟ ᱛᱤᱱᱟᱹᱜ? 3᱾ ᱟᱥᱚᱞ ᱦᱩᱭᱩᱜ ᱠᱟᱱᱟ 4, ᱥᱚᱢᱚᱭ ᱦᱩᱭᱩᱜ ᱠᱟᱱᱟ 6 ᱤᱱᱴᱩ R ᱵᱟᱭ 100᱾ ᱛᱟᱦᱞᱮ 3 2ᱭᱮ 6, 4 25ᱮ 100᱾ ᱛᱟᱦᱞᱮ R ᱥᱚᱢᱟᱱ ᱛᱤᱱᱟᱹᱜ ᱦᱩᱭᱩᱜ ᱠᱟᱱᱟ? 25᱾ ᱱᱚᱣᱟ ᱫᱚ 25 ᱫᱚ ᱱᱚᱛᱮ ᱦᱤᱡᱩᱜᱼᱟ, ᱟᱨ ᱱᱚᱣᱟ 2ᱴᱟᱜ ᱫᱚ ᱞᱟᱛᱟᱨ ᱨᱮ ᱦᱤᱡᱩᱜᱼᱟ᱾ ᱛᱟᱦᱞᱮ 25 ᱵᱟᱭ 2%, ᱢᱟᱱᱮ 25 ᱵᱟᱭ 2 ᱢᱟᱱᱮ ᱦᱩᱭᱩᱜ ᱠᱟᱱᱟ ᱛᱤᱱᱟᱹᱜ ᱦᱩᱭᱩᱜᱼᱟ? 12.5%᱾ ᱴᱷᱤᱠ ᱜᱮᱭᱟ, ᱵᱩᱡᱷᱟᱹᱣ ᱧᱟᱢ ᱠᱮᱫᱟ ᱥᱮ ᱵᱟᱝ? ᱱᱟᱥᱮᱱᱟᱜ ᱵᱚᱞᱮᱱ ᱢᱟ᱾ ᱦᱳᱭ ᱜᱚᱢᱠᱮ, ᱵᱩᱡᱷᱟᱹᱣ ᱠᱟᱱᱟ᱾ ᱴᱷᱤᱠ᱾ ᱪᱮᱫ ᱢᱮᱱᱫᱟᱭ ᱡᱮ ᱵᱟᱨᱥᱤᱠ 12% ᱥᱩᱫᱮ ᱠᱳᱱᱳ ᱟᱥᱚᱞ ᱠᱚᱛᱚ ᱵᱚᱪᱷᱚᱨᱮ ᱪᱟᱨ ᱜᱩᱱ ᱦᱚᱵᱮ? 12% ᱥᱩᱫᱮᱨ ᱦᱟᱨᱮ ᱠᱳᱱᱳ ᱟᱥᱚᱞ ᱠᱚᱛᱚ ᱵᱚᱪᱷᱚᱨᱮ ᱪᱟᱨ ᱜᱩᱱ ᱦᱚᱵᱮ? ᱛᱟᱦᱞᱮ ᱪᱟᱨ ᱜᱩᱱ ᱛᱟᱦᱞᱮ ᱥᱩᱫᱮᱨ ᱦᱟᱨ R ᱥᱚᱢᱟᱱ ᱦᱩᱭᱩᱜ ᱠᱟᱱᱟ 12%᱾ ᱟᱨ ᱪᱮᱫ ᱢᱮᱱ ᱠᱟᱫᱟᱭ? কোনো আসল কত বছরে চার গুণ হবে? ᱛᱟᱦᱞᱮ ᱟᱥᱚᱞ ᱡᱩᱫᱤ 1 ᱦᱩᱭᱩᱜ ᱠᱟᱱᱟ, ᱛᱟᱦᱞᱮ ᱥᱩᱫᱮ ᱟᱥᱚᱞᱮ, ᱢᱟᱱᱮ ᱮᱢᱟᱣᱩᱱᱴ ᱦᱩᱭᱩᱜ ᱠᱟᱱᱟ 4, ᱛᱟᱦᱞᱮ ᱥᱩᱫ ᱛᱤᱱᱟᱹᱜ ᱦᱩᱭᱩᱜᱼᱟ? 4 ᱢᱟᱭᱱᱟᱥ 1, ᱢᱟᱱᱮ ᱥᱩᱫ ᱦᱩᱭᱩᱜ ᱠᱟᱱᱟ 3᱾ ᱟᱪᱪᱷᱟ, 12%, 12% ᱢᱟᱱᱮ ᱛᱤᱱᱟᱹᱜ ᱵᱚᱱ ᱵᱟᱲᱟᱭᱟ? ᱱᱚᱣᱟ ᱫᱚ ᱯᱷᱚᱨᱢᱩᱞᱟ ᱠᱷᱚᱱ ᱦᱚᱸᱵᱚᱱ ᱠᱚᱨᱟᱣ ᱫᱟᱲᱮᱭᱟᱜᱼᱟ, ᱠᱤᱝᱵᱟ ᱡᱩᱫᱤ ᱱᱚᱝᱠᱟ ᱵᱚᱱ ᱠᱚᱨᱟᱣᱟ ᱡᱮ 12% ᱥᱚᱢᱟᱱ, ᱟᱪᱪᱷᱟ, 4% ᱵᱚᱱ ᱵᱟᱲᱟᱭ ᱜᱮᱭᱟ, ᱛᱤᱱᱟᱹᱜ ᱦᱩᱭᱩᱜᱼᱟ? 4% ᱦᱩᱭᱩᱜ ᱠᱟᱱᱟ 1/25, ᱛᱟᱦᱞᱮ 12% ᱥᱚᱢᱟᱱ ᱦᱩᱭᱩᱜᱼᱟ ᱛᱤᱱᱟᱹᱜ? 3/25᱾ ᱛᱟᱦᱚᱞᱮ ᱟᱥᱚᱞ ᱡᱩᱫᱤ ᱵᱚᱱ ᱥᱟᱵᱟ 25 ᱤᱭᱩᱱᱤᱴ, ᱛᱟᱦᱞᱮ 25 ᱨᱮᱱᱟᱜ 12% ᱢᱟᱱᱮ ᱦᱩᱭᱩᱜ ᱠᱟᱱᱟ ᱥᱩᱫ ᱛᱤᱱᱟᱹᱜ ᱮ ᱧᱟᱢ ᱮᱫᱟ? 3᱾ ᱛᱟᱦᱞᱮ ᱟᱥᱚᱞ ᱡᱩᱫᱤ ᱵᱚᱱ ᱥᱟᱵᱟ 25 ᱤᱭᱩᱱᱤᱴ, ᱛᱟᱦᱞᱮ ᱚᱱᱟᱨᱮ ᱥᱩᱫ ᱮ ᱧᱟᱢ ᱮᱫᱟ ᱛᱤᱱᱟᱹᱜ? 3 ᱤᱭᱩᱱᱤᱴ᱾ ᱛᱟᱦᱚᱞᱮ ᱪᱮᱫ ᱢᱮᱱ ᱠᱟᱫᱟᱭ ᱡᱮ ᱪᱟᱨ ᱜᱩᱱ ᱦᱩᱭᱩᱜ ᱠᱟᱱᱟ, ᱢᱟᱱᱮ 25 ᱨᱮᱱᱟᱜ ᱥᱩᱫ ᱛᱤᱱᱟᱹᱜ ᱮ ᱧᱟᱢ ᱮᱫᱟ? ᱡᱩᱫᱤ ᱟᱥᱚᱞ ᱡᱩᱫᱤ 25 ᱦᱩᱭᱩᱜᱼᱟ, ᱛᱟᱦᱚᱞᱮ ᱱᱚᱣᱟ ᱨᱮᱱᱟᱜ ᱥᱩᱫ ᱛᱤᱱᱟᱹᱜ ᱮ ᱧᱟᱢ ᱮᱫᱟ? 25 ᱨᱮᱱᱟᱜ ᱛᱤᱱ ᱜᱩᱱ᱾ 25 ᱨᱮᱱᱟᱜ ᱛᱤᱱ ᱜᱩᱱ ᱢᱟᱱᱮ ᱛᱤᱱᱟᱹᱜ ᱥᱩᱫ ᱮ ᱧᱟᱢ ᱮᱫᱟ? 75 ᱴᱟᱠᱟ ᱥᱩᱫ ᱮ ᱧᱟᱢ ᱮᱫᱟ᱾ ᱠᱤᱝᱵᱟ ᱟᱪᱪᱷᱟ, ᱱᱟᱥᱮᱱᱟᱜ ᱵᱚᱱ ᱵᱩᱡᱽ ᱫᱟᱲᱮᱭᱟᱫᱟ ᱥᱮ ᱵᱟᱝ? ᱱᱟᱥᱮᱱᱟᱜ ᱵᱚᱱ ᱞᱟᱹᱭ ᱢᱟ ᱦᱟᱸᱜ᱾ ᱜᱚᱝᱠᱮ, 25% ᱚᱱᱩᱥᱟᱨ ᱛᱚ ᱦᱩᱭᱩᱜᱼᱟ᱾ 25, ᱦᱮᱸ? 25 ᱵᱚᱪᱷᱚᱨ ᱟᱨᱠᱤ᱾ ᱦᱮᱸ, 25 ᱵᱚᱪᱷᱚᱨ ᱜᱮ ᱦᱩᱭ ᱫᱚ ᱦᱩᱭᱩᱜᱼᱟ᱾ ᱧᱮᱞ ᱛᱟᱵᱚᱱ ᱯᱮ᱾ ᱱᱚᱣᱟ, ᱚᱱᱟ ᱯᱷᱚᱨᱢᱩᱞᱟ ᱛᱮᱦᱚᱸ ᱵᱚᱱ ᱠᱚᱨᱟᱣ ᱫᱟᱲᱮᱭᱟᱜᱼᱟ, ᱟᱨ ᱠᱤᱝᱵᱟ ᱡᱩᱫᱤ ᱱᱟᱥᱮᱱᱟᱜ ᱵᱚᱱ ᱥᱚᱨᱴ ᱠᱟᱴ ᱵᱚᱱ ᱠᱷᱚᱡᱚᱜᱼᱟ, ᱛᱟᱦᱚᱞᱮ ᱠᱷᱟᱱ ᱵᱚᱱ ᱪᱤᱠᱟᱹᱭᱟ? ᱡᱮ ᱮᱠᱪᱩᱭᱮᱞᱤ ᱪᱮᱫ ᱢᱮᱱ ᱠᱟᱫᱟ, ᱪᱟᱨ ᱜᱩᱱ ᱦᱩᱭᱩᱜᱼᱟ᱾ ᱪᱟᱨ ᱜᱩᱱ ᱢᱟᱱᱮ ᱥᱩᱫ ᱛᱤᱱᱟᱹᱜ ᱧᱟᱢ ᱮᱫᱟ? ᱥᱩᱫ ᱮ ᱧᱟᱢ ᱮᱫᱟ ᱛᱤᱱ ᱜᱩᱱ᱾ ᱛᱟᱦᱞᱮ ᱱᱚᱣᱟ 25 ᱨᱮᱱᱟᱜ ᱛᱤᱱ ᱜᱩᱱ ᱢᱟᱱᱮ ᱥᱩᱫ ᱛᱤᱱᱟᱹᱜ ᱦᱩᱭᱩᱜ ᱠᱟᱱᱟ? 75 ᱥᱩᱫ ᱮ ᱧᱟᱢ ᱮᱫᱟ᱾ ᱛᱟᱦᱞᱮ 1 ᱵᱚᱪᱷᱚᱨ ᱨᱮ ᱥᱩᱫ ᱛᱤᱱᱟᱹᱜ ᱮ ᱧᱟᱢ ᱮᱫᱟ? 3 ᱤᱭᱩᱱᱤᱴ᱾ 1 ᱵᱚᱪᱷᱚᱨ ᱨᱮᱫᱚ ᱡᱩᱫᱤ ᱢᱩᱞᱫᱷᱚᱱ ᱡᱩᱫᱤ 25 ᱦᱩᱭᱩᱜᱼᱟ, ᱛᱟᱦᱞᱮ 25 ᱨᱮᱱᱟᱜ 12% ᱢᱟᱱᱮ 1 ᱵᱚᱪᱷᱚᱨ ᱨᱮ 3 ᱥᱩᱫ ᱮ ᱧᱟᱢ ᱮᱫᱟ᱾ ᱛᱟᱦᱞᱮ 3 ᱥᱩᱫ ᱮ ᱧᱟᱢ ᱮᱫᱟ ᱛᱤᱱᱟᱹᱜ ᱵᱚᱪᱷᱚᱨ ᱨᱮ? 1 ᱵᱚᱪᱷᱚᱨ ᱨᱮ᱾ ᱛᱟᱦᱚᱞᱮ ᱛᱤᱱᱟᱹᱜ ᱥᱩᱫ ᱧᱟᱢ ᱞᱟᱜᱟᱣ ᱟᱭᱟ? 75᱾ ᱛᱟᱦᱚᱞᱮ 3 ᱠᱷᱚᱱᱟᱜ 75 ᱦᱩᱭᱩᱜ ᱛᱮ ᱛᱤᱱᱟᱹᱜ ᱛᱮᱵᱚᱱ ᱜᱩᱱ ᱞᱮᱠᱷᱟᱱ 75 ᱦᱩᱭᱩᱜᱼᱟ? 3 25ᱮ 75᱾ ᱛᱟᱦᱞᱮ ᱱᱚᱣᱟ ᱫᱚ ᱦᱩᱭᱩᱜ ᱠᱟᱱᱟ ᱥᱩᱫ ᱟᱨ ᱱᱚᱣᱟ ᱫᱚ ᱦᱩᱭᱩᱜ ᱠᱟᱱᱟ ᱥᱚᱢᱚᱭ᱾ ᱛᱟᱦᱚᱞᱮ 1 ᱫᱚ ᱛᱤᱱᱟᱹᱜ ᱫᱤᱭᱮ ᱜᱩᱱ ᱞᱟᱜᱟᱣ ᱟᱵᱚᱱ? ᱱᱚᱣᱟ ᱦᱚᱸ 25 ᱫᱤᱭᱮ᱾ ᱛᱟᱦᱚᱞᱮ ᱛᱤᱱᱟᱹᱜ ᱵᱚᱪᱷᱚᱨ ᱦᱩᱭᱩᱜᱼᱟ? 25 ᱵᱚᱪᱷᱚᱨ᱾ ᱠᱤᱝᱵᱟ ᱡᱩᱫᱤ ᱟᱵᱚ ᱥᱤᱢᱯᱤᱞ ᱵᱚᱱ ᱠᱚᱨᱟᱣᱟ, ᱛᱟᱦᱚᱞᱮ ᱠᱷᱟᱱ ᱫᱚ ᱪᱮᱫ ᱦᱩᱭᱩᱜ ᱠᱟᱱᱟ? ᱥᱩᱫ ᱦᱩᱭᱩᱜ ᱠᱟᱱᱟ ᱛᱤᱱᱟᱹᱜ? 3᱾ P ᱦᱩᱭᱩᱜ ᱠᱟᱱᱟ ᱛᱤᱱᱟᱹᱜ? 1᱾ T ᱛᱚ ᱵᱟᱹᱱᱩᱜ ᱟᱠᱟᱫᱟ, ᱛᱟᱦᱞᱮ T ᱩᱨᱩᱜ ᱞᱟᱜᱟᱜᱼᱟ᱾ ᱟᱨ ᱢᱮᱱᱟᱜ ᱟᱠᱟᱫᱟ 12 ᱵᱟᱭ 100᱾ ᱛᱟᱦᱚᱞᱮ ᱦᱩᱭᱩᱜ ᱠᱟᱱᱟ 25, 3 ᱫᱤᱭᱮ 3 4 12, 4 25ᱮ 100, ᱛᱟᱦᱞᱮ T ᱥᱚᱢᱟᱱ ᱦᱩᱭᱩᱜ ᱠᱟᱱᱟ 25 ᱵᱚᱪᱷᱚᱨ᱾ ᱴᱷᱤᱠ ᱜᱮᱭᱟ? ᱦᱳᱭ ᱜᱚᱢᱠᱮ᱾ ᱢᱮᱱᱫᱟ, একটি মূলধন নির্দিষ্ট সরল সুদে 8 বছরে দ্বিগুণ হয়, তাহলে কত বছরে একই হারে তা তিন গুণ হবে? ᱪᱮᱫ ᱢᱮᱱ ᱠᱟᱫᱟ ᱡᱮ ᱠᱳᱱᱳ ᱮᱠᱴᱤ ᱢᱩᱞᱫᱷᱚᱱ ᱱᱤᱨᱫᱤᱥᱴᱚ ᱥᱚᱨᱚᱞ ᱥᱩᱫᱮᱨ ᱦᱟᱨᱮ 8 ᱵᱚᱪᱷᱚᱨᱮ ᱫᱤᱜᱩᱱ ᱦᱚᱭ, ᱛᱟᱦᱚᱞᱮ ᱠᱚᱛᱚ ᱵᱚᱪᱷᱚᱨᱮ ᱮᱠᱤ ᱦᱟᱨᱮ ᱥᱩᱫᱮ ᱛᱟ ᱛᱤᱱ ᱜᱩᱱ ᱦᱚᱵᱮ? ᱜᱚᱝᱠᱮ, 16 ᱵᱚᱪᱷᱚᱨ ᱨᱮ᱾ 16 ᱵᱚᱪᱷᱚᱨ᱾ ᱡᱮ 1 ᱠᱷᱚᱱᱟᱜ 8 ᱵᱚᱪᱷᱚᱨ ᱨᱮ, 1 ᱠᱷᱚᱱᱟᱜ ᱛᱤᱱᱟᱹᱜ ᱦᱩᱭᱩᱜ ᱠᱟᱱᱟ? ᱫᱤᱜᱩᱱ ᱢᱟᱱᱮ 1 ᱠᱷᱚᱱᱟᱜ 2 ᱦᱩᱭ ᱠᱟᱱᱟ᱾ ᱛᱟᱦᱚᱞᱮ ᱥᱩᱫ ᱛᱤᱱᱟᱹᱜ ᱮ ᱧᱟᱢ ᱮᱫᱟ? ᱥᱩᱫ ᱦᱩᱭᱩᱜ ᱠᱟᱱᱟ 1 ᱴᱟᱠᱟ ᱥᱩᱫ ᱮ ᱧᱟᱢ ᱮᱫᱟ᱾ ᱛᱟᱦᱚᱞᱮ 1 ᱴᱟᱠᱟ ᱥᱩᱫ ᱮ ᱧᱟᱢ ᱮᱫᱟ ᱛᱤᱱᱟᱹᱜ ᱵᱚᱪᱷᱚᱨ ᱨᱮ? 8 ᱵᱚᱪᱷᱚᱨ ᱨᱮ, ᱛᱟᱭ ᱛᱚ? ᱟᱨ ᱱᱚᱰᱮ ᱪᱮᱫ ᱢᱮᱱ ᱠᱟᱫᱟ? ᱛᱤᱱ ᱜᱩᱱ ᱦᱩᱭᱩᱜᱼᱟ᱾ ᱛᱟᱦᱞᱮ 1 ᱠᱷᱚᱱᱟᱜ 3 ᱦᱩᱭ ᱠᱟᱱᱟ᱾ ᱛᱟᱦᱚᱞᱮ ᱠᱷᱟᱱ 1 ᱠᱷᱚᱱᱟᱜ ᱡᱩᱫᱤ 3 ᱦᱩᱭᱩᱜᱼᱟ, ᱛᱟᱦᱞᱮ ᱥᱩᱫ ᱛᱤᱱᱟᱹᱜ ᱮ ᱧᱟᱢ ᱮᱫᱟ? ᱥᱩᱫ ᱛᱤᱱᱟᱹᱜ ᱮ ᱧᱟᱢᱟ? 2᱾ ᱛᱟᱦᱞᱮ 1 ᱴᱟᱠᱟ ᱥᱩᱫ ᱮ ᱧᱟᱢ ᱮᱫᱟ ᱛᱤᱱᱟᱹᱜ ᱵᱚᱪᱷᱚᱨ ᱨᱮ? 8 ᱵᱚᱪᱷᱚᱨ ᱨᱮ᱾ ᱛᱟᱦᱞᱮ 2 ᱴᱟᱠᱟ ᱥᱩᱫ ᱮ ᱧᱟᱢᱟ ᱛᱤᱱᱟᱹᱜ ᱵᱚᱪᱷᱚᱨ ᱨᱮ? ᱛᱟᱦᱞᱮ 2 ᱜᱩণᱤᱛᱚ 8, ᱢᱟᱱᱮ 16 ᱵᱚᱪᱷᱚᱨ ᱨᱮ᱾ ᱵᱩᱡᱷᱟᱹᱣ ᱧᱟᱢ ᱠᱟᱱᱟ? ᱦᱳᱭ ᱜᱚᱢᱠᱮ᱾ ᱱᱚᱣᱟ ᱦᱚᱸ ᱞᱟᱹᱭ ᱛᱟᱵᱚᱱ ᱯᱮ, ᱛᱤᱱᱟᱹᱜ ᱦᱩᱭᱩᱜ ᱠᱟᱱᱟ? যে একটি মূলধন 7 বছরে যদি দ্বিগুণ হয়, তাহলে কত বছরে চার গুণ হবে? ᱜᱚᱢᱠᱮ, 21 ᱵᱚᱪᱷᱚᱨ᱾ 3 ᱥᱟᱛᱮ 21, ᱟᱪᱪᱷᱟ᱾ ᱛᱟᱦᱚᱞᱮ ᱫᱤᱜᱩᱱ ᱢᱟᱱᱮ 1 ᱠᱷᱚᱱᱟᱜ 2 ᱦᱩᱭᱩᱜ ᱠᱟᱱᱟ, ᱛᱟᱦᱚᱞᱮ ᱥᱩᱫ ᱛᱤᱱᱟᱹᱜ ᱧᱟᱢ ᱮᱫᱟ? ᱥᱩᱫ ᱮ ᱧᱟᱢ ᱮᱫᱟ 1 ᱤᱭᱩᱱᱤᱴ᱾ 1 ᱤᱭᱩᱱᱤᱴ ᱥᱩᱫ ᱧᱟᱢ ᱛᱮ ᱛᱤᱱᱟᱹᱜ ᱥᱚᱢᱚᱭ ᱞᱟᱜᱟᱣ ᱮ ᱠᱟᱱᱟ? 7 ᱵᱚᱪᱷᱚᱨ᱾ ᱛᱟᱦᱚᱞᱮ ᱪᱮᱫ ᱢᱮᱱ ᱠᱟᱫᱟ ᱡᱮ ᱠᱚᱛᱚ ᱵᱚᱪᱷᱚᱨᱮ ᱛᱟ ᱪᱟᱨ ᱜᱩᱱ ᱦᱚᱵᱮ? ᱛᱟᱦᱚᱞᱮ 1 ᱠᱷᱚᱱᱟᱜ ᱛᱤᱱᱟᱹᱜ ᱦᱩᱭᱩᱜ ᱠᱟᱱᱟ? 4᱾ 1 ᱠᱷᱚᱱᱟᱜ 4 ᱦᱩᱭᱩᱜ ᱠᱟᱱᱟ, ᱛᱟᱦᱚᱞᱮ ᱥᱩᱫ ᱛᱤᱱᱟᱹᱜ ᱧᱟᱢ ᱮᱫᱟ? ᱥᱩᱫ ᱧᱟᱢ ᱮᱫᱟ 3 ᱤᱭᱩᱱᱤᱴ᱾ ᱛᱟᱦᱚᱞᱮ 3 ᱤᱭᱩᱱᱤᱴ ᱥᱩᱫ ᱧᱟᱢ ᱛᱮ ᱛᱤᱱᱟᱹᱜ ᱥᱚᱢᱚᱭ ᱞᱟᱜᱟᱣ ᱟᱭᱟ? 3 ᱜᱩণᱤᱛᱚ 7 ᱢᱟᱱᱮ 21 ᱵᱚᱪᱷᱚᱨ᱾ ᱴᱷᱤᱠ ᱜᱮᱭᱟ? ᱟᱪᱪᱷᱟ, ᱞᱟᱹᱭ ᱛᱟᱵᱚᱱ ᱯᱮ ᱱᱚᱣᱟ ᱛᱤᱱᱟᱹᱜ ᱦᱩᱭᱩᱜᱼᱟ? যে একটি মূলধন 4 বছরে তিন গুণ হয়, তাহলে কত বছরে ওই মূলধনটি আট গুণ হবে? একটি মূলধন 4 বছরে, একটি মূলধন 4 বছরে তিন গুণ হলে কত বছরে তা আট গুণ হবে? ᱟᱪᱪᱷᱟ, 1 ᱠᱷᱚᱱᱟᱜ ᱛᱤᱱᱟᱹᱜ ᱦᱩᱭ ᱠᱟᱱᱟ? 1 ᱠᱷᱚᱱᱟᱜ 3 ᱦᱩᱭ ᱠᱟᱱᱟ᱾ 1 ᱠᱷᱚᱱᱟᱜ 3 ᱦᱩᱭ ᱠᱟᱱᱟ, ᱢᱟᱱᱮ ᱥᱩᱫ ᱫᱚ ᱛᱤᱱᱟᱹᱜ ᱧᱟᱢ ᱮᱫᱟ? 2 ᱤᱭᱩᱱᱤᱴ᱾ ᱥᱩᱫ ᱮ ᱧᱟᱢ ᱮᱫᱟ 2 ᱤᱭᱩᱱᱤᱴ᱾ ᱛᱟᱦᱞᱮ 2 ᱤᱭᱩᱱᱤᱴ ᱥᱩᱫ ᱮ ᱧᱟᱢ ᱮᱫᱟ ᱛᱤᱱᱟᱹᱜ ᱵᱚᱪᱷᱚᱨ ᱨᱮ? 4 ᱵᱚᱪᱷᱚᱨ ᱨᱮ᱾ 2 ᱤᱭᱩᱱᱤᱴ ᱥᱩᱫ ᱮ ᱧᱟᱢ ᱮᱫᱟ 4 ᱵᱚᱪᱷᱚᱨ᱾ ᱟᱪᱪᱷᱟ, ᱪᱮᱫ ᱢᱮᱱ ᱠᱟᱫᱟᱭ? ᱡᱮ 8 ᱜᱩᱱ ᱡᱩᱫᱤ ᱦᱩᱭᱩᱜᱼᱟ, ᱛᱟᱦᱞᱮ 1 ᱠᱷᱚᱱᱟᱜ 8 ᱦᱩᱭᱩᱜ ᱠᱟᱱᱟ᱾ ᱛᱟᱦᱞᱮ 1 ᱠᱷᱚᱱᱟᱜ ᱡᱩᱫᱤ 8 ᱦᱩᱭᱩᱜᱼᱟ, ᱛᱟᱦᱞᱮ ᱥᱩᱫ ᱫᱚ ᱛᱤᱱᱟᱹᱜ ᱮ ᱧᱟᱢ ᱮᱫᱟ? 7᱾ ᱥᱩᱫ ᱫᱚᱭ ᱧᱟᱢ ᱮᱫᱟ 7 ᱤᱭᱩᱱᱤᱴ᱾ ᱴᱷᱤᱠ ᱜᱮᱭᱟ, ᱛᱟᱦᱞᱮ 2 ᱤᱭᱩᱱᱤᱴ ᱮ ᱧᱟᱢ ᱮᱫᱟ 4 ᱵᱚᱪᱷᱚᱨ ᱨᱮ᱾ ᱛᱟᱦᱞᱮ 1 ᱤᱭᱩᱱᱤᱴ ᱮ ᱧᱟᱢᱟ ᱛᱤᱱᱟᱹᱜ ᱵᱚᱪᱷᱚᱨ ᱨᱮ? 2᱾ 4 ᱵᱟᱭ 2 ᱢᱟᱱᱮ 2 ᱵᱚᱪᱷᱚᱨ ᱨᱮ᱾ ᱛᱟᱦᱞᱮ 1 ᱤᱭᱩᱱᱤᱴ ᱥᱩᱫ ᱮ ᱧᱟᱢ ᱮᱫᱟ 2 ᱵᱚᱪᱷᱚᱨ ᱨᱮ᱾ ᱛᱟᱦᱞᱮ 7 ᱤᱭᱩᱱᱤᱴ ᱥᱩᱫ ᱮ ᱧᱟᱢᱟ ᱛᱤᱱᱟᱹᱜ ᱨᱮ? 2 ᱜᱩণᱤᱛᱚ 7 ᱢᱟᱱᱮ 14 ᱵᱚᱪᱷᱚᱨ᱾ ᱴᱷᱤᱠ ᱜᱮᱭᱟ? ᱦᱳᱭ᱾ ᱱᱚᱰᱮ ᱫᱚ ᱠᱚᱥᱪᱮᱱ ᱢᱮᱱᱟᱜ ᱟᱠᱟᱫᱟ ᱡᱮ 3000 টাকাকে এমন দুটি অংশে বিভক্ত করো যাতে প্রথম অংশে 10% হারে 3 বছরের সুদ এবং দ্বিতীয় অংশের 15% হারে 4 বছরের সুদ সমান হয়। ᱛᱟᱦᱞᱮ ᱱᱚᱝᱠᱟᱱ ᱚᱝᱠᱚ ᱫᱚ ᱪᱮᱫ ᱞᱮᱠᱟ ᱵᱚᱱ ᱠᱚᱨᱟᱣᱟ? ᱢᱟᱱᱮ ᱥᱩᱫ ᱵᱟᱱᱟᱨ ᱚᱝᱥᱚ ᱨᱮᱜᱮ ᱥᱚᱢᱟᱱ ᱦᱩᱭᱩᱜ ᱪᱟᱹᱦᱤ᱾ ᱮᱠᱪᱩᱭᱮᱞᱤ ᱪᱮᱫ ᱢᱮᱱᱫᱟᱭ, ᱛᱟᱦᱞᱮ ᱱᱚᱜᱼᱚ ᱱᱟ 3000 ᱴᱟᱠᱟ ᱡᱩᱫᱤ ᱵᱟᱨ ᱵᱷᱟᱜᱽ, 3000 ᱴᱟᱠᱟ ᱵᱟᱨ ᱵᱷᱟᱜᱽ ᱨᱮ ᱦᱟᱹᱴᱤᱧ ᱮ ᱢᱮᱱᱫᱟ, ᱡᱟᱦᱟᱸ ᱠᱷᱟᱹᱛᱤᱨ ᱯᱨᱚᱛᱷᱚᱢ ᱚᱝᱥᱚ ᱨᱮᱫᱚ ᱛᱤᱱᱟᱹᱜ 10% ᱦᱟᱨ ᱨᱮ 3 ᱵᱚᱪᱷᱚᱨ ᱨᱮᱱᱟᱜ ᱡᱟᱦᱟᱸ ᱥᱩᱫ ᱦᱩᱭᱩᱜᱼᱟ, ᱫᱤᱛᱤᱭᱚ ᱚᱝᱥᱚ ᱨᱮᱱᱟᱜ ᱫᱚ 15% ᱦᱟᱨ ᱨᱮ 4 ᱵᱚᱪᱷᱚᱨ ᱨᱮᱱᱟᱜ ᱥᱩᱫ ᱥᱚᱢᱟᱱ ᱦᱩᱭᱩᱜᱼᱟ᱾ ᱛᱟᱦᱚᱞᱮ ᱢᱚᱱᱮ ᱠᱚᱨᱚ ᱡᱮ ᱯᱨᱚᱛᱷᱚᱢ ᱚᱝᱥᱚ ᱫᱚ ᱦᱩᱭᱩᱜ ᱠᱟᱱᱟ A, ᱛᱟᱦᱞᱮ A ᱨᱮᱱᱟᱜ, ᱟᱪᱪᱷᱟ, ᱥᱩᱫ ᱥᱚᱢᱟᱱ ᱪᱮᱫ ᱵᱚᱱ ᱵᱟᱲᱟᱭᱟ? ᱡᱮ ᱥᱩᱫ ᱥᱚᱢᱟᱱ PTR, ᱛᱟᱦᱞᱮ ᱟᱥᱚᱞ ᱵᱚᱱ ᱥᱟᱵ ᱠᱮᱫᱟ A, ᱚᱱᱟ ᱨᱮᱱᱟᱜ 3 ᱵᱚᱪᱷᱚᱨ ᱨᱮ, ᱛᱤᱱᱟᱹᱜ ᱯᱟᱨᱥᱮᱱᱴ ᱦᱟᱨ ᱛᱮ? 10% ᱦᱟᱨ ᱛᱮ᱾ ᱡᱟᱦᱟᱸ ᱥᱩᱫ ᱦᱩᱭᱩᱜᱼᱟ, ᱫᱤᱛᱤᱭᱚ ᱚᱝᱥᱚ ᱫᱚᱧ ᱥᱟᱵ ᱮᱫᱟ B, ᱛᱟᱦᱞᱮ B ᱨᱮᱱᱟᱜ 4 ᱵᱚᱪᱷᱚᱨ ᱨᱮ 15% ᱨᱮᱱᱟᱜ ᱥᱩᱫ ᱥᱚᱢᱟᱱ ᱜᱮᱭᱟ᱾ ᱱᱤᱭᱟᱹ ᱜᱮᱛᱚᱭ ᱠᱷᱚᱡ ᱠᱟᱱ ᱡᱮ ᱯᱨᱚᱛᱷᱚᱢ ᱚᱝᱥᱚ, ᱛᱟᱦᱞᱮ ᱯᱨᱚᱛᱷᱚᱢ ᱚᱝᱥᱚ ᱫᱚ A ᱵᱚᱱ ᱥᱟᱵ ᱠᱮᱫᱟ, A ᱨᱮᱱᱟᱜ 3 ᱵᱚᱪᱷᱚᱨ ᱨᱮ 10% ᱦᱟᱨ ᱛᱮ ᱡᱟᱦᱟᱸ ᱥᱩᱫ ᱦᱩᱭᱩᱜᱼᱟ, ᱛᱟᱦᱞᱮ B ᱨᱮᱱᱟᱜ 4 ᱵᱚᱪᱷᱚᱨ ᱨᱮ 15% ᱛᱮ ᱡᱟᱦᱟᱸ ᱥᱩᱫ ᱦᱩᱭᱩᱜᱼᱟ, ᱵᱟᱱᱟᱨ ᱜᱮ ᱪᱮᱫ ᱦᱩᱭᱩᱜᱼᱟ? ᱥᱚᱢᱟᱱ᱾ ᱴᱷᱤᱠ ᱜᱮᱭᱟ? ᱟᱪᱪᱷᱟ, ᱥᱩᱫ ᱥᱚᱢᱟᱱ ᱛᱚ ᱚᱱᱟ ᱜᱮᱵᱚᱱ ᱵᱟᱲᱟᱭᱟ ᱡᱮ PTR percent. ᱛᱟᱦᱞᱮ ᱟᱥᱚᱞᱤᱧ ᱥᱟᱵ ᱠᱮᱫᱟ A, ᱥᱚᱢᱚᱭ ᱡᱮᱦᱮᱛᱩ ᱮᱢ ᱢᱮᱱᱟᱜ ᱟᱠᱟᱫᱟ 3 ᱵᱚᱪᱷᱚᱨ ᱟᱨ ᱥᱩᱫᱮᱨ ᱦᱟᱨ ᱦᱩᱭᱩᱜ ᱠᱟᱱᱟ 10%᱾ ᱵᱩᱡᱷᱟᱹᱣ ᱧᱟᱢ ᱠᱟᱱᱟ ᱱᱤᱱᱟᱹᱜ ᱜᱟᱱ? ᱦᱳᱭ ᱜᱚᱢᱠᱮ᱾ ᱟᱪᱪᱷᱟ, ᱛᱟᱦᱞᱮ ᱱᱚᱰᱮ ᱠᱷᱚᱱᱟᱜ ᱯᱟᱨᱥᱮᱱᱴᱮᱡᱽ ᱫᱤᱭᱮ ᱯᱟᱨᱥᱮᱱᱴᱮᱡᱽ ᱵᱚᱱ ᱜᱮᱫ ᱫᱟᱲᱮᱭᱟᱜᱼᱟ, ᱡᱮᱦᱮᱛᱩ ᱯᱟᱨᱥᱮᱱᱴᱮᱡᱽ ᱢᱟᱱᱮ ᱞᱟᱛᱟᱨ ᱨᱮ 100 ᱦᱩᱭᱩᱜᱼᱟ, ᱛᱟᱦᱞᱮ 100 ᱫᱤᱭᱮ 100 ᱠᱮᱱᱥᱮᱞ ᱜᱟᱱᱚᱜᱼᱟ᱾ ᱟᱪᱪᱷᱟ, 5 ᱫᱤᱭᱮ ᱡᱩᱫᱤ ᱵᱚᱱ ᱠᱟᱴᱟᱣᱟ, ᱛᱟᱦᱞᱮ 5 ᱫᱩᱜᱩᱱᱮ 10, 5 ᱛᱤᱱᱮ 15, 3 ᱫᱤᱭᱮ 3 ᱠᱮᱱᱥᱮᱞ, ᱟᱨ 2 ᱫᱤᱭᱮ 2 ᱫᱩᱜᱩᱱᱮ 4᱾ ᱛᱟᱦᱚᱞᱮ A ᱥᱚᱢᱟᱱ ᱛᱤᱱᱟᱹᱜ ᱦᱩᱭᱩᱜ ᱠᱟᱱᱟ? A ᱥᱚᱢᱟᱱ ᱦᱩᱭᱩᱜ ᱠᱟᱱᱟ 2B, ᱵᱟ A by B ᱡᱩᱫᱤ ᱵᱚᱱ ᱠᱚᱨᱟᱣᱟ, ᱛᱟᱦᱚᱞᱮ ᱛᱤᱱᱟᱹᱜ ᱦᱩᱭᱩᱜ ᱠᱟᱱᱟ? ᱚᱱᱩᱯᱟᱛ ᱥᱚᱢᱟᱱᱩᱯᱟᱛ ᱠᱷᱚᱱᱟᱜ ᱡᱟᱦᱟᱸ ᱵᱚᱱ ᱪᱮᱫ ᱟᱠᱟᱫᱟ ᱡᱮ ᱠᱤᱝᱵᱟ A by B ᱥᱚᱢᱟᱱ 2 ᱵᱟᱭ 1, ᱱᱤᱭᱟᱹ ᱛᱚ ᱦᱩᱭᱩᱜᱼᱟ, ᱵᱩᱡᱽ ᱠᱟᱫᱟ ᱯᱮ? ᱠᱤᱝᱵᱟ ᱪᱮᱫᱟᱜ ᱵᱟᱝ ᱦᱩᱭᱩᱜ ᱠᱟᱱᱟ ᱥᱮ ᱪᱮᱫᱟᱜ ᱦᱩᱭᱩᱜ ᱠᱟᱱᱟ ᱡᱩᱫᱤ ᱵᱟᱝ ᱵᱚᱱ ᱵᱟᱲᱟᱭ ᱠᱷᱟᱱ ᱵᱚᱱ ᱞᱟᱹᱭ ᱢᱟ ᱥᱚᱸᱜᱮ ᱥᱚᱸᱜᱮ ᱜᱮ᱾ ᱛᱟᱦᱞᱮ A by B ᱥᱚᱢᱟᱱ 2 ᱵᱟᱭ 1 ᱦᱩᱭᱩᱜ ᱠᱟᱱᱟ, ᱚᱱᱟ ᱫᱚ ᱵᱩᱡᱷᱟᱹᱣ ᱧᱟᱢ ᱠᱟᱱᱟ? ᱦᱳᱭ ᱜᱚᱢᱠᱮ᱾ ᱟᱪᱪᱷᱟ, ᱛᱟᱦᱚᱞᱮ A R B ᱡᱩᱫᱤ ᱵᱚᱱ ᱡᱳᱜᱟ, ᱛᱟᱦᱞᱮ ᱛᱤᱱᱟᱹᱜ ᱦᱩᱭᱩᱜ ᱠᱟᱱᱟ? 2 ᱟᱨ 1 3᱾ ᱛᱟᱦᱞᱮ 3 ᱤᱭᱩᱱᱤᱴ ᱡᱟᱭᱜᱟ ᱨᱮ ᱛᱤᱱᱟᱹᱜ ᱮᱢ ᱢᱮᱱᱟᱜ ᱟᱠᱟᱫᱟ? 3000᱾ ᱛᱟᱦᱞᱮ ᱪᱮᱫ ᱢᱮᱱ ᱟᱠᱟᱫᱟᱭ? ᱟᱪᱪᱷᱟ, ᱵᱟᱱᱟᱨ ᱚᱝᱥᱚ ᱩᱫᱩᱜ ᱮ ᱢᱮᱱ ᱟᱠᱟᱫᱟ᱾ ᱛᱟᱦᱞᱮ 3 ᱤᱭᱩᱱᱤᱴ ᱦᱩᱭᱩᱜ ᱠᱟᱱᱟ 3000, ᱛᱟᱦᱞᱮ 1 1 ᱤᱭᱩᱱᱤᱴ ᱦᱩᱭᱩᱜ ᱠᱟᱱᱟ 1 1 ᱦᱟᱡᱟᱨ᱾ ᱛᱟᱦᱚᱞᱮ ᱯᱨᱚᱛᱷᱚᱢ ᱚᱝᱥᱚ ᱦᱩᱭᱩᱜᱼᱟ ᱛᱤᱱᱟᱹᱜ? 2 ᱤᱱᱴᱩ 1000, ᱢᱟᱱᱮ ᱦᱩᱭᱩᱜ ᱠᱟᱱᱟ 2000, ᱟᱨ 1 ᱤᱱᱴᱩ 1000 ᱢᱟᱱᱮ ᱦᱩᱭᱩᱜ ᱠᱟᱱᱟ 1000᱾ ᱟᱪᱪᱷᱟ, ᱵᱩᱡᱷᱟᱹᱣ ᱧᱟᱢ ᱠᱟᱱᱟ? ᱦᱳᱭ ᱜᱚᱢᱠᱮ᱾ ᱟᱪᱪᱷᱟ, ᱱᱚᱝᱠᱟ ᱡᱩᱫᱤ ᱛᱟᱦᱮᱱᱟ ᱡᱮ ᱢᱩᱞᱫᱷᱚᱱ ᱮᱢ ᱢᱮᱱᱟᱜ ᱟᱠᱟᱫᱟ, ᱚᱱᱟ ᱵᱟᱨ ᱵᱷᱟᱜᱽ ᱨᱮ ᱦᱟᱹᱴᱤᱧ ᱢᱮ, ᱡᱟᱦᱟᱸ ᱨᱮᱫᱚ ᱥᱩᱫᱮᱨ ᱦᱟᱨ, ᱡᱟᱦᱟᱸ ᱨᱮᱫᱚ ᱵᱟᱱᱟᱨ ᱠᱷᱮᱛᱨᱮ ᱨᱮᱜᱮ ᱪᱮᱫ ᱢᱮᱱᱫᱟᱭ ᱡᱮ ᱥᱩᱫ ᱡᱩᱫᱤ ᱥᱚᱢᱟᱱ ᱦᱩᱭᱩᱜᱼᱟ, ᱛᱟᱦᱚᱞᱮ ᱠᱷᱟᱱ ᱪᱮᱫ ᱞᱮᱠᱟ ᱵᱚᱱ ᱠᱚᱨᱟᱣ ᱟᱵᱚᱱ? ᱠᱤᱝᱵᱟ ᱡᱩᱫᱤ ᱯᱮᱭᱟ ᱚᱝᱥᱚ ᱛᱟᱦᱮᱱᱟ, ᱡᱮ ᱯᱨᱚᱛᱷᱚᱢ ᱚᱝᱥᱚ ᱨᱮ ᱥᱟᱵ ᱢᱮ ᱡᱮ ᱢᱩᱞᱫᱷᱚᱱ ᱮᱢ ᱢᱮᱱᱟᱜ ᱟᱠᱟᱫᱟ P1, ᱥᱚᱢᱚᱭ ᱢᱮᱱᱟᱜ ᱟᱠᱟᱫᱟ T1, ᱟᱨ ᱥᱩᱫᱮᱨ ᱦᱟᱨ ᱮᱢ ᱢᱮᱱᱟᱜ ᱟᱠᱟᱫᱟ R1᱾ ᱫᱤᱛᱤᱭᱚ ᱚᱝᱥᱚ ᱨᱮ ᱥᱟᱵ ᱮᱫᱟ ᱡᱮ ᱥᱩᱫ ᱢᱩᱞᱫᱷᱚᱱ ᱢᱮᱱᱟᱜ ᱟᱠᱟᱫᱟ P2, ᱥᱚᱢᱚᱭ ᱢᱮᱱᱟᱜ ᱟᱠᱟᱫᱟ T2, ᱟᱨ ᱥᱩᱫᱮᱨ ᱦᱟᱨ ᱤᱧ ᱥᱟᱵ ᱮᱫᱟ R2᱾ ᱟᱨ ᱛᱨᱤᱛᱤᱭᱚ ᱚᱝᱥᱚ ᱨᱮᱫᱚ ᱦᱩᱭᱩᱜ ᱠᱟᱱᱟ, ᱥᱟᱵ ᱮᱫᱟᱹᱧ ᱢᱩᱞᱫᱷᱚᱱ ᱦᱩᱭᱩᱜ ᱠᱟᱱᱟ P3, ᱥᱚᱢᱚᱭ ᱦᱩᱭᱩᱜ ᱠᱟᱱᱟ T3, ᱟᱨ ᱥᱩᱫᱮᱨ ᱦᱟᱨ ᱦᱩᱭᱩᱜ ᱠᱟᱱᱟ R3 percent. ᱛᱟᱦᱚᱞᱮ ᱥᱩᱫ ᱥᱚᱢᱟᱱ ᱡᱩᱫᱤ ᱢᱮᱱᱟ, ᱯᱨᱚᱛᱮᱠ ᱠᱷᱮᱛᱨᱮ ᱨᱮᱜᱮ ᱡᱩᱫᱤ ᱥᱚᱢᱟᱱ ᱢᱮᱱᱟᱜ ᱟᱠᱟᱫᱟ, ᱛᱟᱦᱚᱞᱮ ᱠᱷᱟᱱ ᱪᱮᱫ ᱵᱚᱱ ᱠᱚᱨᱟᱣ ᱫᱟᱲᱮᱭᱟᱜᱼᱟ? ᱡᱮ ᱥᱩᱫ ᱥᱚᱢᱟᱱ ᱪᱮᱫ ᱵᱚᱱ ᱵᱟᱲᱟᱭᱟ? P1 T1 R1 ᱵᱟᱭ 100 ᱥᱚᱢᱟᱱ ᱪᱮᱫ ᱦᱩᱭᱩᱜ ᱠᱟᱱᱟ? P2 T2 R2 ᱵᱟᱭ 100 ᱥᱚᱢᱟᱱ ᱪᱮᱫ ᱦᱩᱭᱩᱜ ᱠᱟᱱᱟ? P3 T3 R3 ᱵᱟᱭ 100᱾ ᱡᱮᱦᱮᱛᱩ ᱥᱟᱱᱟᱢ ᱜᱮ ᱪᱮᱫ ᱢᱮᱱᱫᱟᱭ? ᱥᱟᱱᱟᱢ ᱜᱮ ᱡᱩᱫᱤ ᱱᱚᱣᱟ ᱫᱚ, ᱱᱚᱣᱟ ᱠᱚᱥᱪᱮᱱ ᱨᱮᱫᱚ ᱡᱮᱦᱮᱛᱩ ᱵᱟᱨᱭᱟ ᱚᱝᱥᱚ ᱛᱟᱦᱮᱸ ᱠᱟᱱᱟ, ᱡᱩᱫᱤ ᱯᱮᱭᱟ ᱚᱝᱥᱚ ᱦᱩᱭᱩᱜᱼᱟ ᱟᱨ ᱯᱨᱚᱛᱮᱠ ᱨᱮᱜᱮ ᱡᱩᱫᱤ ᱥᱩᱫ ᱨᱮᱱᱟᱜ ᱥᱚᱢᱟᱱ ᱦᱩᱭᱩᱜᱼᱟ, ᱛᱟᱦᱚᱞᱮ ᱪᱮᱫ ᱞᱮᱠᱟ ᱵᱚᱱ ᱠᱚᱨᱟᱣᱟ? ᱛᱟᱦᱚᱞᱮ ᱚᱱᱟ 100, 100, 100 ᱥᱟᱱᱟᱢ ᱨᱮᱜᱮ ᱡᱮᱦᱮᱛᱩ ᱢᱮᱱᱟᱜ ᱟᱠᱟᱫᱟ, ᱛᱟᱦᱚᱞᱮᱧ ᱠᱮᱱᱥᱮᱞ ᱠᱟᱜ ᱠᱟᱱᱟ᱾ ᱛᱟᱦᱚᱞᱮ P1 T1 R1 ᱥᱚᱢᱟᱱ P2 T2 R2 ᱥᱚᱢᱟᱱ ᱛᱤᱱᱟᱹᱜ ᱦᱩᱭᱩᱜ ᱠᱟᱱᱟ? P3 T3 R3᱾ ᱛᱟᱦᱚᱞᱮ ᱱᱚᱣᱟ ᱥᱚᱢᱟᱱ, ᱡᱮᱦᱮᱛᱩ ᱥᱟᱱᱟᱢ ᱜᱮ ᱥᱚᱢᱟᱱ ᱜᱮᱭᱟ, ᱛᱟᱦᱚᱞᱮ ᱢᱤᱫᱴᱮᱱ ᱡᱮ ᱠᱳᱱᱳ ᱚᱝᱥᱚ ᱥᱚᱸᱜᱮᱧ ᱥᱚᱢᱟᱱ ᱮᱫᱟ, ᱛᱟᱦᱚᱞᱮ ᱱᱚᱣᱟ ᱥᱚᱢᱟᱱ ᱥᱟᱵ ᱠᱮᱫᱟ ᱡᱮ X ᱠᱟᱱᱟ᱾ ᱱᱤᱱᱟᱹᱜ ᱥᱚᱢᱟᱱ ᱛᱤᱱᱟᱹᱜ ᱤᱧ ᱥᱟᱵ ᱮᱫᱟ? ᱡᱮ X ᱠᱟᱱᱟ, ᱛᱚ ᱤᱧᱟᱹᱜ X ᱴᱟᱠᱟ, ᱥᱩᱫ ᱥᱚᱢᱟᱱ ᱦᱩᱭᱩᱜ ᱠᱟᱱᱟ X ᱴᱟᱠᱟᱧ ᱥᱟᱵ ᱮᱫᱟ᱾ ᱛᱟᱦᱚᱞᱮ ᱪᱮᱫ ᱵᱚᱱ ᱞᱟᱹᱭ ᱫᱟᱲᱮᱭᱟᱜᱼᱟ ᱡᱮ P1 T1 R1 ᱥᱚᱢᱟᱱ ᱦᱩᱭᱩᱜ ᱠᱟᱱᱟ X, ᱦᱩᱭᱩᱜᱼᱟ ᱛᱚ? ᱡᱮ P1 T1 ᱥᱟᱱᱟᱢ ᱜᱮ ᱡᱮᱦᱮᱛᱩ ᱥᱚᱢᱟᱱ, ᱛᱟᱦᱞᱮ P1 T1 R1 ᱥᱚᱢᱟᱱ ᱦᱚᱸ X, P2 T2 R2 ᱥᱚᱢᱟᱱ ᱦᱚᱸ X ᱦᱩᱭᱩᱜᱼᱟ᱾ ᱛᱟᱦᱞᱮ P2 T2 R2 ᱥᱚᱢᱟᱱ ᱦᱚᱸ X ᱦᱩᱭᱩᱜᱼᱟ, ᱟᱨ P3 T3 R3 ᱥᱚᱢᱟᱱ ᱦᱚᱸ X ᱦᱩᱭᱩᱜᱼᱟ᱾ ᱛᱟᱦᱞᱮ ᱱᱚᱰᱮ ᱠᱷᱚᱱᱟᱜ P1 ᱡᱩᱫᱤ ᱵᱚᱱ ᱩᱰᱩᱠᱟ, ᱛᱟᱦᱞᱮ P1 ᱥᱚᱢᱟᱱ ᱛᱤᱱᱟᱹᱜ ᱦᱩᱭᱩᱜᱼᱟ? X by T1 R1᱾ ᱟᱨ ᱱᱚᱰᱮ ᱠᱷᱚᱱ ᱡᱩᱫᱤ P2 ᱵᱚᱱ ᱩᱰᱩᱠᱟ, ᱛᱟᱦᱞᱮ ᱛᱤᱱᱟᱹᱜ ᱦᱩᱭᱩᱜ ᱠᱟᱱᱟ? X by T2 R2᱾ ᱟᱨ ᱱᱚᱰᱮ ᱠᱷᱚᱱᱟᱜ ᱡᱩᱫᱤ ᱵᱚᱱ ᱠᱚᱨᱟᱣᱟ, P3 ᱥᱚᱢᱟᱱ ᱛᱤᱱᱟᱹᱜ ᱦᱩᱭᱩᱜᱼᱟ? X by T3 R3᱾ ᱵᱩᱡᱷᱟᱹᱣ ᱧᱟᱢ ᱠᱟᱱᱟ ᱥᱮ ᱵᱟᱝ? ᱱᱟᱥᱮᱱᱟᱜ ᱵᱚᱱ ᱞᱟᱹᱭ ᱢᱟ ᱱᱚᱣᱟ ᱴᱷᱮᱱ᱾ ᱦᱳᱭ ᱜᱚᱝᱠᱮ, ᱵᱩᱡᱷᱟᱹᱣ ᱠᱟᱱᱟ᱾ ᱟᱪᱪᱷᱟ, ᱱᱚᱰᱮ ᱠᱷᱚᱱᱟᱜ ᱡᱩᱫᱤ ᱚᱱᱩᱯᱟᱛ ᱵᱚᱱ ᱩᱰᱩᱠᱟ, ᱥᱚᱦᱚᱡ ᱛᱮ ᱪᱮᱫ ᱞᱮᱠᱟ ᱵᱚᱱ ᱩᱰᱩᱠᱟ? ᱛᱟᱦᱞᱮ P1 ᱥᱚᱢᱟᱱ ᱛᱤᱱᱟᱹᱜ ᱦᱩᱭᱱᱟ? X by T1 R1᱾ P2 ᱦᱩᱭᱩᱜ ᱠᱟᱱᱟ, ᱛᱟᱦᱞᱮ ᱱᱚᱰᱮ ᱡᱩᱫᱤ ᱵᱚᱱ ᱢᱮᱱᱟ P1 ᱚᱱᱩᱯᱟᱛ P2 ᱚᱱᱩᱯᱟᱛ P3 ᱥᱚᱢᱟᱱ ᱛᱤᱱᱟᱹᱜ ᱦᱩᱭᱩᱜᱼᱟ? ᱛᱟᱦᱞᱮ X by ᱛᱤᱱᱟᱹᱜ ᱦᱩᱭᱩᱜ ᱠᱟᱱᱟ? X by T1 R1 ᱚᱱᱩᱯᱟᱛ X by T2 R2 ᱚᱱᱩᱯᱟᱛ ᱛᱤᱱᱟᱹᱜ ᱦᱩᱭᱩᱜ ᱠᱟᱱᱟ? X by T3 R3᱾ ᱛᱟᱦᱚᱞᱮ ᱱᱚᱜᱼᱚ ᱱᱟ ᱦᱩᱭᱩᱜ ᱠᱟᱱᱟ ᱚᱱᱩᱯᱟᱛ᱾ ᱛᱟᱦᱚᱞᱮ ᱡᱮᱦᱮᱛᱩ ᱧᱮᱞ ᱛᱟᱵᱚᱱ ᱯᱮ ᱥᱟᱱᱟᱢ ᱨᱮᱜᱮ X, X, X ᱢᱮᱱᱟᱜ ᱟᱠᱟᱫᱟ, ᱛᱟᱦᱚᱞᱮ ᱥᱟᱱᱟᱢ ᱨᱮᱜᱮ ᱡᱩᱫᱤ ᱡᱮᱦᱮᱛᱩ X, X, X ᱢᱮᱱᱟᱜ ᱟᱠᱟᱫᱟ, ᱛᱟᱦᱚᱞᱮ ᱠᱷᱟᱱ ᱫᱚᱵᱚᱱ ᱪᱤᱠᱟᱹᱭᱟᱵᱚᱱ? ᱱᱚᱣᱟ X, X ᱟᱨ X ᱱᱚᱣᱟ ᱠᱮᱱᱥᱮᱞᱚᱜᱼᱟ᱾ ᱛᱟᱦᱚᱞᱮ ᱚᱱᱩᱯᱟᱛ ᱫᱚ ᱡᱩᱫᱤ ᱵᱚᱱ ᱩᱰᱩᱠᱟ, ᱛᱟᱦᱚᱞᱮ ᱛᱤᱱᱟᱹᱜ ᱦᱩᱭᱩᱜ ᱠᱟᱱᱟ? 1 by T1 R1 ᱚᱱᱩᱯᱟᱛ 1 by T2 R2 ᱚᱱᱩᱯᱟᱛ ᱛᱤᱱᱟᱹᱜ ᱦᱩᱭᱱᱟ? 1 by T3 R3᱾ ᱛᱟᱦᱚᱞᱮ ᱱᱚᱰᱮ ᱠᱷᱚᱱᱟᱜ ᱟᱹᱰᱤ ᱥᱚᱦᱚᱡ ᱛᱮ ᱢᱩᱞᱫᱷᱚᱱ ᱨᱮᱱᱟᱜ ᱡᱟᱦᱟᱸ ᱚᱱᱩᱯᱟᱛ, ᱚᱱᱟ ᱫᱚ ᱛᱤᱱᱟᱹᱜ ᱦᱩᱭᱩᱜᱼᱟ? 1 by T1 T2 ᱚᱱᱩᱯᱟᱛ 1 by T2 T3 ᱚᱱᱩᱯᱟᱛ 1 by T3 ᱢᱟᱱᱮ T3 R3᱾ ᱡᱮᱢᱚᱱ ᱱᱚᱰᱮ ᱡᱟᱦᱟᱸ, ᱱᱚᱰᱮ ᱠᱷᱚᱱᱟᱜ ᱡᱩᱫᱤ ᱢᱩᱞᱫᱷᱚᱱ ᱨᱮᱱᱟᱜ ᱚᱱᱩᱯᱟᱛ ᱵᱚᱱ ᱩᱰᱩᱠᱟ, ᱧᱮᱞ ᱛᱟᱵᱚᱱ ᱯᱮ᱾ ᱟᱪᱪᱷᱟ, ᱵᱩᱡᱷᱟᱹᱣ ᱧᱟᱢ ᱠᱟᱱᱟ ᱡᱮ ᱢᱩᱞᱫᱷᱚᱱ ᱨᱮᱱᱟᱜ ᱡᱟᱦᱟᱸ ᱚᱱᱩᱯᱟᱛ ᱛᱤᱱᱟᱹᱜ ᱦᱩᱭᱩᱜ ᱠᱟᱱᱟ? ᱡᱮ 1 by T1 R1, 1 by T2 R2, ᱚᱱᱩᱯᱟᱛ 1 by T3 R3᱾ ᱵᱩᱡᱷᱟᱹᱣ ᱧᱟᱢ ᱠᱟᱱᱟ ᱤᱱᱟᱹᱜ ᱜᱟᱱ? ᱦᱳᱭ ᱜᱚᱝᱠᱮ᱾ ᱱᱚᱰᱮ ᱜᱮ ᱡᱩᱫᱤᱧ ᱩᱰᱩᱠᱟ ᱡᱮ ᱛᱤᱱᱟᱹᱜ ᱛᱟᱦᱮᱸ ᱠᱟᱱᱟ, ᱡᱮ ᱵᱟᱨ ᱚᱝᱥᱚ ᱨᱮᱱᱟᱜ ᱡᱟᱦᱟᱸ ᱚᱱᱩᱯᱟᱛ, ᱢᱟᱱᱮ P1 ᱚᱱᱩᱯᱟᱛ ᱡᱩᱫᱤ P2 ᱤᱧ ᱩᱰᱩᱠᱟ, ᱛᱟᱦᱚᱞᱮ ᱛᱤᱱᱟᱹᱜ ᱦᱩᱭᱩᱜ ᱠᱟᱱᱟ? 1 ᱵᱟᱭ ᱪᱮᱫ ᱵᱚᱱ ᱢᱮᱱ ᱠᱮᱫᱟ? ᱡᱮ T1 R1 ᱚᱱᱩᱯᱟᱛ 1 ᱵᱟᱭ T2 R2᱾ ᱛᱟᱦᱚᱞᱮ 1 ᱵᱟᱭ T1 ᱛᱤᱱᱟᱹᱜ ᱢᱮᱱᱟᱜ ᱟᱠᱟᱫᱟ? T1 ᱢᱟᱱᱮ ᱥᱚᱢᱚᱭ, ᱥᱚᱢᱚᱭ ᱦᱩᱭᱩᱜ ᱠᱟᱱᱟ 3, ᱟᱨ T1, R ᱦᱩᱭᱩᱜ ᱠᱟᱱᱟ 10, ᱚᱱᱩᱯᱟᱛ 1 ᱵᱟᱭ T ᱦᱩᱭᱩᱜ ᱠᱟᱱᱟ 4 ᱤᱱᱴᱩ R ᱦᱩᱭᱩᱜ ᱠᱟᱱᱟ 15᱾ ᱠᱟᱴᱟᱠᱟᱴᱤ ᱢᱟᱵᱚᱱ ᱦᱟᱸᱜ ᱡᱮ 3 5ᱮ 15, 5 ᱫᱩᱜᱩᱱᱮ 10, 2 ᱫᱩᱜᱩᱱᱮ 4᱾ ᱛᱟᱦᱚᱞᱮ 1 ᱵᱟᱭ 1 ᱚᱱᱩᱯᱟᱛ 1 ᱵᱟᱭ 2᱾ ᱛᱟᱦᱚᱞᱮ ᱛᱤᱱᱟᱹᱜ ᱦᱩᱭᱱᱟ? 1 ᱵᱟᱭ 1 ᱚᱱᱩᱯᱟᱛ 1 ᱵᱟᱭ 2᱾ ᱛᱟᱦᱚᱞᱮ ᱡᱮᱦᱮᱛᱩ ᱞᱟᱛᱟᱨ ᱨᱮ, ᱚᱱᱟ ᱡᱮ ᱞᱟᱛᱟᱨ ᱨᱮ 1 ᱦᱩᱭᱩᱜ ᱠᱟᱱᱟ, ᱞᱟᱛᱟᱨ ᱨᱮ 2 ᱦᱩᱭᱩᱜ ᱠᱟᱱᱟ, ᱛᱟᱦᱚᱞᱮ ᱱᱚᱣᱟ ᱫᱚᱵᱚᱱ ᱥᱚᱦᱚᱡ ᱛᱮ ᱚᱱᱩᱯᱟᱛ ᱵᱚᱱ ᱪᱤᱠᱟᱹᱭᱟ ᱡᱮ ᱚᱱᱟ 2 ᱟᱨ 1 ᱨᱮᱱᱟᱜ ᱵᱚᱱ ᱞᱚᱥᱟᱜᱩᱭᱟ᱾ ᱛᱟᱦᱚᱞᱮ 2 ᱟᱨ 1 ᱨᱮᱱᱟᱜ ᱵᱚᱱ ᱞᱚᱥᱟᱜᱩᱭ ᱞᱮᱠᱷᱟᱱ ᱛᱤᱱᱟᱹᱜ ᱦᱩᱭᱩᱜᱼᱟ? 2 ᱜᱮ ᱦᱩᱭᱩᱜᱼᱟ᱾ ᱛᱟᱦᱚᱞᱮ 1 ᱵᱟᱭ 1 ᱜᱩণᱤᱛᱚ 2 ᱚᱱᱩᱯᱟᱛ 1 ᱵᱟᱭ 2 ᱜᱩণᱤᱛᱚ 2᱾ ᱛᱟᱦᱚᱞᱮ 2 ᱫᱤᱭᱮ 2 ᱠᱮᱱᱥᱮᱞ, ᱛᱟᱦᱚᱞᱮ ᱛᱤᱱᱟᱹᱜ ᱦᱩᱭᱱᱟ? 2 ᱚᱱᱩᱯᱟᱛ 1᱾ ᱱᱤᱛᱚᱜ ᱦᱚᱸ ᱛᱤᱱᱟᱹᱜ ᱦᱩᱭᱱᱟ? 2 ᱚᱱᱩᱯᱟᱛ 1 ᱜᱮ ᱦᱩᱭᱱᱟ᱾ ᱟᱨ ᱯᱨᱚᱛᱷᱚᱢ ᱨᱮᱵᱚᱱ ᱠᱚᱨᱟᱣ ᱞᱮᱫᱟ, ᱩᱱ ᱨᱮᱦᱚᱸ ᱛᱤᱱᱟᱹᱜ ᱦᱩᱭ ᱞᱮᱱᱟ? ᱚᱱᱩᱯᱟᱛ ᱫᱚ 2 ᱚᱱᱩᱯᱟᱛ 1 ᱜᱮ ᱦᱩᱭ ᱞᱮᱱᱟ᱾ ᱵᱩᱡᱷᱟᱹᱣ ᱧᱟᱢ ᱠᱟᱱᱟ ᱥᱮ ᱵᱟᱝ? ᱱᱟᱥᱮᱱᱟᱜ ᱞᱟᱹᱭ ᱛᱟᱵᱚᱱ ᱯᱮ᱾ ᱦᱳᱭ ᱜᱚᱝᱠᱮ, ᱵᱩᱡᱷᱟᱹᱣ ᱠᱟᱱᱟ᱾ ᱟᱫᱚ ᱪᱮᱫ ᱢᱮᱱᱟᱜ ᱟᱠᱟᱫᱟ? ᱡᱮ 95,000 ᱴᱟᱠᱟ ᱮᱢᱚᱱ ᱛᱤᱱᱴᱤ ᱚᱝᱥᱮ ᱵᱤᱵᱷᱚᱠᱛᱚ ᱠᱚᱨᱚ ᱡᱮᱱᱚ প্রথমটির 10%, দ্বিতীয়টির 4% হারে এবং তৃতীয়টির 8% হারে 4 বছরের সুদ সমান হয়। আচ্ছা, তাহলে P1 অনুপাত P2 অনুপাত P3 ᱛᱤᱱᱟᱹᱜ ᱵᱚᱱ ᱠᱚᱨᱟᱣ ᱫᱟᱲᱮᱭᱟᱜᱼᱟ? 1 ᱵᱟᱭ T1 R1 ᱚᱱᱩᱯᱟᱛ 1 ᱵᱟᱭ T2 R2 ᱚᱱᱩᱯᱟᱛ 1 ᱵᱟᱭ T3 R3᱾ ᱚᱱᱟᱜᱮ ᱢᱮᱱ ᱠᱟᱫᱟᱭ ᱡᱮ তিনটি অংশে বিভক্ত করো যাতে প্রথমটির 10% হারে, দ্বিতীয়টির 4% হারে এবং তৃতীয়টির 8% হারে 4 বছরের সুদ সমান হয়। ᱛᱟᱦᱞᱮ ᱥᱩᱫ ᱡᱚᱠᱷᱚᱱ ᱥᱚᱢᱟᱱᱚᱜᱼᱟ, ᱛᱟᱦᱞᱮ ᱱᱤᱝᱠᱟᱹ ᱵᱚᱱ ᱠᱚᱨᱟᱣ ᱫᱟᱲᱮᱭᱟᱜᱼᱟ ᱡᱮ 1 ᱵᱟᱭ T1 R1, 1 ᱵᱟᱭ T2 R2, 1 ᱵᱟᱭ T3 R3᱾ ᱛᱟᱦᱞᱮ ᱛᱤᱱᱟᱹᱜ ᱦᱩᱭᱩᱜ ᱠᱟᱱᱟ? ᱛᱟᱦᱞᱮ 1 ᱵᱟᱭ, T ᱢᱟᱱᱮ ᱥᱟᱱᱟᱢ ᱨᱮᱜᱮ 4 ᱵᱚᱪᱷᱚᱨ ᱢᱮᱱᱟᱜ ᱟᱠᱟᱫᱟ, ᱛᱟᱦᱞᱮ 4 ᱜᱩᱱᱤᱛᱚ 10 ᱚᱱᱩᱯᱟᱛ 1 ᱵᱟᱭ 4 ᱜᱩᱱᱤᱛᱚ ᱛᱤᱱᱟᱹᱜ ᱯᱟᱨᱥᱮᱱᱴ? ᱫᱤᱛᱤᱭᱚ ᱚᱝᱥᱚ ᱨᱮ ᱦᱩᱭᱩᱜ ᱠᱟᱱᱟ 4%᱾ ᱚᱱᱩᱯᱟᱛ ᱛᱤᱱᱟᱹᱜ ᱦᱩᱭᱩᱜ ᱠᱟᱱᱟ? 1 ᱵᱟᱭ 4 ᱤᱱᱴᱩ 8᱾ ᱛᱟᱦᱚᱞᱮ ᱡᱮᱦᱮᱛᱩ ᱥᱟᱱᱟᱢ ᱨᱮᱜᱮ 4 4 ᱠᱟᱛᱮ ᱢᱮᱱᱟᱜ ᱟᱠᱟᱫᱟ, ᱛᱟᱦᱚᱞᱮ 4 4 4 ᱠᱮᱱᱥᱮᱞ, ᱟᱫᱚ ᱛᱤᱱᱟᱹᱜ ᱫᱤᱭᱮ ᱠᱮᱱᱥᱮᱞᱚᱜᱼᱟ? 2 ᱫᱤᱭᱮ ᱡᱩᱫᱤ ᱠᱟᱴᱟᱣ, 5 ᱫᱩᱜᱩᱱᱮ 10, 2 ᱫᱩᱜᱩᱱᱮ 4, 4 ᱫᱩᱜᱩᱱᱮ 8, ᱛᱟᱦᱚᱞᱮ ᱛᱤᱱᱟᱹᱜ ᱦᱩᱭᱩᱜ ᱠᱟᱱᱟ? 1 ᱵᱟᱭ 5 ᱚᱱᱩᱯᱟᱛ 1 ᱵᱟᱭ 2 ᱚᱱᱩᱯᱟᱛ 1 ᱵᱟᱭ 4᱾ ᱛᱟᱦᱚᱞᱮ ᱱᱤᱛᱚᱜ ᱫᱚᱵᱚᱱ ᱪᱤᱠᱟᱹᱭᱟᱵᱚᱱ? ᱡᱮᱦᱮᱛᱩ ᱵᱷᱚᱜᱽᱱᱟᱝᱥᱚ ᱨᱮ ᱚᱱᱩᱯᱟᱛ ᱦᱩᱭᱩᱜ ᱠᱟᱱᱟ, ᱛᱟᱦᱚᱞᱮ ᱞᱟᱛᱟᱨ ᱨᱮ ᱡᱟᱦᱟᱸ ᱠᱚ ᱢᱮᱱᱟᱜ ᱟᱠᱟᱫᱟ, 5, 2 ᱟᱨ 4 ᱨᱮᱱᱟᱜ ᱞᱚᱥᱟᱜᱩ᱾ ᱛᱟᱦᱚᱞᱮ 5, 4 ᱟᱨ 2 ᱨᱮᱱᱟᱜ ᱡᱩᱫᱤ ᱵᱚᱱ ᱞᱚᱥᱟᱜᱩᱭᱟ, ᱛᱟᱦᱚᱞᱮ ᱛᱤᱱᱟᱹᱜ ᱦᱩᱭᱩᱜᱼᱟ? 5, 2 ᱟᱨ 4 ᱨᱮᱱᱟᱜ ᱡᱩᱫᱤ ᱵᱚᱱ ᱞᱚᱥᱟᱜᱩᱭᱟ, ᱛᱟᱦᱚᱞᱮ 5 ᱮᱠᱮ 5, 2 ᱢᱟᱱᱮ ᱦᱩᱭᱩᱜ ᱠᱟᱱᱟ 1, 10 ᱫᱩᱜᱩᱱᱮ 20᱾ ᱛᱟᱦᱚᱞᱮ ᱞᱚᱥᱟᱜᱩ ᱦᱩᱭᱩᱜ ᱠᱟᱱᱟ 20᱾ ᱛᱟᱦᱚᱞᱮ 20 ᱫᱤᱭᱮ, ᱯᱨᱚᱛᱛᱮᱠᱴᱟ ᱜᱮ 20 ᱫᱤᱭᱮ ᱵᱚᱱ ᱜᱩᱱ ᱢᱟ᱾ ᱛᱟᱦᱚᱞᱮ ᱱᱚᱣᱟ ᱦᱚᱸ 20 ᱫᱤᱭᱮ ᱵᱚᱱ ᱜᱩᱱᱟ, ᱱᱚᱣᱟ ᱦᱚᱸ 20 ᱫᱤᱭᱮ ᱵᱚᱱ ᱜᱩᱱᱟ, ᱟᱨ ᱱᱚᱣᱟᱴᱟᱜ ᱦᱚᱸ 20 ᱫᱤᱭᱮ ᱵᱚᱱ ᱜᱩᱱᱟ᱾ ᱛᱟᱦᱞᱮ ᱛᱤᱱᱟᱹᱜ ᱦᱩᱭᱩᱜᱼᱟ? ᱠᱟᱴᱟᱠᱟᱴᱤ ᱞᱮᱠᱷᱟᱱ ᱵᱚᱱ 5 4 20, 2 ᱦᱩᱭᱩᱜ ᱠᱟᱱᱟ 10 ᱫᱩᱜᱩᱱᱮ 20, ᱟᱨ 4 5 20᱾ ᱛᱟᱦᱞᱮ ᱛᱤᱱᱟᱹᱜ ᱦᱩᱭ ᱠᱟᱱᱟ? ᱡᱮ 4:10:5᱾ ᱛᱟᱦᱞᱮ ᱴᱳᱴᱟᱞ ᱛᱤᱱᱟᱹᱜ ᱦᱩᱭᱱᱟ? 4:10:5᱾ 4:10:5᱾ ᱛᱟᱦᱞᱮ ᱪᱮᱫ ᱠᱷᱚᱡ ᱠᱟᱱᱟ? ᱯᱨᱚᱛᱛᱮᱠᱴᱟ ᱵᱷᱟᱜᱽ ᱛᱤᱱᱟᱹᱜ ᱠᱟᱛᱮ ᱦᱩᱭᱩᱜᱼᱟ? ᱛᱟᱦᱞᱮ ᱴᱳᱴᱟᱞ ᱛᱤᱱᱟᱹᱜ ᱦᱩᱭᱩᱜ ᱠᱟᱱ ᱛᱟᱵᱚᱱᱟ? 14 ᱟᱨ 5, 19᱾ ᱛᱟᱦᱞᱮ 19 ᱤᱭᱩᱱᱤᱴ ᱦᱩᱭᱩᱜ ᱠᱟᱱᱟ, 19 ᱤᱭᱩᱱᱤᱴ ᱦᱩᱭᱩᱜ ᱠᱟᱱᱟ ᱛᱤᱱᱟᱹᱜ? 95,000 ᱴᱟᱠᱟ᱾ ᱛᱟᱦᱞᱮ 19 ᱤᱭᱩᱱᱤᱴ ᱦᱩᱭᱩᱜ ᱠᱟᱱᱟ 95,000 ᱴᱟᱠᱟ᱾ ᱛᱟᱦᱞᱮ ᱮᱠ ᱮᱠ ᱤᱭᱩᱱᱤᱴ ᱛᱤᱱᱟᱹᱜ ᱦᱩᱭᱩᱜᱼᱟ? ᱛᱟᱦᱞᱮ ᱮᱠ ᱮᱠ ᱤᱭᱩᱱᱤᱴ ᱦᱩᱭᱩᱜᱼᱟ 5 19 95, ᱢᱟᱱᱮ ᱮᱠ ᱮᱠ ᱤᱭᱩᱱᱤᱴ ᱦᱩᱭᱩᱜ ᱠᱟᱱᱟ 5,000 ᱴᱟᱠᱟ᱾ ᱛᱟᱦᱞᱮ ᱯᱨᱚᱛᱛᱮᱠᱴᱟ ᱛᱤᱱᱟᱹᱜ ᱦᱩᱭᱩᱜ ᱠᱟᱱᱟ? 4 ᱤᱱᱴᱩ 5,000, ᱛᱟᱦᱞᱮ ᱦᱩᱭᱩᱜ ᱠᱟᱱᱟ 10 ᱤᱱᱴᱩ 5,000᱾ ᱛᱟᱨᱯᱚᱨᱮ ᱮᱴᱟᱜ ᱫᱚ ᱦᱩᱭᱩᱜᱼᱟ 5 ᱤᱱᱴᱩ 5,000᱾ ᱵᱩᱡᱷᱟᱹᱣ ᱧᱟᱢ ᱠᱮᱫᱟ ᱯᱮ ᱥᱮ ᱵᱟᱝ? ᱱᱟᱥᱮᱱᱟᱜ ᱞᱟᱹᱭ ᱢᱮ᱾ ᱦᱳᱭ ᱜᱚᱝᱠᱮ᱾ ᱜᱚᱝᱠᱮ, ᱚᱱᱟ ᱠᱚᱫᱚ ᱯᱨᱚᱛᱷᱚᱢᱟᱜ ᱯᱨᱚᱥᱮᱥ ᱛᱮᱦᱚᱸ ᱛᱚ ᱠᱚᱨᱟᱣ ᱜᱟᱱᱚᱜᱼᱟ, ᱯᱨᱚᱛᱷᱚᱢ ᱡᱟᱦᱟᱸ ᱯᱨᱚᱥᱮᱥ ᱠᱚᱨᱟᱣ ᱫᱚ ᱠᱚᱨᱟᱣ᱾ ᱦᱮᱸ, ᱜᱟᱱᱚᱜ ᱜᱮᱭᱟ᱾ ᱚᱱᱟ ᱯᱨᱚᱥᱮᱥ ᱛᱮᱦᱚᱸ ᱜᱟᱱᱚᱜ ᱜᱮᱭᱟ, ᱡᱮ ᱯᱨᱚᱛᱷᱚᱢ ᱨᱮ ᱡᱟᱦᱟᱸ ᱵᱚᱱ ᱠᱚᱨᱟᱣ ᱠᱮᱫᱟ, ᱡᱮ ᱯᱨᱚᱛᱷᱚᱢ, ᱟᱪᱪᱷᱟ᱾ ᱦᱮᱸ, ᱛᱤᱱ ᱚᱝᱥᱚ ᱨᱮᱢ ᱵᱷᱟᱜᱟ, ᱛᱟᱦᱞᱮ ᱯᱨᱚᱛᱷᱚᱢ ᱚᱝᱥᱚ ᱡᱩᱫᱤ A ᱤᱧ ᱥᱟᱵᱟ, ᱛᱟᱦᱞᱮ A ᱜᱩণᱤᱛᱚ ᱛᱤᱱᱟᱹᱜ ᱯᱟᱨᱥᱮᱱᱴ? 10%, 4 ᱵᱚᱪᱷᱚᱨ ᱨᱮ 10%, ᱛᱟᱦᱞᱮ A ᱜᱩণᱤᱛᱚ 4 ᱤᱱᱴᱩ 10% ᱥᱚᱢᱟᱱ ᱪᱮᱫ ᱦᱩᱭᱩᱜᱼᱟ? B ᱜᱩণᱤᱛᱚ 4 ᱵᱚᱪᱷᱚᱨ ᱨᱮ 4% ᱥᱚᱢᱟᱱ ᱪᱮᱫ ᱢᱮᱱ ᱠᱟᱫᱟ? C ᱜᱩণᱤᱛᱚ, ᱢᱟᱱᱮ ᱛᱤᱱ, ᱡᱮᱦᱮᱛᱩ A B C ᱠᱟᱛᱮ ᱜᱮ ᱠᱤᱝᱵᱟ P1, P2, P3 ᱡᱟᱦᱟᱸ ᱞᱮᱠᱟ ᱵᱚᱱ ᱠᱚᱨᱟᱣ ᱢᱟ, ᱛᱟᱦᱞᱮ ᱱᱤᱱᱟᱹᱜ ᱜᱩণᱤᱛᱚ 4 ᱵᱚᱪᱷᱚᱨ ᱨᱮ ᱛᱤᱱᱟᱹᱜ ᱯᱟᱨᱥᱮᱱᱴ ᱠᱟᱛᱮ ᱧᱟᱢ ᱮᱫᱟ ᱱᱚᱰᱮ ᱫᱚ? 8%᱾ ᱛᱟᱦᱞᱮ ᱥᱟᱱᱟᱢ ᱨᱮᱜᱮ ᱡᱮᱦᱮᱛᱩ ᱯᱟᱨᱥᱮᱱᱴᱮᱡᱽ ᱢᱮᱱᱟᱜ ᱟᱠᱟᱫᱟ, ᱯᱟᱨᱥᱮᱱᱴᱮᱡᱽ, ᱯᱟᱨᱥᱮᱱᱴᱮᱡᱽ, ᱯᱟᱨᱥᱮᱱᱴᱮᱡᱽ ᱠᱮᱱᱥᱮᱞ, 4, 4, 4 ᱠᱮᱱᱥᱮᱞ᱾ ᱟᱪᱪᱷᱟ, ᱟᱨ ᱱᱚᱣᱟ ᱟᱨᱦᱚᱸ ᱵᱚᱱ ᱠᱟᱴᱤᱝ ᱢᱟ, 2 ᱫᱤᱭᱮ ᱵᱚᱱ ᱠᱟᱴᱟᱣ ᱞᱮᱠᱷᱟᱱ 5 ᱫᱩᱜᱩᱱᱮ 10, 2 ᱫᱩᱜᱩᱱᱮ 4 ᱟᱨ 4 ᱫᱩᱜᱩᱱᱮ 8᱾ ᱛᱟᱦᱚᱞᱮ ᱱᱚᱰᱮ ᱛᱤᱱᱟᱹᱜ ᱦᱩᱭᱩᱜ ᱠᱟᱱᱟ? ᱡᱮ 5A equals to 2B equals to 4C᱾ ᱱᱚᱝᱠᱟ ᱡᱩᱫᱤ ᱦᱩᱭᱩᱜᱼᱟ, ᱛᱟᱦᱚᱞᱮ ᱠᱷᱟᱱ ᱵᱚᱱ ᱪᱤᱠᱟᱹᱭᱟ ᱡᱮ ᱱᱚᱜᱼᱚᱭ ᱞᱟᱝ ᱡᱮ 5 ᱢᱮᱱᱟᱜ ᱟᱠᱟᱫᱟ, 5, 2 ᱟᱨ 4 ᱨᱮᱱᱟᱜ ᱵᱚᱱ ᱞᱚᱥᱟᱜᱩᱭ ᱢᱟ᱾ ᱛᱟᱦᱞᱮ 5, 2 ᱟᱨ 4 ᱨᱮᱱᱟᱜ ᱞᱚᱥᱟᱜᱩ ᱠᱟᱛᱮ ᱛᱤᱱᱟᱹᱜ ᱵᱚᱱ ᱧᱮᱞ ᱠᱮᱫᱟ ᱡᱮ 20 ᱦᱩᱭᱩᱜ ᱠᱟᱱᱟ᱾ ᱛᱟᱦᱞᱮ 20 ᱦᱩᱭᱩᱜ ᱠᱟᱱᱟ, ᱛᱟᱦᱞᱮ ᱱᱚᱜᱼᱚ ᱱᱟ 5 ᱢᱮᱱᱟᱜ ᱟᱠᱟᱫᱟ, ᱛᱟᱦᱞᱮ ᱱᱚᱣᱟ A ᱥᱚᱢᱟᱱ ᱛᱤᱱᱟᱹᱜ ᱫᱤᱭᱮ ᱵᱚᱱ ᱜᱩᱱ ᱞᱮᱠᱷᱟᱱ 20 ᱦᱩᱭᱩᱜᱼᱟ? 4᱾ 5᱾ ᱛᱟᱦᱞᱮ ᱱᱚᱣᱟ ᱫᱚ ᱦᱩᱭᱩᱜ ᱠᱟᱱᱟ, A ᱨᱮᱱᱟᱜ ᱢᱟᱱ ᱫᱚ ᱦᱩᱭᱩᱜ ᱠᱟᱱᱟ 4᱾ ᱛᱟᱦᱞᱮ ᱞᱚᱥᱟᱜᱩ ᱠᱟᱛᱮ ᱛᱤᱱᱟᱹᱜ ᱦᱩᱭ ᱠᱟᱱᱟ? 20᱾ ᱛᱟᱦᱞᱮ ᱱᱚᱣᱟ 2 ᱥᱟᱶᱛᱮ ᱛᱤᱱᱟᱹᱜ ᱵᱚᱱ ᱜᱩᱱ ᱞᱮᱠᱷᱟᱱ 20 ᱦᱩᱭᱩᱜᱼᱟ? 10᱾ ᱱᱚᱣᱟ ᱫᱚ ᱛᱟᱦᱞᱮ B ᱨᱮᱱᱟᱜ ᱢᱟᱱ ᱫᱚ ᱦᱩᱭᱩᱜ ᱠᱟᱱᱟ 10᱾ ᱟᱨ C ᱨᱮᱱᱟᱜ ᱢᱟᱱ ᱫᱚ ᱛᱤᱱᱟᱹᱜ ᱦᱩᱭᱩᱜᱼᱟ? 5᱾ 5᱾ ᱛᱟᱦᱞᱮ A, B, C ᱨᱮᱱᱟᱜ ᱢᱟᱱ ᱫᱚ ᱛᱤᱱᱟᱹᱜ ᱦᱩᱭᱱᱟ? ᱛᱟᱦᱞᱮ A ᱚᱱᱩᱯᱟᱛ B ᱚᱱᱩᱯᱟᱛ C ᱱᱚᱰᱮ ᱠᱷᱚᱱ ᱰᱟᱭᱨᱮᱠᱴ ᱵᱚᱱ ᱚᱞ ᱫᱟᱲᱮᱭᱟᱜᱼᱟ᱾ A ᱚᱱᱩᱯᱟᱛ B ᱚᱱᱩᱯᱟᱛ C ᱛᱤᱱᱟᱹᱜ ᱦᱩᱭᱩᱜ ᱠᱟᱱᱟ? 4 ᱚᱱᱩᱯᱟᱛ 10 ᱚᱱᱩᱯᱟᱛ 5᱾ ᱴᱷᱤᱠ ᱜᱮᱭᱟ, 4 ᱚᱱᱩᱯᱟᱛ 10 ᱚᱱᱩᱯᱟᱛ 5, ᱱᱚᱣᱟ ᱫᱚ ᱦᱩᱭᱱᱟ A, B, C ᱨᱮᱱᱟᱜ ᱚᱱᱩᱯᱟᱛ᱾ ᱛᱟᱦᱞᱮ ᱯᱮ ᱵᱷᱟᱜᱽ ᱛᱮᱵᱚᱱ ᱦᱟᱹᱴᱤᱧ ᱠᱟᱱᱟ, ᱛᱟᱦᱞᱮ ᱴᱳᱴᱟᱞ ᱛᱤᱱᱟᱹᱜ ᱦᱩᱭᱩᱜ ᱠᱟᱱᱟ? ᱴᱳᱴᱟᱞ ᱦᱩᱭᱩᱜ ᱠᱟᱱᱟ 19᱾ ᱛᱟᱦᱞᱮ 19 ᱤᱭᱩᱱᱤᱴ ᱫᱚ ᱛᱤᱱᱟᱹᱜ ᱦᱩᱭᱩᱜ ᱠᱟᱱᱟ? 19 ᱤᱭᱩᱱᱤᱴ ᱦᱩᱭᱩᱜ ᱠᱟᱱᱟ 95,000᱾ ᱛᱟᱦᱞᱮ ᱮᱠ ᱮᱠ ᱤᱭᱩᱱᱤᱴ ᱦᱩᱭᱩᱜ ᱠᱟᱱ ᱛᱟᱵᱚᱱᱟ 5,000᱾ ᱛᱟᱦᱞᱮ 4 ᱤᱱᱴᱩ ᱱᱚᱣᱟ ᱦᱚᱸ 5,000, ᱱᱚᱣᱟ ᱦᱚᱸ 10 ᱜᱩᱱᱤᱛᱚ 5,000 ᱟᱨ 5 ᱜᱩᱱᱤᱛᱚ 5,000᱾ ᱛᱟᱦᱞᱮ ᱱᱚᱣᱟ ᱠᱚᱫᱚ ᱦᱩᱭᱮᱱ ᱛᱟᱵᱚᱱᱟ, ᱱᱚᱣᱟ ᱵᱚᱱ ᱜᱩᱱ ᱠᱟᱜ ᱞᱮᱠᱷᱟᱱ ᱫᱚ ᱟᱫᱚ ᱚᱱᱟ ᱯᱮ ᱚᱝᱥᱚ ᱨᱮᱱᱟᱜ, ᱢᱟᱱᱮ ᱯᱮᱭᱟ ᱚᱝᱥᱚ ᱟᱫᱚ ᱩᱰᱩᱠ ᱮᱱ ᱜᱮ᱾ ᱴᱷᱤᱠ ᱜᱮᱭᱟ, ᱵᱩᱡᱷᱟᱹᱣ ᱧᱟᱢ ᱠᱟᱱᱟ? ᱦᱳᱭ ᱜᱚᱢᱠᱮ᱾ ᱟᱪᱪᱷᱟ, ᱱᱚᱰᱮ ᱪᱮᱫ ᱢᱮᱱᱫᱟᱭ ᱡᱮ ᱮᱠ ᱵᱮᱠᱛᱤ 42,000 ᱴᱟᱠᱟ ᱵᱮᱝᱠᱮ 12 বছর এবং 10 বছর বয়সের দুই পুত্রের নামে এমনভাবে জমা করে রাখলেন যে দুই পুত্রের 18 বছর বয়স হলে 10% হারে একই সুদ পাবে। ᱛᱟᱦᱚᱞᱮ ᱪᱮᱫ ᱢᱮᱱᱫᱟ ᱡᱮ 42,000 ᱴᱟᱠᱟᱭ ᱡᱚᱢᱟᱣ ᱠᱟᱫᱟ, ᱡᱮ ᱢᱤᱫᱴᱮᱱ ᱯᱩᱛᱨᱚ ᱨᱮᱱᱟᱜ ᱵᱚᱭᱚᱥ ᱦᱩᱭᱩᱜ ᱠᱟᱱᱟ 12 ᱵᱚᱪᱷᱚᱨ ᱟᱨ ᱢᱤᱫᱴᱮᱱ ᱨᱮᱱᱟᱜ ᱦᱩᱭᱩᱜ ᱠᱟᱱᱟ 10 ᱵᱚᱪᱷᱚᱨ᱾ ᱛᱟᱦᱚᱞᱮ ᱯᱨᱚᱛᱮᱠ ᱨᱮᱱᱟᱜ ᱵᱚᱭᱚᱥ ᱡᱩᱫᱤ 18 ᱵᱚᱪᱷᱚᱨ ᱦᱩᱭᱩᱜᱼᱟ, ᱛᱟᱦᱚᱞᱮ ᱠᱷᱟᱱ ᱫᱚ 10% ᱥᱩᱫ ᱦᱟᱨ ᱛᱮ ᱮᱠᱤ ᱜᱮ ᱥᱩᱫ ᱠᱤᱱ ᱧᱟᱢᱟ᱾ 10% ᱦᱟᱨ ᱛᱮ ᱮᱠᱤ ᱜᱮ ᱥᱩᱫ ᱠᱤᱱ ᱧᱟᱢᱟ᱾ ᱛᱟᱦᱚᱞᱮ ᱠᱷᱟᱱ ᱫᱚ তিনি কোন পুত্রের নামে কত টাকা জমা রেখেছিলেন? ᱛᱟᱦᱚᱞᱮ ᱡᱟᱦᱟᱸᱭᱟᱜ ᱵᱚᱭᱚᱥ ᱦᱩᱭᱩᱜ ᱠᱟᱱ ᱛᱟᱭᱟ 12 ᱵᱚᱪᱷᱚᱨ, ᱛᱟᱦᱚᱞᱮ 12 ᱵᱚᱪᱷᱚᱨ ᱡᱟᱦᱟᱸᱭᱟᱜ ᱵᱚᱭᱚᱥ ᱦᱩᱭᱩᱜ ᱠᱟᱱᱟ, ᱛᱟᱦᱚᱞᱮ 18 ᱵᱚᱪᱷᱚᱨ ᱦᱩᱭᱩᱜ ᱛᱮ ᱩᱱᱤᱭᱟᱜ ᱠᱷᱟᱱ ᱫᱚ ᱛᱤᱱᱟᱹᱜ ᱵᱚᱪᱷᱚᱨ ᱩᱱᱤᱭᱟᱜ ᱴᱟᱠᱟ ᱫᱚ ᱠᱷᱟᱴᱟᱜᱼᱟ? 6 ᱵᱚᱪᱷᱚᱨ᱾ ᱴᱷᱤᱠ ᱛᱚ? ᱢᱤᱫ ᱦᱚᱲᱟᱜ ᱵᱚᱭᱚᱥ ᱢᱮᱱᱟᱜ ᱟᱠᱟᱫᱟ 12 ᱵᱚᱪᱷᱚᱨ, ᱛᱟᱦᱚᱞᱮ ᱱᱩᱭᱟᱜ 18 ᱵᱚᱪᱷᱚᱨ ᱦᱩᱭᱩᱜ ᱛᱮ, 18 ᱵᱚᱪᱷᱚᱨ ᱦᱩᱭᱩᱜ ᱛᱮ ᱱᱩᱭ ᱠᱷᱟᱹᱛᱤᱨ ᱡᱟᱦᱟᱸᱭ ᱢᱟᱨᱟᱝᱤᱡ ᱴᱟᱜ ᱢᱮᱱᱟᱭ ᱠᱟᱫᱮᱭᱟ, ᱛᱟᱦᱚᱞᱮ ᱠᱷᱟᱱ ᱫᱚ ᱩᱱᱤᱭᱟᱜ ᱫᱚ ᱦᱩᱭᱩᱜ ᱠᱟᱱ ᱛᱟᱭᱟ ᱵᱚᱭᱚᱥ 12 ᱵᱚᱪᱷᱚᱨ᱾ ᱛᱟᱦᱚᱞᱮ 12 ᱵᱚᱪᱷᱚᱨ ᱨᱮᱱ 18 ᱵᱚᱪᱷᱚᱨ ᱨᱮ, 18 ᱵᱚᱪᱷᱚᱨ ᱨᱮᱜᱮ ᱥᱩᱫ ᱮ ᱧᱟᱢ ᱮᱫᱟ, ᱛᱟᱦᱚᱞᱮ ᱱᱩᱭᱟᱜ ᱴᱟᱠᱟ ᱫᱚ ᱛᱤᱱᱟᱹᱜ ᱵᱚᱪᱷᱚᱨ ᱠᱷᱟᱴᱟᱜ ᱠᱟᱱᱟ? 6 ᱵᱚᱪᱷᱚᱨ᱾ ᱴᱷᱤᱠ ᱛᱚ? ᱟᱨ ᱢᱤᱫᱴᱮᱱ ᱢᱮᱱᱟᱜ ᱟᱠᱟᱫᱮᱭᱟ ᱡᱟᱦᱟᱸᱭᱟᱜ ᱵᱚᱭᱚᱥ ᱦᱩᱭᱩᱜ ᱠᱟᱱᱟ 10 ᱵᱚᱪᱷᱚᱨ, ᱛᱟᱦᱚᱞᱮ 10 ᱵᱚᱪᱷᱚᱨ ᱠᱷᱚᱱᱟᱜ 18 ᱵᱚᱪᱷᱚᱨ, ᱢᱟᱱᱮ ᱱᱩᱭᱟᱜ ᱫᱚ ᱛᱤᱱᱟᱹᱜ ᱵᱚᱪᱷᱚᱨ ᱠᱷᱟᱴᱟᱜ ᱠᱟᱱ ᱛᱟᱭᱟ ᱴᱟᱠᱟ? 8 ᱵᱚᱪᱷᱚᱨ᱾ ᱴᱷᱤᱠ ᱛᱚ? ᱵᱩᱡᱷᱟᱹᱣ ᱧᱟᱢ ᱠᱟᱱᱟ ᱥᱮ ᱵᱟᱝ? ᱱᱟᱥᱮ ᱞᱟᱹᱭ ᱛᱟᱵᱚᱱ ᱯᱮ᱾ ᱦᱳᱭ ᱜᱚᱢᱠᱮ, ᱵᱩᱡᱷᱟᱹᱣ ᱠᱟᱱ ᱛᱟᱦᱮᱸᱫ᱾ ᱟᱪᱪᱷᱟ, ᱛᱟᱦᱚᱞᱮ ᱱᱚᱰᱮ ᱦᱚᱸ ᱚᱱᱠᱟ ᱜᱮᱵᱚᱱ ᱠᱚᱨᱟᱣ ᱫᱟᱲᱮᱭᱟᱜᱼᱟ᱾ ᱡᱟᱦᱟᱸᱭ ᱢᱟᱨᱟᱝᱤᱡ ᱴᱟᱜ ᱨᱮᱱᱟᱜ ᱡᱩᱫᱤ ᱵᱚᱱ ᱥᱟᱵᱟ ᱡᱮ ᱢᱟᱨᱟᱝᱤᱡ ᱴᱟᱜ ᱨᱮᱫᱚ A ᱴᱟᱠᱟᱭ ᱡᱚᱢᱟᱣ ᱟᱠᱟᱫ ᱛᱟᱦᱮᱱᱟ, ᱛᱟᱦᱚᱞᱮ ᱩᱱᱤ ᱠᱷᱟᱹᱛᱤᱨ ᱫᱚ ᱥᱚᱢᱚᱭ ᱫᱚ ᱛᱤᱱᱟᱹᱜ ᱦᱩᱭᱩᱜ ᱠᱟᱱᱟ? 6 ᱵᱚᱪᱷᱚᱨ᱾ ᱥᱩᱫᱮᱨ ᱦᱟᱨ ᱛᱤᱱᱟᱹᱜ ᱦᱩᱭᱩᱜ ᱠᱟᱱᱟ? 10%᱾ ᱟᱨ ᱠᱟᱹᱴᱤᱡ ᱠᱷᱟᱹᱛᱤᱨ ᱠᱷᱟᱱ ᱫᱚ ᱛᱤᱱᱟᱹᱜ ᱜᱟᱱᱮ ᱡᱚᱢᱟᱣ ᱠᱟᱫᱟ? ᱥᱟᱵ ᱮᱫᱟ ᱵᱚᱱ B ᱴᱟᱠᱟ᱾ ᱛᱟᱦᱚᱞᱮ ᱛᱤᱱᱟᱹᱜ ᱵᱚᱪᱷᱚᱨ ᱩᱱᱤᱭᱟᱜ ᱫᱚ? 8 ᱵᱚᱪᱷᱚᱨ᱾ ᱥᱩᱫᱮᱨ ᱦᱟᱨ ᱛᱤᱱᱟᱹᱜ ᱦᱩᱭᱩᱜ ᱠᱟᱱᱟ? 10% ᱜᱮ᱾ ᱛᱟᱦᱚᱞᱮ ᱯᱟᱨᱥᱮᱱᱴᱮᱡᱽ ᱯᱟᱨᱥᱮᱱᱴᱮᱡᱽ ᱠᱮᱱᱥᱮᱞ, 10 ᱫᱤᱭᱮ 10 ᱠᱮᱱᱥᱮᱞ, 2 ᱫᱤᱭᱮ ᱦᱩᱭᱩᱜ ᱠᱟᱱᱟ 3 ᱫᱩᱜᱩᱱᱮ 6, 4 ᱫᱩᱜᱩᱱᱮ 8, ᱛᱟᱦᱚᱞᱮ A ᱵᱟᱭ ᱵᱤ ᱥᱚᱢᱟᱱ ᱛᱤᱱᱟᱹᱜ ᱦᱩᱭᱩᱜ ᱠᱟᱱᱟ? 4 ᱵᱟᱭ 3᱾ ᱛᱟᱦᱞᱮ ᱴᱳᱴᱟᱞ ᱦᱩᱭᱩᱜ ᱠᱟᱱᱟ, ᱛᱟᱦᱞᱮ ᱢᱟᱨᱟᱝᱤᱡ ᱠᱷᱟᱹᱛᱤᱨ ᱛᱤᱱᱟᱹᱜ ᱮ ᱡᱚᱢᱟ ᱟᱠᱟᱫᱟ? 4 ᱤᱭᱩᱱᱤᱴ, ᱟᱨ ᱦᱩᱰᱤᱧᱤᱡ ᱠᱷᱟᱹᱛᱤᱨ ᱫᱚ ᱦᱩᱭᱩᱜ ᱠᱟᱱᱟ 3 ᱤᱭᱩᱱᱤᱴ᱾ ᱛᱟᱦᱞᱮ ᱴᱳᱴᱟᱞ ᱛᱤᱱᱟᱹᱜ ᱦᱩᱭᱩᱜ ᱠᱟᱱᱟ? 4 ᱟᱨ 3 7 ᱤᱭᱩᱱᱤᱴ᱾ ᱛᱟᱦᱞᱮ 7 ᱤᱭᱩᱱᱤᱴ ᱦᱩᱭᱩᱜ ᱠᱟᱱᱟ ᱛᱤᱱᱟᱹᱜ ᱴᱟᱠᱟ ᱢᱮᱱᱟᱜ ᱟᱠᱟᱫᱟ? 42,000 ᱴᱟᱠᱟ᱾ ᱛᱟᱦᱞᱮ 6 7ᱮ 42, ᱢᱟᱱᱮ ᱮᱠ ᱮᱠ ᱤᱭᱩᱱᱤᱴ ᱦᱩᱭᱩᱜ ᱠᱟᱱᱟ 6,000᱾ ᱛᱟᱦᱞᱮ ᱢᱟᱨᱟᱝᱤᱡ ᱠᱷᱟᱹᱛᱤᱨ ᱛᱤᱱᱟᱹᱜ ᱡᱚᱢᱟ ᱟᱠᱟᱫᱟ? 4 ᱤᱱᱴᱩ 6,000, ᱢᱟᱱᱮ 4 6 24,000 ᱴᱟᱠᱟ᱾ ᱟᱨ ᱦᱩᱰᱤᱧᱤᱡ ᱠᱷᱟᱹᱛᱤᱨ ᱛᱤᱱᱟᱹᱜ ᱡᱚᱢᱟ ᱟᱠᱟᱫᱟ? 3 ᱤᱱᱴᱩ 6,000, ᱢᱟᱱᱮ 3 6 18,000 ᱴᱟᱠᱟ᱾ ᱵᱩᱡᱷᱟᱹᱣ ᱧᱟᱢ ᱠᱟᱱᱟ ᱥᱮ ᱵᱟᱝ? ᱞᱟᱹᱭ ᱛᱟᱵᱚᱱ ᱯᱮ᱾ ᱦᱳᱭ ᱜᱚᱢᱠᱮ, ᱵᱩᱡᱷᱟᱹᱣ ᱠᱟᱱᱟ᱾ ᱟᱪᱪᱷᱟ, ᱛᱮᱦᱮᱧ ᱫᱚ ᱤᱱᱟᱹᱜ ᱜᱟᱱ ᱜᱮᱵᱚᱱ ᱠᱚᱨᱟᱣ ᱢᱟ ᱦᱟᱸᱜ᱾ ᱢᱟ ᱮᱱᱠᱷᱟᱱ ᱥᱟᱱᱟᱢ ᱠᱚᱜᱮ ᱥᱟᱹᱜᱩᱱ ᱧᱤᱫᱟᱹ᱾ ᱵᱟᱹᱠᱤ ᱫᱚ ᱯᱚᱨᱮᱨ ᱫᱤᱱ ᱵᱚᱱ ᱠᱚᱨᱟᱣᱟ ᱦᱟᱸᱜ᱾